ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱡᱟᱦᱟᱸ ᱞᱮᱠᱟ ᱦᱤᱥᱟᱹᱵ ᱛᱮ ᱱᱤᱛᱚᱜᱟᱜ ᱨᱟᱡᱽᱟᱹᱨᱤ ᱩᱛᱷᱟᱹᱞ ᱯᱩᱛᱷᱟᱹᱞ ᱢᱮᱱᱟᱜ ᱟᱠᱟᱫ, ᱡᱟᱦᱟᱸ ᱤᱫᱤ ᱠᱟᱛᱮ ᱱᱤᱛᱚᱜᱟᱜ ᱦᱩᱭᱩᱜ ᱠᱟᱱᱟ ᱪᱟᱨᱪᱟ, ᱟᱨ ᱵᱟᱝ ᱡᱷᱟᱲᱠᱷᱚᱸᱰ ᱨᱮᱱᱟᱜ ᱱᱤᱛᱚᱜᱟᱜ ᱨᱟᱡᱽᱟᱹᱨᱤ ᱫᱚᱞ ᱡᱷᱟᱲᱠᱷᱚᱸᱰ ᱢᱩᱠᱛᱤ ᱢᱳᱨᱪᱟ, ᱚᱱᱟ ᱞᱟᱹᱜᱤᱫ ᱜᱮ ᱛᱚ ᱱᱚᱣᱟ ᱥᱟᱱᱟᱢ ᱞᱮᱠᱟᱱᱟᱜ ᱦᱩᱭᱩᱜ ᱠᱟᱱᱟ ᱪᱟᱨᱪᱟ᱾ ᱛᱮᱦᱮᱧ ᱫᱚᱨᱵᱟᱨ ᱨᱮᱦᱚᱸ ᱱᱚᱣᱟ ᱵᱟᱵᱚᱛ ᱛᱮ ᱜᱟᱞᱢᱟᱨᱟᱣ ᱦᱩᱭᱩᱜᱼᱟ᱾ ᱪᱮᱫ ᱯᱟᱨᱴᱤ ᱠᱷᱚᱱ ᱢᱤᱫᱴᱟᱝ ᱮᱴᱟᱜ ᱰᱟᱦᱟᱨ ᱠᱚ ᱧᱮᱞᱮᱜᱼᱟ, ᱡᱟᱦᱟᱸ ᱛᱤᱱᱟᱹᱜ ᱟᱹᱜᱩᱣᱟᱹᱱ ᱢᱮᱱᱟᱜ ᱠᱚᱣᱟ ᱟᱨ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱢᱮᱱᱟᱜ ᱠᱚᱣᱟ? ᱱᱤᱛᱚᱜᱟᱜ ᱚᱠᱛᱚ ᱨᱮ ᱡᱩᱫᱤ ᱧᱮᱞ ᱦᱩᱭᱩᱜ ᱠᱷᱟᱱ ᱫᱚ ᱱᱚᱣᱟ ᱢᱤᱫᱴᱟᱝ ᱢᱟᱨᱟᱝ ᱠᱩᱠᱞᱤ ᱵᱮᱱᱟᱣ ᱠᱟᱱᱟ᱾ ᱟᱨ ᱚᱠᱟᱨᱮ ᱵᱟᱝ ᱚᱠᱟᱨᱮ ᱧᱮᱞᱚᱜ ᱠᱟᱱᱟ ᱟᱠᱚᱨᱮᱱ ᱮᱢᱮᱞᱮ ᱠᱚᱜᱮ ᱩᱱᱟᱹᱜ ᱟᱹᱲᱤᱥ ᱟᱠᱟᱱᱟ ᱠᱚ᱾ ᱢᱮᱱᱠᱷᱟᱱ ᱦᱚᱞᱟ ᱡᱟᱦᱟᱸ ᱞᱮᱠᱟ ᱦᱤᱥᱟᱹᱵ ᱛᱮ ᱯᱨᱮᱥ ᱠᱚᱱᱯᱷᱟᱨᱮᱱᱥ ᱦᱩᱭ ᱞᱮᱱ ᱛᱟᱦᱮᱸᱱ ᱥᱴᱤᱯᱷᱮᱱ ᱢᱟᱨᱰᱤ ᱯᱟᱥᱴᱟ ᱥᱮᱱ ᱠᱷᱚᱱ, ᱚᱱᱟ ᱯᱨᱮᱥ ᱠᱚᱱᱯᱷᱟᱨᱮᱱᱥ ᱨᱮ ᱡᱟᱦᱟᱸ ᱞᱮᱠᱟ ᱦᱤᱥᱟᱹᱵ ᱛᱮ ᱞᱟᱹᱭ ᱞᱮᱫ ᱛᱟᱦᱮᱱᱮ, ᱢᱤᱫᱴᱟᱝ ᱮᱠᱥᱚᱱ ᱦᱟᱛᱟᱣ ᱞᱟᱹᱠᱛᱤᱜ ᱠᱟᱱᱟ ᱵᱟᱹᱨᱭᱟᱹ ᱨᱤᱱᱤᱡ ᱵᱤᱫᱷᱟᱭᱚᱠ ᱞᱚᱵᱤᱱ ᱦᱮᱢᱵᱨᱚᱢ ᱪᱮᱛᱟᱱ ᱨᱮ ᱟᱨ ᱚᱱᱟ ᱥᱟᱶ ᱥᱟᱶᱛᱮ ᱡᱟᱢᱟ ᱨᱤᱱᱤᱡ ᱵᱤᱫᱷᱟᱭᱚᱠ ᱥᱤᱛᱟ ᱥᱚᱨᱮᱱ ᱪᱮᱛᱟᱱ ᱨᱮ ᱰᱤᱥᱤᱯᱞᱤᱱᱟᱨᱤ ᱮᱠᱥᱚᱱ ᱠᱟᱛᱷᱟ ᱞᱟᱹᱭ ᱠᱟᱱ ᱛᱟᱦᱮᱸᱫ᱾ ᱱᱚᱣᱟ ᱢᱤᱫ ᱞᱮᱠᱟᱛᱮ ᱡᱟᱦᱟᱸ ᱟᱠᱚ ᱴᱷᱮᱱ ᱠᱷᱚᱱ ᱢᱤᱫᱴᱟᱝ ᱯᱟᱨᱢᱤᱥᱚᱱ ᱞᱟᱹᱠᱛᱤᱜ ᱠᱟᱱ ᱛᱟᱦᱮᱸᱫ, ᱚᱱᱟ ᱯᱟᱨᱢᱤᱥᱚᱱ ᱵᱟᱭ ᱦᱟᱛᱟᱣ ᱠᱟᱜᱼᱟ, ᱜᱩᱨᱩᱡᱤ ᱴᱷᱮᱱ ᱠᱷᱚᱱ ᱯᱟᱨᱢᱤᱥᱚᱱ ᱵᱟᱭ ᱦᱟᱛᱟᱣ ᱠᱟᱜᱼᱟ, ᱪᱮᱫ ᱞᱮᱠᱟᱨᱮ ᱯᱟᱨᱴᱤ ᱨᱮᱱᱟᱜ ᱡᱟᱦᱟᱸ ᱪᱤᱨ ᱢᱮᱱᱟᱜ ᱟᱠᱟᱫ ᱚᱱᱟᱭ ᱵᱮᱣᱦᱟᱨᱮᱜᱼᱟ, ᱟᱨ ᱚᱱᱟ ᱥᱟᱶ ᱥᱟᱶᱛᱮ ᱫᱤᱥᱚᱢ ᱜᱩᱨᱩ ᱥᱤᱵᱩ ᱥᱚᱨᱮᱱᱟᱜ ᱡᱟᱦᱟᱸ ᱪᱤᱛᱟᱹᱨ ᱢᱮᱱᱟᱜᱼᱟ, ᱚᱱᱟ ᱦᱚᱸᱭ ᱵᱮᱵᱚᱦᱟᱨᱮᱜᱼᱟ᱾ ᱤᱱᱟᱹᱠᱷᱟᱱ ᱱᱚᱣᱟ ᱤᱫᱤ ᱠᱟᱛᱮ ᱮᱯᱮᱨᱦᱮᱸᱰᱮᱡ ᱥᱤᱨᱡᱟᱹᱣ ᱠᱟᱱᱟ᱾ ᱡᱟᱦᱟᱸ ᱞᱮᱠᱟ ᱦᱤᱥᱟᱹᱵ ᱛᱮ ᱞᱟᱹᱭ ᱥᱚᱫᱚᱨᱮᱫ ᱛᱟᱦᱮᱱ ᱞᱚᱵᱤᱱ ᱦᱮᱢᱵᱨᱚᱢ, ᱟᱡ ᱢᱮᱱ ᱨᱮᱱᱟᱜ ᱫᱟᱣ ᱵᱟᱠᱚ ᱮᱢᱟᱭ ᱠᱟᱱᱟ, ᱢᱮᱱᱠᱷᱟᱱ ᱱᱚᱣᱟ ᱤᱫᱤ ᱠᱟᱛᱮ ᱢᱟ ᱱᱚᱞᱤᱱ ᱦᱮᱢᱵᱨᱚᱢ ᱜᱚᱢᱠᱮ ᱜᱮ ᱡᱟᱦᱟᱸᱭ ᱢᱩᱠᱷᱭᱚ ᱥᱚᱪᱮᱛᱚᱠ ᱠᱟᱱᱟᱭ, ᱩᱱᱤᱜᱮ ᱴᱷᱟᱹᱣᱠᱟᱹ ᱥᱟᱺᱦᱤᱡ ᱛᱮ ᱢᱮᱱ ᱥᱚᱫᱚᱨᱮᱜᱼᱟᱭ, ᱩᱱᱤᱜᱮ ᱡᱷᱚᱛᱚᱣᱟᱜ ᱠᱤᱪᱷᱩᱭ ᱵᱟᱲᱟᱭᱟ᱾ ᱢᱮᱱᱠᱷᱟᱱ ᱱᱤᱭᱟᱹ ᱫᱷᱟᱣ ᱥᱤᱨᱟᱹ ᱢᱚᱱᱛᱨᱤ ᱦᱟᱹᱴᱤᱧᱟᱫ ᱠᱚ ᱛᱟᱦᱮᱱᱮ, ᱛᱟᱭᱚᱢ ᱛᱮ ᱛᱤᱱ ᱡᱚᱠᱷᱚᱱ ᱫᱩᱯᱲᱩᱵ ᱨᱮᱱᱟᱜ ᱠᱟᱛᱷᱟᱭ ᱢᱮᱱ ᱞᱮᱜᱼᱟ, ᱚᱱᱟ ᱚᱠᱛᱚ ᱨᱮ ᱞᱚᱵᱤᱱ ᱦᱮᱢᱵᱨᱚᱢ ᱵᱟᱭ ᱥᱮᱴᱮᱨ ᱞᱮᱱᱟ, ᱱᱚᱝᱠᱟᱱᱟᱜ ᱠᱟᱛᱷᱟ ᱦᱚᱸ ᱦᱚᱞᱟᱱᱟᱜ ᱯᱨᱮᱥ ᱠᱚᱱᱯᱷᱟᱨᱮᱱᱥ ᱛᱟᱞᱟᱨᱮ ᱞᱟᱹᱭ ᱞᱮᱫ ᱛᱟᱦᱮᱱᱮ᱾ ᱦᱟᱦᱟᱲᱟ ᱠᱟᱛᱷᱟ, ᱟᱨ ᱵᱟᱝ ᱵᱚᱱ ᱢᱮᱱ ᱫᱟᱲᱮᱭᱟᱜᱼᱟ ᱥᱚᱝᱡᱳᱜᱽ ᱨᱮᱱᱟᱜ ᱠᱟᱛᱷᱟ ᱱᱚᱣᱟ ᱠᱟᱱ ᱛᱟᱦᱮᱱ, ᱚᱱᱟ ᱚᱠᱛᱚ ᱨᱮᱜᱮ ᱜᱩᱨᱩᱡᱤ ᱯᱷᱳᱱ ᱞᱮᱫ ᱛᱟᱦᱮᱱᱮ, ᱛᱤᱱ ᱡᱚᱠᱷᱚᱱ ᱥᱴᱤᱯᱷᱮᱱ ᱢᱟᱨᱰᱤ ᱯᱨᱮᱥ ᱠᱚᱱᱯᱷᱟᱨᱮᱱᱥ ᱮ ᱠᱚᱨᱟᱣᱮᱫ ᱛᱟᱦᱮᱱ, ᱟᱨ ᱚᱱᱟ ᱚᱠᱛᱚ ᱨᱮᱜᱮ ᱯᱟᱞᱮ ᱠᱩᱞᱤ ᱠᱩᱠᱞᱤ ᱦᱩᱭ ᱞᱮᱱᱟ, ᱡᱟᱦᱟᱸ ᱛᱤᱱ ᱡᱚᱠᱷᱚᱱ ᱦᱤᱱᱫᱤ ᱨᱮ ᱯᱨᱮᱥ ᱠᱚᱱᱯᱷᱟᱨᱮᱱᱥ ᱮᱫ ᱛᱟᱦᱮᱱᱮ, ᱤᱱᱟᱹ ᱛᱟᱭᱚᱢ ᱛᱮ ᱥᱟᱱᱛᱟᱲ ᱛᱮ ᱜᱟᱞᱢᱟᱨᱟᱣ ᱞᱮᱱ ᱛᱟᱦᱮᱱᱮ, ᱢᱮᱱᱮᱫᱼᱟᱭ, ᱦᱳᱭ, ᱚᱱᱟ ᱵᱟᱵᱚᱛ ᱛᱮᱜᱮ ᱜᱟᱞᱢᱟᱨᱟᱣ ᱦᱩᱭᱩᱜ ᱠᱟᱱ ᱛᱟᱦᱮᱱ᱾ ᱡᱩᱫᱤ ᱧᱮᱞ ᱦᱩᱭᱩᱜᱼᱟ, ᱱᱤᱛᱚᱜᱟᱜ ᱨᱟᱡᱽᱟᱹᱨᱤ ᱤᱫᱤ ᱠᱟᱛᱮᱱ ᱡᱟᱦᱟᱸ ᱞᱮᱠᱟ ᱡᱷᱟᱲᱠᱷᱚᱸᱰ ᱢᱩᱠᱛᱤ ᱢᱳᱨᱪᱟ ᱨᱮᱱᱟᱜ ᱨᱟᱡᱽᱟᱹᱨᱤ ᱟᱨ ᱵᱟᱝ ᱯᱟᱨᱴᱤ ᱨᱮᱱᱟᱜ ᱦᱟᱞᱚᱛ, ᱱᱚᱣᱟ ᱤᱫᱤ ᱠᱟᱛᱮᱱ ᱠᱩᱠᱞᱤ ᱢᱟ ᱟᱭᱢᱟ ᱨᱟᱠᱟᱵ ᱠᱟᱱᱟ᱾ ᱪᱮᱫᱟᱜ ᱥᱮ ᱢᱚᱦᱟᱡᱩᱴᱟᱱ ᱤᱫᱤ ᱠᱟᱛᱮᱱ ᱦᱚᱸ ᱩᱪᱷᱟᱹᱱ ᱦᱩᱭ ᱠᱟᱱᱟ, ᱡᱟᱦᱟᱸ ᱨᱮ ᱯᱟᱨᱴᱤ ᱨᱤᱱᱤᱡ ᱮᱢᱮᱞᱮ ᱟᱨ ᱵᱟᱝ ᱵᱳᱨᱤᱭᱳ ᱨᱤᱱᱤᱡ ᱮᱢᱮᱞᱮ ᱞᱚᱵᱤᱱ ᱦᱮᱢᱵᱨᱚᱢᱮ ᱛᱟᱦᱮᱱᱟ᱾ ᱢᱮᱱᱠᱷᱟᱱ ᱵᱳᱨᱤᱭᱳ ᱨᱮᱜᱮ ᱛᱮᱦᱮᱧ ᱪᱮᱫ ᱞᱮᱠᱟ ᱦᱚᱲ ᱠᱚ ᱡᱟᱣᱨᱟ ᱞᱮᱱᱟ, ᱪᱮᱫ ᱞᱮᱠᱟ ᱛᱮᱦᱮᱧᱟᱜ ᱫᱩᱯᱲᱩᱵ ᱦᱩᱭ ᱠᱟᱱᱟ, ᱚᱱᱟ ᱵᱟᱵᱚᱛ ᱛᱮ ᱪᱟᱨᱪᱟ ᱦᱩᱭᱩᱜᱼᱟ᱾ ᱢᱮᱱᱠᱷᱟᱱ ᱛᱤᱱ ᱡᱚᱠᱷᱚᱱ ᱢᱤᱫ ᱞᱮᱠᱟᱛᱮ ᱧᱮᱞᱚᱜᱼᱟ ᱱᱤᱡᱚᱨ ᱚᱲᱟᱜ ᱨᱤᱱᱤᱡ ᱵᱟᱹᱦᱩ, ᱢᱮᱱᱫᱚ ᱜᱩᱨᱩᱡᱤ ᱛᱟᱠᱚ ᱚᱲᱟᱜ ᱨᱤᱱᱤᱡ ᱢᱟᱨᱟᱝ ᱵᱟᱹᱦᱩ ᱥᱤᱛᱟ ᱥᱚᱨᱮᱱ, ᱥᱤᱨᱟᱹ ᱢᱚᱱᱛᱨᱤ ᱦᱮᱢᱚᱱᱛ ᱥᱚᱨᱮᱱᱤᱡ ᱦᱤᱞᱤ ᱥᱤᱛᱟ ᱥᱚᱨᱮᱱ ᱪᱟᱞᱟᱣ ᱞᱮᱱ ᱛᱟᱦᱮᱱᱮ ᱟᱨ ᱡᱷᱟᱲᱠᱷᱚᱸᱰ ᱨᱤᱱᱤᱡ ᱨᱟᱡᱽᱡᱚᱯᱟᱞ ᱥᱟᱞᱟᱜ ᱧᱟᱯᱟᱢ ᱞᱮᱱᱟᱭ᱾ ᱡᱟᱦᱟᱸ ᱞᱮᱠᱟ ᱠᱷᱚᱱᱤ ᱞᱟ ᱠᱷᱟᱹᱛᱤᱨ ᱛᱮ ᱱᱤᱛᱚᱜ ᱚᱛᱤᱠᱨᱚᱢᱚᱱ ᱦᱩᱭᱩᱜ ᱠᱟᱱᱟ, ᱚᱱᱟ ᱤᱫᱤ ᱠᱟᱛᱮ ᱜᱟᱯᱟᱞᱢᱟᱨᱟᱣ ᱠᱟᱱᱟ ᱢᱮᱱᱛᱮ ᱢᱮᱱᱮᱫ ᱛᱟᱦᱮᱱᱮ᱾ ᱟᱨ ᱡᱩᱫᱤ ᱱᱚᱜᱼᱚᱭ ᱱᱚᱝᱠᱟᱱᱟᱜ ᱠᱟᱛᱷᱟ ᱠᱚ ᱦᱩᱭᱩᱜ ᱠᱟᱱᱟ, ᱚᱱᱟ ᱤᱫᱤ ᱠᱟᱛᱮ ᱟᱯᱷᱟᱛ ᱨᱟᱡᱽᱡᱚᱯᱟᱞᱮ ᱮᱢ ᱟᱠᱟᱫᱮ ᱛᱟᱦᱮᱱ᱾ ᱟᱨ ᱢᱤᱫ ᱞᱮᱠᱟᱛᱮ ᱥᱟᱱᱟᱢ ᱠᱚ ᱥᱟᱢᱴᱟᱣ ᱥᱟᱱᱟᱭᱮᱫ ᱠᱚᱣᱟ ᱟᱨ ᱢᱤᱫ ᱞᱮᱠᱟᱛᱮ ᱰᱤᱥᱤᱯᱞᱤᱱᱟᱨᱤ ᱮᱠᱥᱚᱱ ᱨᱮᱱᱟᱜ ᱠᱟᱛᱷᱟ ᱦᱚᱸ ᱦᱚᱞᱟ ᱯᱨᱮᱥ ᱠᱚᱱᱯᱷᱟᱨᱮᱱᱥ ᱛᱟᱞᱟᱛᱮ ᱞᱟᱹᱭ ᱞᱮᱱ ᱛᱟᱦᱮᱸᱫ᱾ ᱢᱮᱱᱠᱷᱟᱱ ᱚᱱᱟ ᱠᱷᱚᱱ ᱞᱟᱦᱟ ᱨᱮᱵᱚᱱ ᱟᱸᱡᱚᱢᱟ ᱪᱮᱫ ᱮ ᱢᱮᱱ ᱞᱮᱫ ᱛᱟᱦᱮᱸᱫ ᱥᱤᱛᱟ ᱥᱚᱨᱮᱱ ᱟᱨ ᱤᱱᱟᱹ ᱛᱟᱭᱚᱢ ᱛᱮ ᱯᱨᱮᱥ ᱠᱚᱱᱯᱷᱟᱨᱮᱱᱥ ᱛᱟᱞᱟᱛᱮ ᱪᱮᱫ ᱮ ᱢᱮᱱ ᱞᱮᱫ ᱛᱟᱦᱮᱸᱫ ᱥᱴᱤᱯᱷᱮᱱ ᱢᱟᱨᱰᱤ᱾ ᱟᱸᱡᱚᱢᱟᱵᱚᱱ ᱡᱚᱛᱚ ᱠᱷᱚᱱ ᱯᱩᱭᱞᱩ ᱨᱮ᱾ आज राज्यपाल महोदय से मुलाकात करने हम आए, एक ज्ञापन देने के लिए आए थे। जिस तरह से झारखंड में चल रही है, जिस तरह से भूमि लूट, पूरा लूट पाट मचा हुआ है चारों तरफ झारखंड में, और हमारी सरकार है, उनको भी हम संज्ञान में दिए हुए हैं। अब कितना आगे का दिन में कार्रवाई करते हैं कि नहीं करते हैं, जिस तरह से गुरुजी बाबा और स्वर्गीय दुर्गा सोरेन जी झारखंड अलग राज्य के लिए इतने सालों तक संघर्ष करते रहे और अलग राज्य बना, उनका मकसद था कि यहाँ पर रहने वाले आदिवासी, मूलवासी, शोषित, पीड़ित, मजदूर वर्ग का विकास हो। लेकिन लंबी इंतज़ार करने के बाद भी आज तक हम लोग को जो बदलाव है वो देखने को नहीं मिला। आज हम देख रहे हैं भूमि की लूट हो रही है, कितनी संख्या में जो है कि दलाल के माध्यम से सीएनटी एक्ट के ज़मीन को बेची जा रही है। यहाँ पर जल, जंगल, ज़मीन की रक्षा करने के लिए लड़ाइयाँ लड़ी, और आज जब हम देख रहे हैं कि वन भूमि को भी अतिक्रमण किया जा रहा है, जब मेरे संज्ञान में आया, चतरा में जो है कि सीसीएल कंपनी के द्वारा वन भूमि पर अवैध रूप से रास्ता बना हुआ है। और जब इस मुद्दे को लेकर के हम विधानसभा में भी अपना प्रश्न को रखें, ध्यान आकर्षण के माध्यम से, तारांकित के माध्यम से, पूरे तरह से संतुष्टि जवाब हमको बिल्कुल भी नहीं मिले। विधानसभा को भी गुमराह किया गया। लोबिन जी का मीटिंग और मेरा पुतला दहन करना हेमंत सोरेन सीएम के साथ, ये सारी चीज़ें कहाँ से आ रही है, क्यों आ रही है, लोगों को किस तरह से भरमाया जा रहा है, इस पर हम साफ करना चाहते हैं। इसमें हम लोग के दल में जो भी किसी आदमी को किसी डिमांड पर बोलना था, उसके लिए बैठकें होती है और बैठक में हम लोग तय करते हैं कि कौन डिमांड पर कौन आदमी बोलेगा। उसमें हम लोग जब मीटिंग तय किया तो लोबिन हेम्ब्रम जी उसमें गए नहीं और बोला कि हमको नहीं बोलने दिया गया। इसके बाद हम जो आसन पर बैठे पीठासीन पदाधिकारी के तौर पर, तो जब भी कोई भी पीठासीन पदाधिकारी आसन पर बैठता है तो सबको एक नज़र से देखना पड़ता है। ऐसा नहीं कि मेरे दल का है तो उसको बेसी दें, दूसरे दल का है तो उसको ना दें। तो उसमें मीटिंग में भाषण में बोला वो कि हमको आसन से नहीं बोलने दिया। तो ये सब इमेच्योर दिमाग का पैदाइश है, जो आसन पर आज उंगली उठा रहा है तो कल को स्पीकर पर भी उंगली उठेगा। स्पीकर हर चीज़ आपको पॉइंट ऑफ ऑर्डर में या सूचना का अधिकार में बोलने ही देगा, ये कोई ज़रूरी नहीं है, क्योंकि आसन आसन है। आसन से समान रूप से लोगों को न्याय करना है और किसको कितना क्या बोलना चाहिए, नहीं बोलना चाहिए, उसके विवेक पर डिपेंड करता है। और उसको एक आरोप लगा के वो बताए कि भाई हम जो है, हमको नहीं बोलने दिया गया, इसलिए इसका भी पुतला दहन करो, ये सब कन्फ्यूजन ही है। तो आज जो खतियानी उतियानी जो रट रहा है, ये पुरानी बात है। और केवल वही नहीं बोल रहा था, सब कोई बोल रहे थे। लेकिन इसमें हर आदमी के साथ बैठ के जिस ढंग से आप लोग भी देख रहे हैं कि ओपोजिशन के साथ, बीजेपी के साथ बैठक करके वो किस तरह से बात बोल रहा है खतियानी का, इसका मतलब समझ में नहीं आ रहा है कि उसका खतियानी का मतलब क्या है। खतियानी गुरुजी भी बोलते थे, लेकिन खतियानी किस तरह से किया जाएगा, ये सबसे बड़ी बात है। खतियानी एक जगह नहीं हुआ है, केवल 1932 में नहीं हुआ, 2005 तक हुआ है। ᱪᱟᱨᱪᱟ ᱦᱩᱭᱩᱜᱼᱟ ᱱᱚᱣᱟ ᱠᱚ ᱤᱫᱤ ᱠᱟᱛᱮ, ᱢᱮᱱᱠᱷᱟᱱ ᱵᱟᱨ ᱯᱟᱥᱴᱟ ᱨᱮᱱᱟᱜ ᱵᱟᱨ ᱞᱮᱠᱟᱱᱟᱜ ᱠᱟᱛᱷᱟ ᱦᱩᱭᱩᱜ ᱠᱟᱱᱟ᱾ ᱟᱨ ᱱᱚᱣᱟ ᱤᱫᱤ ᱠᱟᱛᱮ ᱱᱤᱛᱚᱜ ᱨᱟᱡᱽᱟᱹᱨᱤ ᱟᱹᱰᱤ ᱞᱚᱞᱚ ᱟᱠᱟᱱᱟ᱾ ᱟᱨ ᱱᱚᱣᱟ ᱵᱷᱤᱛᱤᱨ ᱨᱮ ᱮᱴᱠᱮᱴᱚᱬᱮ ᱡᱟᱦᱟᱸ ᱢᱮᱱᱟᱜᱼᱟ, ᱚᱱᱟ ᱠᱚ ᱵᱟᱝ ᱧᱮᱞᱚᱜ ᱠᱟᱱᱟ ᱯᱟᱞᱮᱱ, ᱮᱱᱛᱮ ᱨᱮᱦᱚᱸ ᱢᱮᱱᱟᱜ ᱟᱠᱟᱫ ᱜᱮᱭᱟ᱾ ᱵᱟᱹᱱᱩᱜ ᱩᱛᱟᱹᱨᱟ ᱢᱮᱱᱫᱚ ᱛᱤᱱᱟᱹᱜ ᱡᱚᱛᱷᱟᱛᱟ, ᱱᱚᱣᱟ ᱫᱚ ᱯᱟᱞᱮᱱ ᱚᱠᱚᱭ ᱦᱚᱸ ᱡᱚᱛᱷᱟᱛ ᱢᱮᱱᱛᱮ ᱵᱟᱠᱚ ᱢᱮᱱᱟ᱾ ᱡᱷᱟᱲᱠᱷᱚᱸᱰ ᱢᱩᱠᱛᱤ ᱢᱳᱨᱪᱟ ᱨᱮᱱ ᱜᱮ ᱵᱟᱨᱭᱟ ᱮᱢᱮᱞᱮ ᱱᱚᱝᱠᱟ ᱧᱮᱞᱚᱜ ᱠᱟᱱᱟ, ᱟᱹᱠᱤᱱᱟᱜ ᱡᱟᱦᱟᱸ ᱦᱩᱫᱟᱹ ᱢᱮᱱᱟᱜ ᱟᱠᱟᱫ, ᱚᱱᱟ ᱢᱟ ᱢᱮᱱᱟᱜ ᱜᱮᱭᱟ, ᱢᱮᱱᱠᱷᱟᱱ ᱠᱟᱛᱷᱟ ᱦᱩᱭᱩᱜ ᱠᱟᱱᱟ, ᱟᱹᱠᱤᱱᱟᱜ ᱡᱟᱦᱟᱸ ᱩᱭᱦᱟᱹᱨ ᱢᱮᱱᱟᱜ ᱟᱠᱟᱫ, ᱚᱱᱟ ᱫᱚ ᱵᱷᱮᱜᱟᱨ ᱟᱠᱟᱱᱟ᱾ ᱟᱹᱠᱤᱱᱟᱜ ᱠᱟᱛᱷᱟ ᱵᱟᱝ ᱟᱸᱡᱚᱢᱚᱜ ᱠᱟᱱᱟ ᱢᱮᱱᱛᱮ ᱟᱯᱚᱛᱮᱜᱼᱟ ᱠᱤᱱ᱾ ᱪᱮᱫ ᱮᱴᱠᱮᱴᱚᱬᱮ ᱠᱚ ᱢᱮᱱᱟᱜᱼᱟ, ᱱᱚᱣᱟ ᱤᱫᱤ ᱠᱟᱛᱮ ᱥᱟᱞᱟ ᱜᱚᱴᱟ ᱦᱩᱭᱩᱜᱼᱟ, ᱧᱮᱞ ᱦᱩᱭᱩᱜᱼᱟ ᱱᱚᱣᱟ ᱵᱷᱤᱛᱤᱨ ᱨᱮ ᱪᱮᱫ ᱞᱮᱠᱟᱱ ᱨᱟᱡᱽᱟᱹᱨᱤ ᱛᱚᱸᱜᱮ ᱢᱮᱱᱟᱜ ᱟᱠᱟᱫᱼᱟ᱾ ᱟᱨ ᱱᱚᱝᱠᱟ ᱛᱮᱢᱟ ᱧᱮᱞ ᱞᱮᱠᱷᱟᱱ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱥᱮᱱ ᱠᱷᱚᱱ ᱟᱨᱳᱯ ᱢᱮᱱᱟᱜ ᱟᱠᱟᱫᱼᱟ, ᱥᱴᱤᱯᱷᱮᱱ ᱢᱟᱨᱰᱤ ᱟᱨᱳᱯ ᱮ ᱞᱟᱜᱟᱣ ᱠᱮᱜᱼᱟ, ᱵᱤᱡᱮᱯᱤ ᱨᱮᱱ ᱟᱹᱜᱩᱣᱟᱹᱱ ᱥᱟᱞᱟᱜ ᱧᱟᱯᱟᱢ ᱠᱟᱱᱟᱭ ᱟᱨ ᱤᱱᱟᱹ ᱛᱟᱭᱚᱢ ᱛᱮ ᱱᱚᱣᱟ ᱫᱚ ᱵᱤᱡᱮᱯᱤ ᱢᱳᱴᱤᱵᱷᱮᱴᱮᱰ ᱠᱟᱛᱷᱟ ᱠᱚ ᱞᱟᱹᱭᱮᱜᱼᱟ᱾ ᱵᱤᱡᱮᱯᱤ ᱚᱠᱟᱨᱮ ᱵᱟᱝ ᱚᱠᱟᱨᱮ ᱩᱱᱠᱩ ᱥᱟᱞᱟᱜ ᱢᱮᱥᱟ ᱠᱟᱛᱮᱱ, ᱵᱤᱡᱮᱯᱤ ᱥᱟᱞᱟᱜ ᱢᱮᱥᱟ ᱠᱟᱛᱮᱱ ᱞᱚᱵᱤᱱ ᱦᱮᱢᱵᱨᱚᱢ ᱱᱚᱝᱠᱟᱭ ᱠᱟᱛᱷᱟᱭ ᱞᱟᱹᱭᱮᱜᱼᱟ, ᱱᱚᱣᱟ ᱟᱨᱳᱯ ᱠᱚᱦᱚᱸᱭ ᱞᱟᱜᱟᱣ ᱠᱟᱜᱼᱟ ᱥᱴᱤᱯᱷᱮᱱ ᱢᱟᱨᱰᱤ᱾ ᱢᱮᱱᱠᱷᱟᱱ ᱱᱚᱣᱟ ᱨᱮᱱᱟᱜ ᱪᱮᱫ ᱥᱟᱹᱨᱤ ᱠᱟᱛᱷᱟ ᱠᱚ ᱦᱩᱭ ᱫᱟᱲᱮᱭᱟᱜᱼᱟ? ᱛᱮᱦᱮᱧᱟᱜ ᱡᱟᱦᱟᱸ ᱞᱮᱠᱟ ᱦᱤᱥᱟᱹᱵ ᱛᱮ ᱞᱚᱵᱤᱱ ᱦᱮᱢᱵᱨᱚᱢᱟᱜ ᱠᱟᱹᱢᱤ ᱦᱚᱨᱟ ᱛᱟᱦᱮᱸ ᱠᱟᱱᱟ, ᱛᱤᱱᱟᱹᱜ ᱦᱚᱲ ᱠᱚ ᱥᱮᱞᱮᱫ ᱞᱮᱱᱟ, ᱚᱱᱟ ᱠᱚᱵᱚᱱ ᱧᱮᱞᱟ᱾ ᱤᱱᱟᱹ ᱛᱟᱭᱚᱢ ᱛᱮ ᱱᱚᱣᱟ ᱠᱚ ᱵᱟᱵᱚᱫ ᱛᱮ ᱪᱟᱨᱪᱟ ᱦᱩᱭᱩᱜᱼᱟ᱾ ᱤᱧ ᱥᱟᱞᱟᱜ ᱛᱮ ᱵᱟᱨᱭᱟ ᱱᱮᱣᱛᱟ ᱯᱮᱲᱟ ᱦᱚᱸᱠᱤᱱ ᱡᱚᱯᱲᱟᱜᱼᱟ, ᱩᱱᱠᱤᱱ ᱥᱟᱞᱟᱜ ᱛᱮᱦᱚᱸ ᱱᱚᱣᱟ ᱤᱫᱤ ᱠᱟᱛᱮ ᱜᱟᱯᱟᱞᱢᱟᱨᱟᱣ ᱦᱩᱭᱩᱜᱼᱟ᱾ ᱢᱮᱱᱠᱷᱟᱱ ᱚᱱᱟ ᱠᱷᱚᱱ ᱞᱟᱦᱟᱨᱮ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱛᱮ ᱱᱚᱣᱟ ᱵᱟᱵᱚᱫ ᱛᱮ ᱪᱚᱨᱪᱟ ᱦᱩᱭᱩᱜᱼᱟ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱟᱨᱪᱟ ᱱᱤᱛᱚᱜ ᱦᱩᱭᱩᱜᱼᱟ ᱞᱚᱵᱤᱱ ᱦᱮᱢᱵᱨᱚᱢ ᱵᱟᱹᱨᱭᱟᱹ ᱨᱮ ᱡᱟᱦᱟᱸ ᱞᱮᱠᱟ ᱦᱤᱥᱟᱹᱵ ᱛᱮ ᱫᱩᱯᱲᱩᱵ ᱮ ᱦᱚᱦᱚ ᱞᱮᱫ ᱛᱟᱦᱮᱸᱱ, ᱩᱱᱟᱹᱜ ᱡᱚᱢᱮᱞᱟᱭ ᱦᱩᱭ ᱞᱮᱱ ᱛᱟᱦᱮᱸᱱ, ᱚᱱᱟ ᱚᱠᱛᱚ ᱨᱮ ᱦᱟᱦᱟᱲᱟ ᱜᱮ ᱵᱩᱡᱷᱟᱹᱜ ᱠᱟᱱ ᱛᱟᱦᱮᱸᱱ ᱪᱮᱫ ᱱᱩᱱᱟᱹᱜ ᱦᱚᱲ ᱠᱚ ᱥᱮᱞᱮᱫ ᱫᱟᱲᱮᱭᱟᱜᱼᱟ᱾ ᱦᱚᱲ ᱠᱚᱣᱟᱜ ᱥᱚᱯᱚᱦᱚᱫ ᱮ ᱧᱟᱢᱮᱜᱼᱟ ᱟᱨ ᱱᱚᱣᱟ ᱢᱤᱫᱴᱟᱝ ᱢᱟᱨᱟᱝ ᱠᱟᱛᱷᱟ ᱠᱟᱱᱟ᱾ ᱟᱡ ᱦᱚᱸᱭ ᱞᱟᱹᱭ ᱥᱚᱫᱚᱨ ᱞᱮᱫ ᱛᱟᱦᱮᱸᱱ, ᱛᱤᱧ ᱡᱚᱠᱷᱚᱱ ᱵᱤᱫᱷᱟᱱ ᱥᱚᱵᱷᱟ ᱨᱮᱱᱟᱜ ᱱᱤᱭᱟᱹ ᱫᱷᱟᱣ ᱵᱟᱡᱮᱴ ᱫᱩᱯᱲᱩᱵ ᱪᱟᱵᱟ ᱞᱮᱱ ᱛᱟᱦᱮᱸᱱ, ᱚᱱᱟ ᱛᱟᱭᱚᱢ ᱠᱷᱟᱱ ᱜᱮ ᱢᱮᱱ ᱞᱮᱫ ᱛᱟᱦᱮᱸᱱᱮ ᱜᱚᱴᱟ ᱦᱤᱨᱤ ᱥᱮᱴᱮᱨᱚᱜᱼᱟᱭ ᱢᱮᱱᱛᱮ᱾ ᱟᱨ ᱚᱱᱟ ᱜᱮ ᱠᱟᱹᱢᱤ ᱦᱚᱨᱟᱭ ᱮᱛᱚᱦᱚᱵ ᱟᱠᱟᱫᱼᱟ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ, ᱛᱮᱦᱮᱧ ᱵᱟᱹᱨᱭᱟᱹ ᱨᱮ ᱡᱟᱦᱟᱸ ᱞᱮᱠᱟ ᱦᱤᱥᱟᱹᱵ ᱠᱟᱹᱢᱤ ᱦᱚᱨᱟ ᱠᱚ ᱛᱟᱦᱮᱸ ᱠᱟᱱᱟ, ᱚᱱᱟᱨᱮ ᱛᱤᱱᱟᱹᱜ ᱦᱚᱲ ᱠᱚ ᱡᱟᱣᱨᱟ ᱞᱮᱱᱟ ᱟᱨ ᱞᱚᱵᱤᱱ ᱦᱮᱢᱵᱨᱚᱢ ᱪᱮᱫ ᱮ ᱢᱮᱛᱟ ᱟᱠᱟᱫ ᱠᱚᱣᱟ ᱦᱚᱲ ᱠᱚ, ᱱᱚᱣᱟ ᱠᱟᱹᱡ ᱵᱚᱱ ᱟᱸᱡᱚᱢᱟ᱾ ᱤᱱᱟᱹ ᱛᱟᱭᱚᱢ ᱛᱮ ᱵᱟᱨᱭᱟ ᱱᱮᱣᱛᱟ ᱯᱮᱲᱟ ᱡᱚᱯᱲᱟᱣ ᱠᱟᱱᱟ ᱠᱤᱱ, ᱩᱱᱠᱤᱱ ᱥᱟᱞᱟᱜ ᱜᱟᱞᱢᱟᱨᱟᱣ ᱦᱩᱭᱩᱜᱼᱟ᱾ हम कहाँ पार्टी का विरोध कर रहे हैं? गुरुजी हमारे नेता हैं, गुरुजी हमारे गुरु हैं, गुरुजी ने हमको राजनीति सिखाया है और पार्टी विरोधी कोई काम ऐसा हमने नहीं किया है। जहाँ तक कि पार्टी विरोधी काम किया है स्टीफन मरंडी, जिस समय एक बार वो पार्टी छोड़ करके वो कांग्रेस में चले गए थे और आज आके कहाँ पे हमको पाठ पढ़ा रहे हैं। ये बहुत गलत बात है। हम ऐसा विश्वास नहीं करते थे, सोचे तक नहीं थे कि इतना पढ़ा लिखा आदमी भी इस तरह का बात करेगा। और हम कहते हैं स्टीफन मरंडी हमसे सीनियर है, उसको आगे करना चाहिए, लेकिन नहीं किया। और लास्ट में हम जब माननीय मुख्यमंत्री जी ने विधानसभा में इस बात को बोला, हम बहुत निराश हो गए और हम बोले कि नहीं, अब हमको घर से निकलना पड़ेगा। इसीलिए हमने 5 तारीख को, 5 अप्रैल को हम घर से निकल रहे हैं और यहाँ से जाएंगे भोगनाडीह। और भोगनाडीह में हमारे जो अमर शहीद हैं सिद्धू कान्हू, चांद भैरव, वहाँ पर उनका माल्यार्पण करेंगे, वहाँ का मिट्टी का टिक्का लेंगे और 5 तारीख को फिर हम पाकुड़ जा रहे हैं। और पाकुड़ मीटिंग करने के बाद बहुत जगह डिमांड है, अभी हम पूरा झारखंड का दौरा करेंगे, संताल परगना, छोटा नागपुर, कोल्हान, सब जगह हम जाएंगे और लोगों को शांतिपूर्ण तरीके से बताएंगे और मांग रखेंगे कि हमारा स्थानीय नीति बने और यहाँ का खतियान आधारित नियोजन नीति बने। और इसके बाद एसपीटी एक्ट है जो इतना सशक्त है, सबल है, मजबूत है कि यहाँ पर ज़मीन ट्रांसफरेबल नहीं है, यहाँ सेलेबल नहीं है। लेकिन आज पूरा कहाँ कहाँ से लोग आ रहे हैं, पूरा बाहर अदर राज्य से लोग आ रहे हैं और यहाँ धड़ल्ले से ज़मीन बिक रहा है। इसका मतलब एसपीटी एक्ट को हम लोग ताक में रख दें क्या? हम क्यों सरकार को अस्थिर करें? आप लोगों को याद है 95 में हमको टिकट नहीं दिया था पार्टी, फिर हम निर्दलीय हम जीते। निर्दलीय जीतने के बाद भी हम कोई दूसरा पार्टी में नहीं गए। और ये लोग लगा रहा है कि बीजेपी वाले लोग के साथ में बैठता है उठता है। अरे, कोई आदमी बैठता है उठता है, उससे ये मतलब नहीं कि उस पार्टी से बिलोंग करता है या उस पार्टी में मिल रहा है। अरे, जिस दिन हम मिलेंगे तब ना। और मैं बता रहा हूँ, यही हेमंत सोरेन बीजेपी के साथ में सरकार बनाया था और उस समय भी हमने विरोध किया था। हमने कहा था कि कांग्रेस के साथ में सरकार बनाएंगे। हम लोग दिल्ली गए थे कुछ आदमी और फिर वहाँ से लौट के आए, तब तक ये बीजेपी की सरकार बनाई। ᱟᱹᱰᱤ ᱢᱟᱨᱟᱝ ᱢᱟᱨᱟᱝ ᱟᱯᱚᱛ ᱢᱮᱱᱟᱜ ᱟᱠᱟᱫᱼᱟ ᱵᱟᱨ ᱯᱟᱥᱴᱟ ᱠᱷᱚᱱ ᱜᱮ, ᱚᱠᱚᱭ ᱦᱚᱸ ᱚᱠᱟ ᱯᱟᱥᱴᱟ ᱥᱮᱱ ᱠᱷᱚᱱ ᱦᱚᱸ ᱠᱚᱢ ᱨᱮᱱᱟᱜ ᱠᱟᱛᱷᱟ ᱵᱟᱝ ᱞᱟᱹᱭ ᱠᱟᱱᱟ᱾ ᱟᱨ ᱚᱠᱟ ᱯᱟᱥᱴᱟ ᱥᱮᱱ ᱠᱷᱚᱱ ᱜᱮ ᱵᱩᱡᱷᱟᱹᱜ ᱠᱟᱱᱟ, ᱡᱟᱦᱟᱸ ᱠᱩᱠᱞᱤ ᱨᱟᱠᱟᱵ ᱠᱟᱱᱟ, ᱡᱟᱦᱟᱸ ᱟᱨᱳᱯ ᱨᱟᱠᱟᱵ ᱠᱟᱱᱟ, ᱚᱱᱟ ᱨᱮᱱᱟᱜ ᱛᱮᱞᱟ ᱦᱚᱸ ᱚᱱᱠᱟ ᱧᱟᱢᱚᱜ ᱠᱟᱱᱟ, ᱚᱱᱟ ᱥᱟᱶᱛᱮ ᱯᱨᱚᱛᱭᱟᱨᱳᱯ ᱦᱩᱭᱩᱜ ᱠᱟᱱᱟ᱾ ᱱᱚᱣᱟ ᱠᱚ ᱵᱟᱵᱚᱫ ᱛᱮ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱡᱚᱯᱲᱟᱣ ᱟᱠᱟᱱᱟ ᱱᱤᱨᱢᱚᱞ ᱢᱩᱨᱢᱩ ᱜᱚᱢᱠᱮ, ᱯᱨᱚᱯᱷᱮᱥᱚᱨ ᱜᱚᱢᱠᱮ, ᱟᱨ ᱚᱱᱟ ᱥᱟᱶ ᱥᱟᱶᱛᱮ ᱤᱧ ᱥᱟᱞᱟᱜ ᱛᱮ ᱡᱚᱯᱲᱟᱣ ᱟᱠᱟᱱᱟ ᱪᱚᱱᱫᱨᱚ ᱢᱳᱦᱚᱱ ᱦᱟᱸᱥᱫᱟ ᱜᱚᱢᱠᱮ, ᱥᱟᱶᱛᱟ ᱥᱩᱥᱟᱹᱨᱤᱭᱟᱹ᱾ ᱵᱟᱱᱟ ᱦᱚᱲ ᱟᱭᱢᱟ ᱥᱟᱨᱦᱟᱣ, ᱛᱮᱦᱮᱧ ᱟᱭᱢᱟ ᱥᱟᱹᱜᱩᱱ ᱫᱟᱨᱟᱢ ᱥᱟᱶᱛᱮ ᱥᱟᱨᱦᱟᱣ ᱡᱚᱯᱲᱟᱣ ᱞᱟᱹᱜᱤᱫ᱾ ᱡᱚᱦᱟᱨ᱾ ᱟᱹᱰᱤ ᱟᱹᱰᱤ ᱡᱚᱦᱟᱨ, ᱴᱨᱟᱭᱤᱵᱽ ᱴᱤᱵᱷᱤ ᱨᱮᱱ ᱯᱟᱥᱴᱟ ᱠᱷᱚᱱ ᱡᱚᱛᱚ ᱡᱚᱦᱟᱨ ᱜᱮ᱾ ᱮᱠᱟᱞ᱾ ᱟᱨ ᱱᱤᱨᱢᱚᱞ ᱢᱩᱨᱢᱩ ᱜᱚᱢᱠᱮ, ᱡᱚᱛᱚ ᱠᱷᱚᱱ ᱯᱩᱭᱞᱩ ᱨᱮ ᱟᱢ ᱴᱷᱮᱱ ᱠᱷᱚᱱᱤᱧ ᱮᱛᱚᱦᱚᱵᱟ᱾ ᱡᱟᱦᱟᱸ ᱞᱮᱠᱟ ᱦᱤᱥᱟᱹᱵ ᱛᱮ ᱱᱤᱛᱚᱜ ᱨᱮᱱᱟᱜ ᱱᱚᱜᱼᱚᱭ ᱱᱚᱣᱟ ᱥᱟᱱᱟᱢ ᱠᱟᱹᱢᱤ ᱦᱚᱨᱟ ᱠᱚ ᱧᱮᱞᱚᱜ ᱠᱟᱱᱟ, ᱢᱤᱫ ᱦᱤᱥᱟᱹᱵ ᱛᱮ ᱥᱚᱨᱠᱟᱨ ᱵᱤᱨᱳᱫᱷᱤ ᱠᱟᱹᱢᱤ ᱵᱟᱭ ᱠᱟᱹᱢᱤᱭᱮᱫᱼᱟ, ᱞᱚᱵᱤᱱ ᱦᱮᱢᱵᱨᱚᱢ ᱢᱮᱱᱮᱫᱼᱟᱭ, ᱢᱮᱱᱠᱷᱟᱱ ᱡᱮᱮᱢᱮᱢ ᱯᱟᱥᱴᱟ ᱥᱮᱱ ᱠᱷᱚᱱ ᱢᱤᱫᱴᱟᱝ ᱟᱯᱷᱚᱛ ᱞᱟᱜᱟᱣ ᱟᱠᱟᱱᱟ, ᱨᱟᱡᱽᱟᱹᱨᱤ ᱟᱹᱰᱤ ᱡᱳᱨ ᱜᱳᱞᱢᱟᱞ ᱟᱠᱟᱱ ᱞᱮᱠᱟ ᱥᱟᱱᱟᱢ ᱦᱚᱲ ᱠᱚ ᱟᱹᱭᱠᱟᱹᱣᱮᱫᱼᱟ᱾ ᱜᱚᱢᱠᱮ, ᱟᱢᱟᱜ ᱩᱭᱦᱟᱹᱨ ᱪᱮᱫ ᱞᱮᱠᱟ ᱢᱮᱱᱟᱜᱼᱟ ᱱᱚᱣᱟ ᱥᱟᱱᱟᱢ ᱠᱚ ᱪᱮᱛᱟᱱ ᱨᱮ? ᱚᱠᱚᱭ ᱱᱚᱰᱮ ᱵᱩᱜᱤ ᱠᱟᱹᱢᱤᱭᱮᱫᱼᱟ, ᱚᱠᱚᱭ ᱱᱚᱰᱮ ᱵᱟᱹᱲᱤᱡ ᱠᱟᱹᱢᱤᱭᱮᱫᱼᱟ, ᱪᱮᱫ ᱱᱚᱣᱟ ᱵᱚᱱ ᱛᱩᱞᱟᱹ ᱡᱚᱠᱷᱟ ᱫᱟᱲᱮᱭᱟᱜᱼᱟ? ᱮᱠᱫᱚᱢ ᱡᱚᱛᱚ ᱠᱷᱚᱱ ᱞᱟᱦᱟᱨᱮ ᱱᱚᱣᱟ ᱴᱨᱟᱭᱤᱵᱽ ᱴᱤᱵᱷᱤ ᱨᱮᱱ ᱡᱚᱛᱚ ᱧᱮᱧᱮᱞ ᱵᱚᱭᱦᱟ ᱠᱚ, ᱤᱧ ᱥᱮᱫ ᱠᱷᱚᱱ ᱟᱭᱢᱟ ᱟᱭᱢᱟ ᱡᱚᱦᱟᱨ ᱟᱨ ᱥᱟᱨᱦᱟᱣ᱾ ᱛᱮᱦᱮᱧ ᱱᱚᱝᱠᱟᱱᱟᱜ ᱫᱤᱱ ᱨᱮ ᱟᱨ ᱟᱯᱮ ᱱᱚᱣᱟ ᱵᱟᱵᱚᱫ ᱜᱟᱯᱟᱞᱢᱟᱨᱟᱣ ᱯᱮ ᱦᱚᱦᱚ ᱠᱮᱫ ᱵᱟᱠᱷᱨᱟ ᱦᱚᱸ ᱟᱭᱢᱟ ᱥᱟᱨᱦᱟᱣ᱾ ᱢᱮᱱ ᱟᱠᱟᱫᱟ ᱠᱚ ᱟᱵᱚᱨᱮᱱ ᱦᱚᱲ, ᱵᱚᱞᱚ, ᱧᱮᱞᱚᱜ ᱫᱚᱧ ᱨᱚᱲ ᱜᱮᱭᱟ᱾ ᱧᱮᱞᱚᱜ ᱫᱚᱧ ᱨᱚᱲ ᱜᱮᱭᱟ, ᱟᱨ ᱵᱩᱜᱤ ᱟᱨ ᱵᱟᱹᱲᱤᱡ ᱫᱚ ᱵᱩᱡᱷᱟᱹᱜ ᱜᱮᱭᱟ᱾ ᱞᱚᱵᱤᱱ ᱦᱮᱢᱵᱨᱚᱢ, ᱢᱟᱱᱚᱛᱟᱱ ᱞᱚᱵᱤᱱ ᱦᱮᱢᱵᱨᱚᱢ, ᱚᱠᱚᱭ ᱫᱚ ᱟᱵᱚᱨᱮᱱ ᱮᱢᱮᱞᱮ ᱠᱟᱱᱟᱭ ᱵᱳᱨᱤᱭᱚ ᱠᱷᱚᱱ, ᱱᱩᱭᱟᱜ ᱦᱚᱨ ᱰᱟᱦᱟᱨ ᱮᱠᱟᱞ ᱥᱟᱝᱵᱤᱫᱷᱟᱱᱤᱠ ᱟᱨ ᱥᱟᱹᱨᱤᱭᱟᱜ ᱠᱟᱱᱟ᱾ ᱟᱨ ᱱᱩᱭ ᱫᱚ ᱟᱹᱣᱲᱤᱭᱟᱹ ᱫᱚ ᱵᱟᱭ ᱨᱚᱲ ᱮᱫᱟ, ᱚᱱᱟᱜᱮ ᱨᱚᱲ ᱮᱫᱟ ᱚᱠᱟ ᱫᱚ ᱪᱩᱱᱟᱹᱣ ᱡᱚᱠᱷᱚᱱ ᱡᱮᱮᱢᱮᱢ ᱮ ᱢᱮᱱ ᱞᱮᱫᱟ, ᱤᱧ ᱥᱚᱨᱠᱟᱨᱤᱧ ᱵᱮᱱᱟᱣ ᱞᱮᱱᱠᱷᱟᱱ ᱱᱚᱣᱟ ᱠᱚᱧ ᱞᱟᱹᱜᱩᱭᱟ, 1932 ᱨᱮᱭᱟᱜ ᱠᱷᱟᱛᱤᱭᱟᱱᱤᱧ ᱞᱟᱹᱜᱩᱭᱟ, 5 ᱞᱟᱠᱷ ᱨᱳᱡᱽᱜᱟᱨᱤᱧ ᱮᱢᱟ ᱠᱚᱣᱟ, 3 ᱞᱟᱠᱷ ᱨᱮᱭᱟᱜ ᱟᱵᱟᱥ ᱤᱧ ᱮᱢᱟ ᱠᱚᱣᱟ, ᱛᱤᱱ ᱦᱟᱹᱵᱤᱡ ᱨᱳᱡᱽᱜᱟᱨ ᱵᱟᱹᱧ ᱮᱢᱟ ᱠᱚᱣᱟ ᱩᱱ ᱦᱟᱹᱵᱤᱡ ᱵᱮᱨᱳᱡᱽᱜᱟᱨ ᱵᱷᱟᱛᱟᱧ ᱮᱢᱟ ᱠᱚᱣᱟ, ᱮᱥᱯᱤᱴᱤ ᱮᱠᱴ, ᱥᱤᱮᱱᱴᱤ ᱮᱠᱴ ᱠᱮᱴᱮᱡ ᱛᱮᱧ ᱞᱟᱹᱜᱩᱭᱟ᱾ ᱩᱱᱤᱭ ᱢᱮᱱ ᱞᱮᱫᱟ ᱱᱚᱰᱮ ᱯᱮᱥᱟ ᱮᱠᱴ ᱤᱧ ᱞᱟᱹᱜᱩᱭᱟ᱾ ᱱᱚᱝᱠᱟ ᱱᱚᱝᱠᱟ ᱟᱭᱢᱟ ᱰᱷᱮᱨ ᱣᱟᱫᱟ ᱛᱟᱦᱮᱸ ᱠᱟᱱᱟ᱾ ᱛᱤᱱ ᱨᱮᱫᱚ ᱪᱩᱱᱟᱹᱣᱤ ᱵᱷᱟᱥᱚᱱ ᱨᱮ ᱪᱟᱞᱟᱜ ᱠᱟᱱ ᱛᱟᱦᱮᱱᱟ, ᱞᱟᱹᱴᱩ ᱞᱟᱹᱴᱩ ᱢᱚᱧᱪ ᱠᱷᱚᱱ ᱨᱚᱲᱮᱫ ᱛᱟᱦᱮᱱᱟ᱾ ᱟᱨ ᱱᱚᱣᱟ ᱠᱷᱚᱱ ᱞᱟᱦᱟᱨᱮ ᱨᱚᱜᱷᱩᱣᱟᱨ ᱫᱟᱥ ᱟᱜ ᱥᱚᱨᱠᱟᱨ ᱱᱚᱰᱮ ᱡᱷᱟᱲᱠᱷᱚᱸᱰ ᱨᱮ ᱧᱮᱞ ᱞᱮᱱᱟ, ᱩᱱᱤ ᱟᱹᱰᱤ ᱵᱟᱹᱲᱤᱡ ᱮ ᱱᱟᱦᱟᱪᱟᱨ ᱞᱮᱫᱟ ᱡᱷᱟᱲᱠᱷᱚᱸᱰ ᱨᱮ, ᱟᱹᱰᱤ ᱵᱟᱹᱲᱤᱡ ᱡᱷᱟᱲᱠᱷᱚᱸᱰ ᱨᱮᱱ ᱦᱚᱲ ᱥᱟᱞᱟᱜ ᱮ ᱵᱮᱣᱦᱟᱨ ᱞᱮᱫᱟ᱾ ᱟᱨ ᱚᱱᱟ ᱠᱚ ᱟᱹᱲᱤᱥ ᱛᱮ ᱦᱚᱲ ᱠᱚ ᱢᱮᱱ ᱠᱮᱫᱟ, ᱱᱚᱣᱟ ᱦᱟᱥᱟ ᱨᱮᱱ ᱢᱮᱛᱟᱜ ᱢᱮ ᱫᱤᱥᱚᱢ ᱜᱩᱨᱩ ᱨᱮᱱ ᱠᱚᱲᱟ ᱠᱟᱱᱟᱭ ᱢᱟᱱᱚᱛᱟᱱ ᱦᱮᱢᱚᱱᱛ ᱥᱚᱨᱮᱱ᱾ ᱫᱤᱥᱚᱢ ᱜᱩᱨᱩ ᱫᱚ ᱱᱚᱣᱟ ᱫᱤᱥᱚᱢ ᱞᱟᱹᱜᱤᱫ ᱟᱭᱟᱜ, ᱱᱚᱣᱟ ᱡᱷᱟᱲᱠᱷᱚᱸᱰ ᱫᱤᱥᱚᱢ ᱞᱟᱹᱜᱤᱫ ᱟᱭᱟᱜ ᱩᱢᱮᱨ ᱮ ᱠᱷᱮᱢᱟᱣ ᱪᱟᱵᱟ ᱠᱮᱫᱟ, ᱟᱭᱟᱜ ᱩᱢᱮᱨ ᱯᱩᱨᱟᱹᱣ ᱮ ᱞᱟᱜᱟᱣ ᱠᱮᱫᱟ, ᱱᱚᱣᱟ ᱡᱷᱟᱲᱠᱷᱚᱸᱰ ᱫᱤᱥᱚᱢ ᱮ ᱵᱮᱱᱟᱣ ᱠᱮᱫᱟ᱾ ᱚᱱᱟ ᱤᱭᱟᱹᱛᱮ ᱩᱱᱤ ᱨᱮᱱ ᱦᱚᱯᱚᱱ ᱱᱚᱰᱮᱱ ᱠᱚ ᱦᱚᱲ ᱞᱟᱹᱜᱤᱫ ᱡᱚᱛᱚ ᱠᱷᱚᱱ ᱢᱚᱡᱽ ᱮ ᱦᱩᱫᱤᱥ ᱫᱟᱲᱮᱭᱟᱜᱼᱟ, ᱟᱨ ᱩᱱᱤ ᱛᱤᱱᱟᱹᱜ ᱮ ᱦᱩᱫᱤᱥᱟ ᱩᱱᱟᱹᱜ ᱫᱚ ᱵᱟᱨᱦᱮ ᱨᱮᱱ ᱦᱚᱲ ᱫᱚ ᱵᱟᱠᱚ ᱦᱩᱫᱤᱥ ᱫᱟᱲᱮᱭᱟᱜᱼᱟ᱾ ᱱᱚᱣᱟ ᱢᱮᱱ ᱠᱟᱛᱮ ᱥᱚᱨᱠᱟᱨ ᱵᱮᱱᱟᱣ ᱮᱱᱟ, ᱢᱮᱱᱠᱷᱟᱱ ᱥᱚᱨᱠᱟᱨ ᱵᱮᱱᱟᱣᱮᱱ ᱥᱟᱶᱛᱮ ᱵᱟᱨᱦᱮ ᱨᱮᱱ ᱦᱚᱲᱟᱜ ᱢᱮᱛᱟᱜ ᱢᱮ ᱟᱢᱞᱟ ᱠᱟᱢᱞᱟ ᱪᱟᱯᱮᱴ ᱨᱮ ᱦᱮᱡ ᱮᱱᱟ, ᱟᱨ ᱛᱮᱦᱮᱧ ᱚᱠᱟ ᱟᱡ ᱮ ᱢᱮᱱ ᱞᱮᱫ ᱚᱱᱟ ᱫᱚᱭ ᱦᱤᱲᱤᱧ ᱠᱮᱫᱟ᱾ ᱦᱤᱲᱤᱧ ᱠᱮᱫᱟ ᱡᱮ ᱢᱮᱱᱛᱮ ᱤᱧ 1932 ᱨᱮᱱᱟᱜ ᱤᱧ ᱣᱟᱫᱟ ᱞᱮᱫᱟ, ᱨᱳᱡᱽᱜᱟᱨ ᱥᱮ ᱮᱢᱟᱱ ᱛᱮᱭᱟᱜ ᱨᱮᱱᱟᱜ ᱤᱧ ᱣᱟᱫᱟ ᱞᱮᱫᱟ᱾ ᱟᱨ ᱱᱚᱣᱟ ᱡᱤᱱᱤᱥ ᱜᱮ ᱛᱮᱦᱮᱧ ᱢᱟᱱᱚᱛᱟᱱ ᱞᱚᱵᱤᱱ ᱦᱮᱢᱵᱨᱚᱢ ᱮ ᱫᱤᱥᱟᱹᱭᱮ ᱠᱟᱱ ᱠᱷᱟᱡ ᱫᱚᱭ ᱢᱮᱱᱫᱟ ᱯᱟᱨᱴᱤ ᱵᱤᱨᱳᱫᱷᱤ, ᱥᱚᱨᱠᱟᱨ ᱵᱤᱨᱳᱫᱷᱤ᱾ ᱟᱨᱮ, ᱯᱟᱨᱴᱤ ᱵᱤᱨᱳᱫᱷᱤ ᱥᱚᱨᱠᱟᱨ ᱵᱤᱨᱳᱫᱷᱤ ᱫᱚ ᱵᱟᱝ ᱠᱟᱱᱟ᱾ ᱟᱢ ᱱᱚᱰᱮᱱ ᱠᱚ ᱛᱮᱦᱮᱧ ᱦᱚᱲ ᱵᱤᱨᱳᱫᱷᱤᱢ ᱠᱟᱹᱢᱤ ᱠᱟᱱᱟ᱾ ᱟᱭᱢᱟ ᱫᱤᱱ ᱵᱟᱫ ᱢᱮᱛᱟᱜ ᱢᱮ ᱡᱷᱟᱲᱠᱷᱚᱸᱰ ᱢᱩᱠᱛᱤ ᱢᱳᱨᱪᱟ ᱥᱚᱦᱭᱳᱜᱽ ᱛᱮ ᱢᱤᱫᱴᱮᱡ ᱠᱮᱴᱮᱡ ᱥᱚᱨᱠᱟᱨ ᱵᱮᱱᱟᱣ ᱮᱱᱟ᱾ 20-22 ᱵᱚᱪᱷᱚᱨ ᱦᱩᱭᱩᱜ ᱠᱟᱱᱟ ᱱᱚᱣᱟ ᱡᱷᱟᱲᱠᱷᱚᱸᱰ᱾ ᱱᱚᱰᱮᱱ ᱠᱚ ᱦᱚᱲᱟᱜ ᱛᱮᱦᱮᱧᱟᱜ ᱯᱚᱨᱤᱵᱷᱟᱥᱟ ᱢᱮᱛᱟᱜ ᱢᱮ ᱩᱯᱨᱩᱢ ᱵᱟᱹᱱᱩᱜᱼᱟ᱾ ᱦᱚᱞᱟ ᱦᱮᱡ ᱦᱚᱲ ᱦᱚᱸᱠᱚ ᱱᱚᱰᱮᱱ ᱠᱚ ᱠᱟᱱᱟ, ᱢᱟᱱᱫᱷᱮᱨ ᱦᱤᱞᱳᱜ ᱦᱮᱡ ᱦᱚᱲ ᱦᱚᱸᱠᱚ ᱱᱚᱰᱮᱱ ᱠᱚ ᱠᱟᱱᱟ᱾ ᱪᱟᱭ ᱯᱟᱹᱛᱤ ᱟᱹᱠᱷᱨᱤᱧ ᱢᱮᱱᱛᱮ ᱠᱚ ᱦᱮᱡ ᱞᱮᱱᱟ, ᱵᱟᱹᱱᱤᱡ ᱵᱮᱯᱟᱨ ᱢᱮᱱᱛᱮ ᱦᱚᱸᱠᱚ ᱦᱮᱡ ᱞᱮᱱᱟ, ᱱᱚᱰᱮᱱ ᱠᱚ ᱠᱟᱱᱟ ᱠᱚ᱾ ᱟᱫᱚ ᱚᱠᱚᱭ ᱦᱚᱲ ᱱᱚᱰᱮ ᱱᱚᱣᱟ ᱡᱷᱟᱲᱠᱷᱚᱸᱰ ᱨᱮᱜᱮ ᱠᱚ ᱞᱟᱹᱲᱦᱟᱹᱭᱮᱱᱟ, ᱚᱠᱚᱭᱟᱜ ᱫᱚ ᱪᱩᱲᱤ ᱨᱟᱹᱯᱩᱫ ᱮᱱᱟ, ᱚᱠᱚᱭᱟᱜ ᱫᱚ ᱥᱤᱸᱫᱩᱨ ᱵᱚᱦᱚᱭᱮᱱᱟ, ᱟᱨ ᱟᱭᱢᱟ ᱦᱚᱲ ᱠᱚ ᱵᱚᱸᱜᱟ ᱛᱟᱞᱟᱭᱮᱱᱟ᱾ ᱛᱮᱦᱮᱧ ᱩᱱᱟᱹᱜ ᱞᱟᱹᱲᱦᱟᱹᱭ ᱛᱟᱭᱚᱢ ᱦᱚᱸ ᱡᱷᱟᱲᱠᱷᱚᱸᱰ ᱫᱤᱥᱚᱢ ᱧᱟᱢ ᱨᱮᱭᱟᱜ ᱯᱚᱨᱦᱚ ᱫᱚ ᱪᱮᱫ ᱠᱟᱱᱟ? ᱟᱨ ᱤᱱᱟᱹ ᱠᱟᱛᱮ ᱢᱟᱱᱚᱛᱟᱱ ᱯᱨᱚᱯᱷᱮᱥᱚᱨ ᱮᱥ ᱴᱤ ᱢᱟᱨᱟᱱᱰᱤ ᱢᱮᱱᱮᱫ ᱛᱟᱦᱮᱱᱟ, ᱞᱚᱵᱤᱱ ᱦᱮᱢᱵᱨᱚᱢ ᱫᱚ ᱦᱟᱹᱴᱭᱟᱹ ᱨᱮ ᱨᱮᱞᱤᱫᱟ, ᱦᱟᱸᱰᱮ ᱱᱟᱰᱮ ᱨᱮᱞᱤᱫᱟ, ᱱᱚᱝᱠᱟ ᱢᱟ ᱨᱟᱱ ᱟᱹᱠᱷᱨᱤᱧ ᱦᱚᱲ ᱠᱚ ᱟᱸᱡᱚᱢ ᱜᱮ᱾ ᱛᱚᱵᱮ ᱛᱮᱦᱮᱧᱟᱜ ᱨᱮᱞᱤ ᱧᱮᱞ ᱠᱟᱛᱮ ᱩᱱᱤ ᱫᱚ ᱵᱩᱡᱷᱟᱹᱣ ᱡᱟᱹᱨᱩᱲ ᱠᱟᱱ ᱛᱟᱭᱟ, ᱛᱤᱨᱮ 1855-56 ᱨᱮ ᱥᱤᱫᱩ ᱠᱟᱹᱱᱦᱩ ᱟᱹᱭᱩᱨ ᱛᱮ ᱢᱤᱫ ᱧᱤᱫᱟᱹ ᱨᱮ ᱯᱟᱸᱪ ᱠᱟᱹᱴᱷᱤᱭᱟᱹ ᱵᱟᱲᱮ ᱵᱩᱴᱟᱹ ᱨᱮ 10,000 ᱦᱚᱲ ᱠᱚ ᱡᱟᱢᱟ ᱞᱮᱱᱟ᱾ ᱛᱮᱦᱮᱧ 10,000 ᱠᱷᱚᱱ ᱵᱟᱹᱲᱛᱤ, ᱢᱮᱛᱟᱜ ᱢᱮ 10 ᱠᱷᱚᱱ 15,000 ᱦᱚᱲ ᱚᱸᱰᱮ ᱠᱚ ᱡᱟᱢᱟ ᱞᱮᱱᱟ᱾ ᱥᱚᱨᱠᱟᱨ ᱱᱚᱣᱟ ᱨᱮᱞᱤ ᱟᱥᱯᱷᱚᱞ ᱦᱚᱪᱚᱭᱟ ᱢᱮᱱᱛᱮ ᱟᱭᱢᱟ ᱡᱟᱭᱜᱟ ᱨᱮ ᱯᱩᱞᱤᱥ ᱮ ᱞᱟᱜᱟᱣ ᱞᱮᱫ ᱠᱚᱣᱟ᱾ ᱦᱚᱲ ᱵᱟᱠᱚ ᱥᱮᱱ ᱦᱚᱪᱚ ᱟᱠᱚ ᱠᱟᱱ ᱛᱟᱦᱮᱱᱟ, ᱜᱟᱹᱰᱤ ᱵᱟᱠᱚ ᱥᱮᱱ ᱦᱚᱪᱚᱣᱟᱜ ᱠᱟᱱ ᱛᱟᱦᱮᱱᱟ᱾ ᱡᱩᱫᱤ ᱡᱚᱛᱚ ᱦᱚᱲ ᱠᱚ ᱥᱮᱱ ᱞᱮᱱ ᱠᱷᱟᱡ, ᱢᱮᱛᱟᱜ ᱢᱮ ᱛᱮᱦᱮᱧ ᱚᱸᱰᱮ 50,000 ᱜᱟᱱ ᱦᱚᱲ ᱠᱚ ᱦᱩᱭ ᱠᱚᱜᱼᱟ᱾ ᱮᱠᱟᱞ, ᱱᱚᱣᱟ ᱮᱠᱟᱞ ᱜᱮ, ᱱᱚᱜᱼᱚᱭ ᱱᱚᱣᱟ ᱡᱟᱦᱟᱸ ᱦᱤᱥᱟᱹᱵ ᱛᱮ ᱟᱢ ᱢᱤᱫᱴᱟᱝ ᱢᱟᱨᱟᱝ ᱠᱟᱛᱷᱟᱢ ᱨᱟᱠᱟᱵ ᱟᱠᱟᱫ, ᱱᱚᱣᱟ ᱵᱟᱵᱚᱫ ᱛᱮ ᱠᱷᱚᱵᱚᱨ ᱟᱸᱡᱚᱢᱚᱜ ᱠᱟᱱ ᱛᱟᱦᱮᱱ ᱜᱮ, ᱡᱟᱦᱟᱸ ᱨᱮᱞᱤ ᱨᱮ ᱚᱸᱰᱮ ᱦᱚᱲ ᱠᱚ ᱟᱞᱚ ᱠᱚ ᱥᱮᱞᱮᱫ ᱫᱟᱲᱮᱭᱟᱜ ᱢᱟ, ᱱᱚᱝᱠᱟ ᱛᱮᱦᱚᱸ ᱪᱤᱛᱟᱹᱨ ᱧᱮᱞ ᱞᱮᱠᱷᱟᱱ ᱵᱟᱲᱟᱭᱚᱜ ᱠᱟᱱᱟ ᱛᱤᱱᱟᱹᱜ ᱦᱚᱲ ᱢᱮᱱᱟᱜ ᱠᱚᱣᱟ᱾ ᱱᱚᱣᱟ ᱠᱩᱠᱞᱤ ᱤᱫᱤ ᱠᱟᱛᱮ ᱦᱤᱡᱩᱜᱼᱟ᱾ ᱪᱚᱱᱫᱨᱚ ᱢᱳᱦᱚᱱ ᱜᱚᱢᱠᱮ, ᱛᱤᱱᱟᱹᱜ ᱮᱴᱠᱮᱴᱚᱬᱮ ᱠᱚ ᱦᱩᱭᱩᱜ ᱠᱟᱱ ᱛᱟᱦᱮᱸᱫ, ᱡᱟᱦᱟᱸ ᱛᱤᱱᱟᱹᱜ ᱦᱚᱲ ᱠᱚ ᱥᱮᱴᱮᱨᱚᱜ ᱠᱟᱱ ᱛᱟᱦᱮᱸᱫ, ᱥᱚᱨᱠᱟᱨ ᱯᱟᱦᱴᱟ ᱥᱮᱱ ᱠᱷᱚᱱ ᱪᱮᱫ ᱞᱮᱠᱟᱱᱟᱜ ᱱᱚᱝᱠᱟᱱᱟᱜ ᱢᱤᱫᱴᱟᱝ ᱡᱟᱸᱜᱮ ᱫᱟᱨᱟᱢ ᱛᱟᱦᱮᱸ ᱠᱟᱱᱟ? ᱦᱚᱲ ᱠᱚ ᱚᱸᱰᱮ ᱠᱚ ᱟᱞᱚ ᱠᱚ ᱥᱮᱴᱮᱨ ᱫᱟᱲᱮᱭᱟᱜ ᱨᱮᱦᱚᱸ, ᱢᱮᱱᱠᱷᱟᱱ ᱱᱩᱱᱟᱹᱜ ᱦᱚᱲ ᱠᱚ ᱥᱮᱴᱮᱨ ᱟᱠᱟᱱᱟ, ᱱᱚᱣᱟ ᱢᱤᱫᱴᱟᱝ ᱟᱹᱰᱤ ᱦᱟᱦᱟᱲᱟ ᱠᱟᱛᱷᱟ ᱠᱟᱱᱟ᱾ ᱟᱨ ᱴᱨᱟᱭᱤᱵᱽ ᱴᱤᱵᱷᱤ ᱨᱮᱱ ᱢᱤᱰᱤᱭᱟ ᱠᱚ ᱡᱚᱛᱚ ᱡᱚᱦᱟᱨ᱾ ᱟᱨ ᱛᱮᱦᱮᱧ ᱱᱚᱰᱮ ᱟᱞᱮ ᱵᱚᱨᱜᱤ ᱨᱮᱜᱮ ᱢᱮᱱᱟᱜ ᱞᱮᱭᱟ, ᱱᱚᱰᱮ ᱦᱚᱨ ᱨᱮᱜᱮ ᱨᱳᱰ ᱠᱟᱱᱟᱞᱮ᱾ ᱟᱨ ᱛᱮᱦᱮᱧ ᱚᱠᱟᱴᱟᱜ ᱡᱚᱱᱥᱚᱵᱷᱟ ᱛᱟᱦᱮᱸ ᱠᱟᱱ, ᱡᱚᱱ ᱟᱠᱨᱳᱥ ᱢᱚᱦᱟᱥᱚᱵᱷᱟ ᱛᱟᱦᱮᱸ ᱠᱟᱱ, ᱱᱚᱰᱮ ᱠᱚᱢ ᱥᱮ ᱠᱚᱢ ᱚᱠᱟᱴᱟᱜ ᱥᱚᱝᱠᱷᱟ ᱛᱟᱦᱮᱸ ᱠᱟᱱ, ᱯᱩᱨᱟᱹ ᱠᱚᱢ ᱥᱮ ᱠᱚᱢ 40,000 ᱦᱚᱲ ᱠᱚ ᱡᱟᱨᱣᱟ ᱞᱮᱱᱟ᱾ ᱟᱨ ᱠᱷᱟᱥ ᱠᱟᱨ ᱱᱚᱰᱮ ᱵᱚᱱ ᱧᱮᱞ ᱠᱮᱭᱟ ᱛᱮᱦᱮᱧ ᱚᱠᱟᱴᱟᱜ ᱛᱮᱦᱮᱧ ᱱᱚᱰᱮ ᱯᱨᱚᱥᱟᱥᱚᱱ, ᱡᱤᱞᱟ ᱯᱨᱚᱥᱟᱥᱚᱱ, ᱯᱩᱞᱤᱥ ᱯᱨᱚᱥᱟᱥᱚᱱ ᱟᱨ ᱠᱷᱟᱥ ᱠᱟᱨ ᱥᱚᱨᱠᱟᱨ ᱢᱟᱫᱽᱫᱷᱚᱢ ᱛᱮ ᱱᱚᱰᱮ ᱠᱚ ᱦᱚᱲ ᱨᱮᱞᱤ ᱵᱟᱠᱚ ᱥᱮᱴᱮᱨᱚᱜ, ᱚᱱᱟ ᱞᱟᱹᱜᱤᱫ ᱦᱚᱨ ᱨᱮᱦᱚᱸ ᱯᱩᱨᱟᱹ ᱠᱚ ᱠᱩᱨᱩᱢᱩᱴᱩ ᱠᱮᱫᱟ, ᱱᱚᱰᱮ ᱦᱚᱲ ᱵᱟᱠᱚ ᱥᱮᱴᱮᱨᱚᱜ᱾ ᱞᱮᱠᱤᱱ ᱛᱮᱦᱮᱧ ᱞᱚᱵᱤᱱ ᱵᱟᱵᱟ ᱚᱠᱟᱴᱟᱜ ᱛᱮᱦᱮᱧ ᱟᱱᱫᱳᱞᱚᱱ ᱠᱟᱜ ᱯᱩᱨᱟᱹ ᱡᱷᱟᱲᱠᱷᱚᱸᱰ ᱯᱚᱱᱚᱛ ᱨᱮ ᱱᱚᱰᱮᱱ ᱠᱚ ᱦᱚᱲ ᱦᱚᱯᱚᱱ ᱢᱤᱫᱴᱮᱱ ᱯᱟᱹᱛᱭᱟᱹᱣ ᱢᱮᱱᱟᱜ ᱛᱟᱠᱚᱣᱟ ᱩᱱᱤ ᱯᱨᱚᱛᱤ ᱛᱮ᱾ ᱟᱨ ᱛᱮᱦᱮᱧ ᱟᱛᱳ ᱴᱚᱞᱟ ᱨᱮ ᱠᱚᱢ ᱥᱮ ᱠᱚᱢ 20-22 ᱠᱤᱞᱳᱢᱤᱴᱟᱨ ᱚᱠᱚᱭ ᱟᱛᱳ ᱦᱚᱲ ᱠᱚ ᱛᱟᱦᱮᱸ ᱠᱟᱱ, ᱢᱟᱹᱡᱷᱤ ᱯᱟᱨᱜᱟᱱᱟ, ᱜᱚᱰᱮᱛ, ᱯᱟᱨᱟᱱᱤᱠ, ᱥᱟᱶ ᱥᱟᱶᱛᱮ ᱪᱷᱟᱛᱨᱚ ᱥᱚᱢᱚᱱᱵᱚᱭ ᱥᱚᱢᱤᱛᱤ ᱨᱮᱱ ᱛᱤᱱᱟᱹᱜ ᱪᱷᱟᱛᱨᱚ ᱢᱮᱱᱟᱜ ᱠᱚ, ᱥᱤᱫᱩ ᱠᱟᱹᱱᱦᱩ ᱢᱩᱨᱢᱩ ᱵᱤᱥᱣᱚᱵᱤᱫᱽᱫᱟᱞᱚᱭ ᱨᱮᱱ ᱡᱚᱛᱚ ᱠᱚᱲᱟ ᱛᱮᱦᱮᱧ ᱠᱚ ᱦᱮᱡ ᱮᱱᱟ᱾ ᱞᱮᱠᱤᱱ ᱟᱭᱢᱟ ᱡᱟᱭᱜᱟ ᱵᱮᱨᱤᱠᱮᱰᱤᱝ ᱞᱟᱜᱟᱣ ᱛᱟᱦᱮᱸ ᱠᱟᱱᱟ᱾ ᱟᱨ ᱵᱮᱨᱤᱠᱮᱰᱤᱝ ᱞᱟᱜᱟᱣ ᱠᱟᱛᱮ ᱯᱩᱞᱤᱥ ᱯᱨᱚᱥᱟᱥᱚᱱ ᱟᱭᱢᱟ ᱠᱚ ᱨᱳᱠ ᱴᱳᱠ ᱠᱟᱛᱮ ᱠᱚ ᱢᱮᱱᱟ, "ᱱᱟᱦᱤᱸ, ᱟᱯ ᱞᱳᱜ ᱨᱮᱞᱤ ᱢᱮ ᱥᱟᱢᱤᱞ ᱱᱟᱦᱤᱸ ᱦᱳ ᱥᱟᱠᱛᱮ ᱦᱮᱸ, ᱠᱳᱵᱷᱤᱰ ᱠᱟ ᱯᱟᱞᱚᱱ ᱠᱟᱨᱱᱟ ᱯᱟᱲᱮᱜᱟ᱾" ᱞᱮᱠᱤᱱ ᱛᱮᱦᱮᱧ ᱵᱚᱭᱦᱟ ᱠᱚ ᱱᱚᱰᱮ ᱡᱚᱛᱚ ᱦᱚᱲ ᱛᱮᱦᱮᱧ ᱞᱮ ᱦᱮᱡ ᱡᱟᱨᱣᱟᱭᱮᱱᱟ ᱟᱨ ᱠᱚᱢ ᱥᱮ ᱠᱚᱢ ᱚᱱᱟ ᱢᱤᱫᱴᱮᱱ ᱡᱚᱱᱥᱚᱢᱩᱦ ᱚᱠᱟᱴᱟᱜ ᱛᱮᱦᱮᱧ ᱡᱚᱱᱥᱮᱞᱟᱵ ᱛᱟᱦᱮᱸ ᱠᱟᱱ, ᱚᱱᱟ ᱫᱚ ᱢᱤᱫᱴᱮᱱ ᱞᱚᱵᱤᱱ ᱦᱮᱢᱵᱨᱚᱢ ᱯᱨᱚᱛᱤ ᱛᱮ ᱢᱤᱫᱴᱮᱱ ᱵᱤᱥᱣᱟᱥ ᱛᱟᱦᱮᱸ ᱠᱟᱱᱟ᱾ ᱟᱨ ᱡᱷᱟᱲᱠᱷᱚᱸᱰ ᱯᱚᱱᱚᱛ ᱨᱮ ᱠᱚᱢ ᱥᱮ ᱠᱚᱢ ᱥᱟᱱᱛᱟᱲ ᱯᱟᱨᱜᱟᱱᱟ ᱯᱨᱚᱢᱚᱱᱰᱚᱞ ᱨᱮ 18 ᱴᱤ ᱵᱤᱫᱷᱟᱭᱚᱠ ᱨᱮ ᱢᱤᱫᱴᱮᱱ ᱵᱤᱫᱷᱟᱭᱚᱠ ᱞᱚᱵᱤᱱ ᱦᱮᱢᱵᱨᱚᱢ ᱜᱮ ᱢᱤᱫᱴᱮᱱ ᱛᱮᱦᱮᱧ ᱨᱚᱲ ᱠᱮᱫᱟ, ᱵᱚᱞᱮ ᱵᱟᱝ, ᱵᱚᱞᱮ ᱥᱛᱷᱟᱱᱤᱭ ᱚᱱᱛᱤᱢ ᱥᱟᱨᱵᱷᱮ ᱚᱯᱷ ᱥᱮᱴᱞᱢᱮᱱᱴ 1932 ᱠᱷᱟᱛᱤᱭᱟᱱ ᱞᱟᱜᱩ ᱦᱳ, ᱱᱤᱭᱳᱡᱚᱱ ᱱᱤᱛᱤ ᱞᱟᱜᱩ ᱦᱳ, ᱱᱚᱰᱮᱱ ᱠᱚ ᱦᱚᱲ ᱨᱳᱡᱽᱜᱟᱨ ᱠᱚ ᱧᱟᱢ, ᱟᱨ ᱥᱟᱶ ᱥᱟᱶᱛᱮ ᱱᱚᱰᱮ ᱵᱳᱨᱤᱭᱳ ᱴᱚᱴᱷᱟ ᱨᱮᱱᱟᱜ ᱚᱠᱟᱴᱟᱜ ᱡᱟᱭᱜᱟ ᱠᱟᱱ ᱛᱮᱦᱮᱧ ᱢᱟᱱᱚᱱᱤᱭᱚ ᱢᱩᱠᱷᱭᱚᱢᱚᱱᱛᱨᱤ ᱥᱤᱨᱟᱹ ᱢᱚᱱᱛᱨᱤ ᱢᱟᱫᱽᱫᱷᱚᱢ ᱛᱮ ᱦᱟᱞ ᱯᱷᱤᱞᱦᱟᱞ 300 ᱮᱠᱚᱲ ᱡᱟᱢᱤᱱ ᱱᱚᱰᱮ ᱠᱚ ᱚᱫᱷᱤᱜᱨᱚᱦᱚᱱ ᱨᱮᱱᱟᱜ ᱠᱚ ᱠᱩᱨᱩᱢᱩᱴᱩ ᱠᱟᱫᱟ᱾ ᱚᱱᱟᱛᱮ ᱠᱚᱢ ᱥᱮ ᱠᱚᱢ 12 ᱴᱤ ᱟᱛᱳ ᱯᱨᱚᱵᱷᱟᱵᱤᱛᱚᱜᱼᱟ᱾ ᱚᱱᱟ ᱵᱤᱨᱳᱫᱷ ᱨᱮ ᱛᱮᱦᱮᱧ ᱠᱚᱢ ᱥᱮ ᱠᱚᱢ 12 ᱴᱤ ᱟᱛᱳ ᱨᱮᱱ ᱦᱚᱲ, ᱨᱟᱹᱭᱭᱚᱛ ᱦᱚᱲ, ᱛᱮᱦᱮᱧ ᱠᱷᱟᱹᱛᱤᱭᱟᱱ ᱨᱟᱹᱭᱭᱚᱛ ᱦᱚᱲ ᱱᱚᱰᱮ ᱠᱚ ᱥᱟᱢᱤᱞ ᱮᱱᱟ ᱟᱨ ᱟᱠᱚᱣᱟᱜ ᱯᱨᱚᱫᱚᱨᱥᱚᱱ ᱢᱟᱫᱽᱫᱷᱚᱢ ᱛᱮ ᱞᱟᱹᱭ ᱠᱮᱫᱟ ᱠᱚ ᱟᱨ ᱠᱚ ᱢᱮᱱ ᱮᱫᱟ, "ᱦᱟᱢ ᱡᱟᱱ ᱫᱮᱝᱜᱮ ᱯᱟᱨ ᱡᱟᱢᱤᱱ ᱱᱟᱦᱤᱸ ᱫᱮᱝᱜᱮ᱾ ᱟᱨ ᱥᱚᱨᱠᱟᱨ, ᱛᱩᱢ ᱥᱳᱪᱳ, ᱟᱱᱮ ᱣᱟᱞᱮ ᱠᱟᱞ ᱢᱮ ᱟᱜᱟᱨ ᱦᱟᱢᱟᱨᱮ ᱥᱟᱛᱷ ᱦᱟᱢᱟᱨᱟ ᱡᱟᱢᱤᱱ ᱚᱫᱷᱤᱜᱨᱚᱦᱚᱱ ᱠᱤᱭᱟ ᱡᱟᱛᱟ ᱦᱟᱭ, ᱛᱚ ᱦᱟᱢ ᱟᱱᱮ ᱣᱟᱞᱮ ᱠᱟᱞ ᱢᱮ ᱯᱩᱨᱡᱳᱨ ᱵᱤᱨᱳᱫᱷ ᱠᱟᱨᱮᱝᱜᱮ᱾" ᱥᱟᱶᱛᱮ ᱱᱚᱰᱮᱱ ᱠᱚ ᱠᱚᱢ ᱥᱮ ᱠᱚᱢ ᱛᱤᱱᱟᱹᱜ ᱜᱨᱟᱢ ᱥᱚᱵᱷᱟ ᱢᱟᱫᱽᱫᱷᱚᱢ ᱛᱮ ᱢᱟᱹᱡᱷᱤ ᱯᱟᱨᱜᱟᱱᱟ ᱠᱚ ᱡᱟᱨᱣᱟ ᱟᱠᱟᱱ ᱛᱟᱦᱮᱸᱫ ᱟᱨ ᱡᱚᱱᱯᱨᱚᱛᱤᱱᱤᱫᱷᱤ ᱠᱚ ᱡᱟᱨᱣᱟ ᱟᱠᱟᱱ ᱛᱟᱦᱮᱸᱫ, ᱩᱱᱠᱩᱣᱟᱜ ᱢᱤᱫᱴᱮᱱ ᱜᱮ ᱢᱟᱱ ᱛᱟᱦᱮᱸ ᱠᱟᱱᱟ, ᱚᱠᱟᱴᱟᱜ ᱯᱤᱯᱮᱥᱟ ᱮᱠᱴ ᱠᱟᱱ, ᱱᱤᱭᱟᱹ ᱠᱚᱢ ᱥᱮ ᱠᱚᱢ ᱥᱚᱠᱛᱤ ᱛᱮ ᱯᱟᱞᱚᱱᱚᱜ ᱟᱨ ᱠᱷᱟᱥ ᱠᱟᱨ ᱯᱚᱨᱚᱢᱯᱚᱨᱟᱜᱚᱛ ᱢᱟᱹᱡᱷᱤ ᱯᱟᱨᱜᱟᱱᱟ ᱵᱮᱵᱚᱥᱛᱷᱟ ᱵᱟ ᱩᱱᱠᱩᱣᱟᱜ ᱯᱩᱨᱱ ᱚᱫᱷᱤᱠᱟᱨ ᱠᱚ ᱧᱟᱢ᱾ ᱥᱟᱶ ᱥᱟᱶᱛᱮ ᱱᱚᱰᱮ ᱛᱤᱱᱟᱹᱜ ᱨᱳᱡᱽᱜᱟᱨ ᱞᱟᱹᱜᱤᱫ ᱠᱚᱢ ᱥᱮ ᱠᱚᱢ ᱦᱚᱲ ᱠᱚ ᱪᱟᱞᱟᱜ ᱠᱟᱱ ᱵᱟᱦᱨᱤ ᱯᱨᱚᱫᱮᱥ, ᱱᱚᱰᱮᱱ ᱠᱚ ᱱᱚᱡᱣᱟᱱ ᱦᱚᱲ ᱱᱚᱰᱮᱱ ᱠᱚ ᱨᱳᱡᱽᱜᱟᱨ ᱠᱚ ᱧᱟᱢ᱾ ᱟᱨ ᱠᱷᱟᱥ ᱠᱟᱛᱮ ᱵᱚᱱ ᱧᱮᱞ ᱠᱮᱭᱟ ᱠᱷᱟᱱᱤᱡᱽ ᱥᱚᱢᱯᱚᱫᱟ, ᱠᱷᱟᱱᱤᱡᱽ ᱥᱚᱢᱯᱚᱫᱟ ᱫᱚ ᱯᱚᱨᱤᱯᱩᱨᱱ ᱚᱠᱟᱴᱟᱜ ᱡᱷᱟᱲᱠᱷᱚᱸᱰ ᱫᱤᱥᱚᱢ ᱢᱮᱱᱟᱜ, ᱛᱮᱦᱮᱧ ᱱᱚᱰᱮ ᱥᱟᱱᱛᱷᱟᱞ ᱯᱟᱨᱜᱟᱱᱟ ᱯᱨᱚᱢᱚᱱᱰᱚᱞ ᱨᱮᱱᱟᱜ ᱥᱟᱦᱮᱵᱽᱜᱚᱸᱡᱽ ᱡᱤᱞᱟ ᱨᱮᱱᱟᱜ ᱟᱭᱢᱟ ᱵᱩᱨᱩ ᱠᱚᱢ ᱥᱮ ᱠᱚᱢ ᱜᱮᱫ ᱜᱮᱫ ᱠᱟᱛᱮ ᱱᱚᱰᱮ ᱠᱚᱢ ᱥᱮ ᱠᱚᱢ ᱯᱟᱛᱷᱟᱨ ᱠᱚ ᱤᱫᱤᱭᱮᱫᱟ, ᱠᱚᱭᱞᱟ ᱠᱚ ᱤᱫᱤᱭᱮᱫᱟ᱾ ᱱᱚᱰᱮᱱ ᱠᱚ ᱦᱚᱲ ᱛᱮᱦᱮᱧ ᱠᱚ ᱮᱵᱷᱮᱱᱚᱜ ᱠᱟᱱᱟ᱾ ᱟᱨ ᱡᱚᱛᱚ ᱦᱚᱲ ᱥᱚᱨᱠᱟᱨ ᱯᱨᱚᱛᱤ ᱛᱮ ᱢᱤᱫᱴᱮᱱ ᱟᱹᱰᱤ ᱢᱟᱨᱟᱝ ᱟᱠᱨᱳᱥ ᱟᱨ ᱨᱟᱸᱜᱟᱣ ᱧᱮᱞᱚᱜ ᱠᱟᱱᱟ ᱛᱮᱦᱮᱧ ᱱᱤᱭᱟᱹ ᱨᱮᱞᱤ ᱢᱟᱫᱽᱫᱷᱚᱢ ᱛᱮ᱾ ᱟᱨ ᱦᱚᱲ ᱢᱤᱫᱴᱮᱱ ᱜᱮ ᱟᱣᱟᱡᱽ ᱢᱮᱱᱟᱜ ᱛᱟᱠᱚᱣᱟ, "जल जंगल जमीन हम सभी बचाएंगे, अपने हक और अधिकार के लिए हम लड़ेंगे।" ᱟᱨ ᱚᱠᱟᱴᱟᱜ ᱜᱩᱨᱩᱡᱤ, ᱚᱠᱟᱴᱟᱜ ᱫᱤᱥᱚᱢ ᱜᱩᱨᱩ ᱢᱮᱱ ᱠᱟᱜ, ᱛᱮᱦᱮᱧ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱩᱥᱠᱳ ᱥᱛᱷᱟᱯᱤᱛ ᱠᱟᱨᱱᱮ ᱠᱮ ᱞᱤᱭᱮ ᱛᱮᱦᱮᱧ ᱦᱚᱲ ᱦᱚᱯᱚᱱ ᱱᱚᱰᱮᱱ ᱠᱚ ᱟᱹᱫᱤᱵᱟᱹᱥᱤ, ᱢᱩᱞᱵᱟᱹᱥᱤ ᱦᱚᱲ ᱠᱚ ᱡᱩᱢᱤᱫ ᱮᱱᱟ᱾ ᱟᱨ ᱟᱱᱮ ᱣᱟᱞᱮ ᱠᱟᱞ ᱨᱮ ᱱᱚᱰᱮᱱ ᱠᱚ ᱦᱚᱲ ᱦᱚᱯᱚᱱ ᱥᱮ ᱱᱚᱰᱮᱱ ᱞᱚᱵᱤᱱ ᱦᱮᱢᱵᱨᱚᱢ ᱚᱠᱚᱭᱴᱟᱜ ᱢᱟᱱᱚᱱᱤᱭᱚ ᱵᱤᱫᱷᱟᱭᱚᱠ ᱠᱟᱱᱟᱭ, ᱜᱟᱯᱟ ᱱᱚᱰᱮ ᱵᱷᱚᱜᱽᱱᱟᱰᱤ ᱨᱮ ᱚᱠᱟᱴᱟᱜ ᱥᱤᱫᱩ ᱠᱟᱹᱱᱦᱩ ᱪᱟᱸᱫᱽ ᱵᱷैᱨᱚᱵ ᱯᱷᱩᱞᱳ ᱡᱷᱟᱱᱳ ᱨᱮᱱᱟᱜ ᱥᱟᱹᱦᱤᱫ ᱥᱛᱷᱚᱞ ᱠᱟᱱ, ᱱᱚᱰᱮᱱᱟᱜ ᱫᱷᱩᱲᱤ ᱦᱟᱥᱟ ᱴᱤᱠᱟᱹ ᱠᱟᱛᱮ ᱥᱟᱱᱛᱷᱟᱞ ᱯᱟᱨᱜᱟᱱᱟ ᱯᱨᱚᱢᱚᱱᱰᱚᱞ ᱨᱮ ᱯᱩᱨᱮ ᱵᱷᱨᱚᱢᱚᱱᱟ᱾ ᱥᱟᱶ ᱥᱟᱶᱛᱮ 5 ᱛᱟᱹᱨᱤᱠᱷ ᱯᱟᱹᱠᱩᱲ ᱨᱮᱦᱚᱸ ᱢᱤᱫᱴᱟᱝ ᱡᱚᱱ ᱯᱨᱚᱫᱚᱨᱥᱚᱱ ᱢᱮᱱᱟᱜᱼᱟ, ᱚᱠᱟ ᱫᱚ ᱳᱭᱛᱤᱦᱟᱥᱤᱠ ᱯᱨᱚᱫᱚᱨᱥᱚᱱ ᱢᱮᱱᱟᱜᱼᱟ᱾ ᱟᱨ ᱥᱟᱶ ᱥᱟᱶᱛᱮ ᱯᱩᱨᱟᱹ ᱡᱷᱟᱲᱠᱷᱚᱸᱰ ᱯᱚᱱᱚᱛ ᱨᱮ ᱱᱚᱰᱮᱱᱤᱡ ᱢᱟᱱᱚᱱᱤᱭᱚ ᱵᱤᱫᱷᱟᱭᱚᱠ ᱯᱩᱨᱟᱹ ᱡᱷᱟᱲᱠᱷᱚᱸᱰ ᱯᱨᱚᱫᱮᱥ ᱨᱮ ᱦᱚᱲ ᱦᱚᱢᱤᱫᱮ ᱡᱩᱢᱤᱫ ᱠᱚ ᱞᱟᱹᱜᱤᱫ ᱢᱮᱱᱠᱷᱟᱱ ᱱᱚᱣᱟ ᱡᱟᱭᱜᱟ ᱨᱮᱢᱟ ᱟᱡ ᱪᱮᱛᱟᱱ ᱨᱮᱦᱚᱸ, ᱟᱡ ᱪᱮᱛᱟᱱ ᱨᱮᱦᱚᱸ ᱠᱟᱹᱡ ᱛᱟᱞᱟᱝ, ᱪᱚᱱᱫᱨᱚ ᱢᱳᱦᱚᱱ ᱜᱚᱢᱠᱮ, ᱟᱡ ᱪᱮᱛᱟᱱ ᱨᱮᱦᱚᱸ ᱱᱚᱣᱟ ᱢᱤᱫᱴᱟᱝ ᱢᱟᱨᱟᱝ ᱟᱯᱷᱚᱛ ᱦᱮᱡ ᱟᱠᱟᱱᱟ ᱯᱟᱨᱴᱤ ᱯᱟᱥᱴᱟ ᱥᱮᱱ ᱠᱷᱚᱱ, ᱯᱟᱨᱴᱤ ᱵᱤᱨᱳᱫᱷᱤ ᱠᱟᱹᱢᱤᱭᱮᱫᱟᱭ, ᱥᱚᱨᱠᱟᱨ ᱵᱤᱨᱳᱫᱷᱤ ᱠᱟᱹᱢᱤᱭᱮᱫᱟᱭ, ᱥᱚᱨᱠᱟᱨ ᱨᱮ ᱛᱟᱦᱮᱸ ᱠᱟᱛᱮ ᱥᱚᱨᱠᱟᱨ ᱵᱤᱨᱳᱫᱷᱤ ᱠᱟᱹᱢᱤᱭᱮᱫᱟᱭ᱾ ᱱᱚᱣᱟ ᱠᱷᱟᱹᱛᱤᱨ ᱛᱮ ᱰᱟᱦᱟᱨ ᱫᱚ ᱩᱱᱟᱹᱜ ᱵᱟᱝ ᱥᱚᱡᱷᱮ ᱞᱮᱠᱟ ᱧᱮᱞᱚᱜ ᱠᱟᱱᱟ᱾ ᱛᱮᱦᱮᱧ ᱡᱟᱦᱟᱸ ᱞᱮᱠᱟ ᱢᱤᱫᱴᱟᱝ ᱦᱩᱭᱱᱟ, ᱠᱟᱛᱷᱟ ᱠᱚ ᱢᱮᱱᱮᱫ ᱛᱟᱦᱮᱱ ᱫᱚ, ᱡᱟᱦᱟᱸ ᱛᱤᱱᱟᱹᱜ ᱠᱳᱵᱷᱤᱰ ᱨᱮᱱᱟᱜ ᱮᱴᱠᱮᱴᱚᱬᱮ ᱢᱮᱱᱟᱜ ᱟᱠᱟᱫᱼᱟ, ᱚᱱᱟ ᱤᱫᱤ ᱠᱟᱛᱮ ᱚᱱᱟ ᱨᱮᱱᱟᱜ ᱟᱹᱱ ᱟᱹᱨᱤ ᱠᱚ ᱢᱟᱱᱟᱣ ᱵᱟᱛᱟᱣ ᱦᱩᱭᱩᱜ ᱢᱟ, ᱵᱮᱨᱤᱠᱮᱰᱤᱝᱥ ᱞᱟᱜᱟᱣ ᱮᱱᱟ, ᱢᱤᱫ ᱞᱮᱠᱟᱛᱮ ᱱᱚᱣᱟ ᱫᱚ ᱟᱴᱠᱟᱣ ᱨᱮᱱᱟᱜ ᱠᱟᱛᱷᱟ ᱛᱟᱦᱮᱸ ᱠᱟᱱᱟ, ᱮᱴᱟᱜ ᱠᱟᱹᱢᱤ ᱦᱚᱨᱟ ᱠᱚ ᱦᱩᱭ ᱫᱟᱲᱮᱭᱟᱜ ᱠᱟᱱᱟ᱾ ᱢᱮᱱᱠᱷᱟᱱ ᱱᱚᱜᱼᱚᱭ ᱱᱚᱣᱟ ᱤᱫᱤ ᱠᱟᱛᱮ ᱡᱩᱫᱤ ᱧᱮᱞ ᱦᱩᱭᱩᱜᱼᱟ, ᱫᱷᱤᱱᱟᱹᱝ ᱵᱤᱫᱟᱹᱞ ᱛᱮᱫᱚ ᱪᱮᱫ, ᱱᱤᱨᱢᱚᱞ ᱜᱚᱢᱠᱮ ᱴᱷᱮᱱ ᱠᱟᱹᱡ ᱪᱟᱞᱟᱣ ᱥᱟᱱᱟᱧᱟ, ᱫᱷᱤᱱᱟᱹᱝ ᱵᱤᱫᱟᱹᱞ ᱛᱮ ᱱᱚᱣᱟ ᱪᱮᱫ ᱢᱮᱱᱟᱜᱼᱟ? ᱥᱚᱨᱠᱟᱨ ᱪᱮᱫ ᱱᱤᱛᱚᱜ ᱠᱟᱹᱡ ᱛᱟᱞᱟᱝ ᱞᱚᱵᱤᱱ ᱦᱮᱢᱵᱨᱚᱢᱟᱜ ᱡᱟᱦᱟᱸ ᱮᱠᱴᱤᱵᱷᱤᱴᱤ ᱢᱮᱱᱟᱜ ᱟᱠᱟᱫᱼᱟ, ᱡᱟᱦᱟᱸ ᱞᱮᱠᱟ ᱦᱤᱥᱟᱹᱵ ᱛᱮ ᱟᱡᱟᱜ ᱠᱟᱹᱢᱤ ᱦᱚᱨᱟ ᱱᱤᱛᱚᱜ ᱛᱚᱸᱜᱮ ᱢᱮᱱᱟᱜ ᱟᱠᱟᱫᱼᱟ, ᱚᱱᱟᱛᱮ ᱥᱚᱨᱠᱟᱨ ᱠᱟᱹᱡ ᱛᱟᱞᱟᱝ ᱟᱹᱲᱤᱥ ᱟᱠᱟᱱᱟᱭ ᱟᱨ ᱵᱟᱝ ᱵᱚᱛᱚᱨ ᱟᱠᱟᱱᱟᱭ ᱱᱤᱛᱚᱜᱟᱜ ᱵᱮᱲᱟ ᱨᱮ? ᱪᱮᱫᱟᱜ ᱥᱮ ᱢᱤᱫᱴᱟᱝ ᱥᱩᱢᱩᱝ ᱜᱮ ᱱᱚᱝᱠᱟᱱᱤᱡ ᱵᱤᱫᱷᱟᱭᱚᱠ ᱮ ᱧᱮᱞᱚᱜ ᱠᱟᱱᱟ, ᱟᱨ ᱠᱤᱪᱷᱤ ᱠᱤᱪᱷᱤ ᱡᱟᱭᱜᱟ ᱨᱮ ᱥᱤᱛᱟ ᱥᱚᱨᱮᱱ ᱮ ᱧᱮᱞᱚᱜ ᱠᱟᱱᱟ, ᱚᱱᱟ ᱫᱚ ᱵᱷᱮᱜᱟᱨ, ᱮᱴᱟᱜ ᱥᱟᱛᱟᱢ ᱠᱚ ᱤᱫᱤ ᱠᱟᱛᱮ᱾ ᱢᱮᱱᱠᱷᱟᱱ ᱞᱚᱵᱤᱱ ᱦᱮᱢᱵᱨᱚᱢ ᱡᱟᱦᱟᱸ ᱞᱮᱠᱟ ᱦᱤᱥᱟᱹᱵ ᱛᱮ ᱢᱮᱱᱮᱜᱼᱟᱭ, ᱢᱚᱪᱟ ᱨᱮ ᱢᱮᱱᱮᱜᱼᱟᱭ ᱥᱚᱨᱠᱟᱨ ᱵᱤᱨᱳᱫᱷᱤ ᱵᱟᱝᱟ, ᱢᱮᱱᱠᱷᱟᱱ ᱠᱟᱹᱢᱤ ᱢᱟ ᱜᱚᱢᱠᱮ ᱥᱚᱨᱠᱟᱨ ᱵᱤᱨᱳᱫᱷᱤ ᱞᱮᱠᱟ ᱧᱮᱞᱚᱜ ᱠᱟᱱᱟ᱾ ᱪᱮᱫᱟᱜ ᱥᱮ ᱯᱟᱨᱴᱤ ᱵᱤᱨᱳᱫᱷᱤ ᱞᱮᱠᱟ ᱦᱚᱸ ᱧᱮᱞᱚᱜ ᱠᱟᱱᱟ, ᱯᱟᱨᱴᱤ ᱨᱮ ᱛᱟᱦᱮᱸ ᱠᱟᱛᱮ ᱯᱟᱨᱴᱤᱭᱟᱜ ᱠᱟᱛᱷᱟ ᱵᱟᱝ ᱢᱟᱱᱟᱣ ᱵᱟᱛᱟᱣ᱾ ᱱᱤᱨᱢᱚᱞ ᱜᱚᱢᱠᱮ᱾ ᱧᱮᱞ ᱢᱮ, ᱵᱷᱚᱜᱚᱛ ᱥᱤᱝ ᱮ ᱢᱮᱱ ᱞᱮᱫᱟ, ᱪᱮᱫ ᱢᱮᱱ ᱞᱮᱫᱟ? बहरों के कानों में आवाज पहुंचाने के लिए धमाका जरूरी है। बहरों के कानों में आवाज पहुंचाने के लिए धमाका जरूरी है। ᱟᱫᱚ ᱛᱮᱦᱮᱧ ᱫᱚ ᱱᱩᱭ ᱥᱚᱨᱠᱟᱨ ᱫᱚᱭ ᱠᱟᱞᱟᱣ ᱠᱟᱱᱟ᱾ ᱟᱡ ᱚᱠᱟ ᱠᱟᱛᱷᱟ ᱢᱮᱱ ᱠᱟᱛᱮ ᱵᱷᱳᱴ ᱮ ᱦᱟᱛᱟᱣ ᱠᱮᱫᱟ, ᱛᱮᱦᱮᱧ ᱮ ᱦᱤᱲᱤᱧ ᱠᱮᱫᱟ᱾ ᱡᱚᱢ ᱧᱩ ᱨᱮ ᱟᱨ ᱚᱱᱟ ᱠᱷᱚᱡ ᱯᱚᱭᱥᱟ ᱴᱟᱠᱟ ᱠᱟᱢᱟᱣ ᱨᱮ ᱡᱟᱹᱥᱛᱤ ᱥᱚᱢᱚᱭ ᱮ ᱠᱷᱮᱢᱟᱣ ᱫᱟ᱾ ᱟᱨ ᱡᱟᱱᱛᱟ ᱴᱷᱮᱱ ᱚᱠᱟᱴᱟᱜ ᱣᱟᱫᱟ ᱞᱮ, ᱚᱱᱟ ᱫᱚᱭ ᱦᱤᱲᱤᱧ ᱠᱮᱫᱟ᱾ ᱚᱱᱟ ᱤᱭᱟᱹᱛᱮ ᱡᱟᱹᱨᱩᱲᱤ ᱠᱟᱱ ᱛᱟᱦᱮᱱᱟ ᱵᱚᱞᱮ ᱱᱩᱭ ᱥᱚᱨᱠᱟᱨ ᱮᱵᱷᱮᱱ ᱦᱚᱪᱚᱭ ᱞᱟᱹᱜᱤᱫ ᱢᱟᱱᱚᱛᱟᱱ ᱞᱚᱵᱤᱱ ᱦᱮᱢᱵᱨᱚᱢ ᱞᱮᱠᱟᱱ ᱦᱚᱲ ᱱᱚᱝᱠᱟᱱᱟᱜ ᱡᱟᱱ ᱥᱟᱭᱞᱟᱵ ᱛᱤᱸᱜᱩ ᱠᱟᱛᱮ ᱥᱚᱨᱠᱟᱨ ᱦᱟᱹᱵᱤᱡ ᱟᱣᱟᱡ ᱥᱮᱴᱮᱨ ᱟᱡ ᱪᱮᱛᱟᱱ ᱨᱮᱢᱟ ᱟᱨᱳᱯ ᱠᱚ ᱞᱟᱜᱟᱣᱮᱜᱼᱟ, ᱵᱤᱡᱮᱯᱤ ᱥᱟᱞᱟᱜ ᱮ ᱢᱮᱥᱟ ᱟᱠᱟᱱᱟ ᱢᱮᱱᱛᱮ, ᱱᱤᱨᱢᱚᱞ ᱜᱚᱢᱠᱮ᱾ ᱱᱚᱝᱠᱟ ᱫᱚ ᱵᱟᱝ ᱠᱟᱱᱟ᱾ ᱛᱤᱨᱮ 1995 ᱨᱮ ᱴᱤᱠᱤᱴ ᱵᱟᱠᱚ ᱮᱢᱟᱣᱟᱫᱮ ᱛᱟᱦᱮᱱᱟ, ᱩᱱ ᱡᱚᱠᱷᱚᱱ ᱱᱤᱨᱫᱚᱞᱤ ᱠᱷᱚᱱ ᱛᱤᱸᱜᱩ ᱞᱮᱱᱟ, ᱩᱱ ᱨᱮᱦᱚᱸ ᱛᱚ ᱵᱤᱡᱮᱯᱤ ᱨᱮ ᱥᱮᱱ ᱫᱟᱲᱮ ᱠᱚᱜᱼᱟ᱾ ᱠᱷᱩᱫ ᱚᱠᱚᱭ ᱥᱴᱮᱯᱷᱟᱱ ᱢᱟᱨᱟᱱᱰᱤ ᱨᱚᱲ ᱫᱟ, ᱩᱱᱤ ᱟᱭᱟᱜ ᱡᱚᱛᱚ ᱠᱷᱚᱱ ᱞᱟᱦᱟᱨᱮ ᱤᱛᱤᱦᱟᱥ ᱮ ᱧᱮᱞ ᱞᱮᱠᱷᱟᱱ ᱡᱚᱛᱚ ᱠᱷᱚᱱ ᱢᱚᱡᱽ ᱦᱩᱭ ᱠᱚᱜᱼᱟ᱾ ᱩᱱᱤ ᱛᱤᱨᱮ 2005 ᱨᱮ ᱴᱤᱠᱤᱴ ᱠᱚ ᱠᱟᱴᱟᱣ ᱠᱮᱫ ᱛᱟᱭᱟ, ᱩᱱ ᱡᱚᱠᱷᱚᱱ ᱤᱱᱟᱹ ᱵᱟᱫ ᱮ ᱵᱮᱱᱟᱣ ᱠᱮᱫ, ᱤᱱᱟᱹ ᱵᱟᱫ ᱡᱮᱮᱢᱮᱢ ᱵᱤᱨᱳᱫᱷ ᱨᱮᱜᱮ ᱛᱤᱸᱜᱩᱭᱮᱱᱟ᱾ ᱡᱮᱮᱢᱮᱢ ᱵᱤᱨᱳᱫᱷ ᱨᱮ ᱛᱤᱸᱜᱩᱭᱮᱱᱟ, ᱡᱷᱟᱲᱠᱷᱚᱸᱰ ᱡᱚᱱ ᱢᱳᱨᱪᱟᱭ ᱠᱷᱟᱲᱟ ᱠᱮᱫᱟ, ᱠᱚᱝᱜᱨᱮᱥ ᱨᱮ ᱪᱟᱞᱟᱣᱱᱟ, ᱡᱮᱵᱤᱮᱢ ᱨᱮ ᱪᱟᱞᱟᱣᱱᱟ᱾ ᱠᱷᱩᱫ ᱟᱡ ᱠᱟᱱᱟᱭ ᱯᱟᱨᱴᱤ ᱵᱤᱨᱳᱫᱷᱤ ᱦᱚᱲ, ᱟᱨ ᱮᱴᱟᱜ ᱦᱚᱲ ᱫᱚ ᱪᱮᱫ ᱢᱮᱛᱟ ᱠᱚ ᱠᱟᱱᱟ ᱯᱟᱨᱴᱤ ᱵᱤᱨᱳᱫᱷᱤ? ᱟᱨᱮ ᱢᱟᱱᱚᱛᱟᱱ ᱞᱚᱵᱤᱱ ᱦᱮᱢᱵᱨᱚᱢ ᱚᱠᱟᱴᱟᱜ ᱣᱟᱫᱟ ᱠᱟᱛᱮ, ᱚᱠᱟᱴᱟᱜ ᱣᱟᱫᱟ ᱞᱮᱫᱟ ᱛᱤᱨᱮ ᱵᱷᱳᱴ ᱡᱚᱠᱷᱚᱱ ᱟᱡᱨᱮᱱ ᱡᱚᱱᱛᱟ ᱴᱷᱮᱱ, ᱟᱭᱟᱜ ᱵᱤᱫᱷᱟᱱ ᱥᱚᱵᱷᱟ ᱨᱮᱱ ᱡᱚᱱᱛᱟ ᱴᱷᱮᱱ ᱣᱟᱫᱟ ᱞᱮᱫᱟ, ᱤᱧ ᱫᱚ ᱥᱚᱨᱠᱟᱨ ᱵᱮᱱᱟᱣ ᱞᱮᱱᱠᱷᱟᱱ ᱱᱚᱣᱟ ᱠᱚ, ᱱᱚᱣᱟ ᱠᱚ ᱞᱟᱹᱜᱩᱜᱼᱟ ᱟᱨ ᱱᱚᱣᱟ ᱠᱚ ᱥᱚᱢᱚᱨᱛᱷᱚᱱ ᱨᱮ ᱟᱯᱮ ᱴᱷᱮᱱ ᱵᱷᱳᱴ ᱤᱧ ᱠᱚᱭ ᱫᱟ᱾ ᱡᱩᱫᱤ ᱵᱟᱝ ᱞᱟᱹᱜᱩ ᱞᱮᱱᱠᱷᱟᱱ ᱫᱟᱨᱟᱭ ᱫᱷᱚᱢ ᱛᱤᱨᱮ ᱡᱚᱱᱛᱟ ᱴᱷᱮᱱ ᱪᱟᱞᱟᱣ, ᱩᱱ ᱡᱚᱠᱷᱚᱱ ᱵᱟᱠᱚ ᱞᱟᱜᱟᱭᱟ ᱴᱷᱮᱸᱜᱟ ᱥᱟᱵ ᱠᱟᱛᱮ? ᱞᱟᱜᱟᱭᱟ ᱠᱚ᱾ ᱦᱮᱸ ᱥᱮ ᱵᱟᱝ? ᱟᱫᱚ ᱱᱚᱜᱼᱚ ᱱᱚᱝᱠᱟᱱ ᱠᱟᱛᱷᱟ ᱠᱟᱱᱟ, ᱱᱚᱣᱟ ᱫᱚ ᱯᱟᱨᱴᱤ ᱵᱤᱨᱳᱫᱷᱤ ᱫᱚ ᱵᱟᱝ ᱠᱟᱱᱟ᱾ ᱥᱚᱨᱠᱟᱨ ᱛᱮᱦᱮᱧ ᱥᱚᱨᱠᱟᱨ ᱵᱤᱨᱳᱫᱷᱤ ᱠᱟᱱᱟ ᱛᱚᱵᱮ ᱫᱚ᱾ ᱢᱤᱫ ᱞᱮᱠᱟ ᱜᱚᱢᱠᱮ ᱥᱚᱨᱠᱟᱨ ᱵᱤᱨᱳᱫᱷᱤ ᱞᱮᱠᱟ, ᱪᱮᱫᱟᱜ ᱥᱮ ᱥᱚᱨᱠᱟᱨ ᱨᱤᱧ ᱢᱮᱴᱟ ᱦᱤᱡᱩᱜ ᱠᱷᱟᱱ ᱠᱟᱹᱡ ᱛᱟᱞᱟᱝ ᱪᱚᱱᱫᱨᱚ ᱢᱳᱦᱚᱱ ᱜᱚᱢᱠᱮ ᱱᱟᱦᱟᱜ ᱠᱟᱹᱡ ᱛᱟᱞᱟᱝ ᱱᱚᱣᱟ ᱢᱤᱫᱴᱟᱝ ᱠᱩᱠᱞᱤᱧ ᱫᱚᱦᱚᱭᱟ ᱩᱱᱤ ᱴᱷᱮᱱ᱾ ᱜᱚᱢᱠᱮ, ᱟᱢ ᱡᱟᱦᱟᱸ ᱞᱮᱠᱟ ᱢᱮᱱ ᱠᱮᱜᱼᱟ, ᱯᱟᱨᱴᱤ ᱵᱤᱨᱳᱫᱷᱤ ᱫᱚ ᱵᱟᱝ ᱠᱟᱱᱟ᱾ ᱪᱚᱱᱫᱨᱚ ᱢᱳᱦᱚᱱ ᱜᱚᱢᱠᱮ, ᱢᱟᱨᱟᱝ ᱢᱟᱨᱟᱝ ᱟᱨᱳᱯ ᱦᱤᱡᱩᱜ ᱠᱟᱱᱟ, ᱵᱤᱡᱮᱯᱤ ᱥᱟᱞᱟᱜ ᱥᱮᱞᱮᱫ ᱠᱟᱛᱮ ᱱᱚᱣᱟ ᱠᱚᱭ ᱠᱟᱹᱢᱤᱭᱮᱫᱼᱟ, ᱵᱤᱡᱮᱯᱤ ᱦᱟᱜ ᱢᱳᱴᱤᱵᱷᱮᱴᱮᱰ ᱠᱟᱹᱢᱤ ᱠᱟᱱᱟ ᱱᱚᱣᱟ ᱫᱚ᱾ ᱥᱴᱤᱯᱷᱮᱱ ᱢᱟᱨᱟᱱᱰᱤ ᱜᱚᱢᱠᱮ ᱱᱚᱣᱟᱭ ᱢᱮᱱ ᱥᱚᱫᱚᱨ ᱟᱠᱟᱫ ᱥᱚᱡᱷᱮ ᱥᱚᱡᱷᱮ᱾ ᱪᱮᱫ ᱞᱮᱠᱟ ᱱᱚᱣᱟ ᱤᱫᱤ ᱠᱟᱛᱮ ᱟᱢᱟᱜ ᱩᱭᱦᱟᱹᱨ ᱪᱮᱫ ᱞᱮᱠᱟ ᱢᱮᱱᱟᱜᱼᱟ? ᱚᱱᱟ ᱥᱟᱶᱛᱮ ᱥᱤᱛᱟ ᱥᱚᱨᱮᱱ ᱦᱚᱸ ᱡᱟᱦᱟᱸ ᱞᱮᱠᱟ ᱦᱤᱥᱟᱹᱵ ᱪᱟᱞᱟᱣ ᱠᱟᱛᱮ ᱧᱟᱯᱟᱢ ᱮᱱᱟᱭ ᱨᱟᱡᱽᱡᱚᱯᱟᱞ ᱥᱟᱞᱟᱜ, ᱡᱟᱦᱟᱸ ᱚᱛᱤᱠᱨᱚᱢᱚᱱ ᱦᱩᱭᱩᱜ ᱠᱟᱱᱟ ᱚᱱᱟ ᱠᱚ ᱤᱫᱤ ᱠᱟᱛᱮ ᱢᱮᱛᱟᱭ ᱠᱟᱱᱟ ᱠᱚ ᱩᱱᱤ ᱦᱚᱸ ᱢᱤᱫ ᱞᱮᱠᱟᱛᱮ ᱯᱟᱨᱴᱤ ᱵᱤᱨᱳᱫᱷᱤ ᱠᱟᱹᱢᱤᱭᱮᱫᱼᱟᱭ ᱟᱨ ᱩᱱᱤ ᱦᱚᱸ ᱵᱤᱡᱮᱯᱤ ᱥᱟᱞᱟᱜ ᱢᱮᱥᱟᱜ ᱠᱟᱱᱟᱭ ᱟᱨ ᱢᱟ ᱵᱤᱡᱮᱯᱤ ᱢᱳᱴᱤᱵᱷᱮᱴᱮᱰ ᱠᱟᱹᱢᱤ ᱠᱟᱱᱟ ᱱᱚᱣᱟ ᱫᱚ᱾ ᱛᱮᱦᱮᱧ ᱚᱠᱟᱴᱟᱜ ᱛᱮᱦᱮᱧ ᱥᱚᱨᱠᱟᱨ ᱯᱟᱨᱴᱤ ᱛᱮ ᱛᱮᱦᱮᱧ ᱚᱠᱟᱴᱟᱜ ᱱᱟᱨᱟᱡᱜᱤ ᱧᱮᱞᱚᱜ ᱠᱟᱱ, ᱠᱷᱟᱥ ᱠᱟᱨᱮ ᱵᱤᱡᱮᱯᱤ ᱚᱠᱟᱴᱟᱜ ᱛᱮᱦᱮᱧ ᱟᱨᱳᱯ ᱞᱟᱜᱟᱜ ᱠᱟᱱ ᱞᱚᱵᱤᱱ ᱦᱮᱢᱵᱨᱚᱢ ᱯᱟᱨᱴᱤ ᱛᱮ᱾ ᱞᱚᱵᱤᱱ ᱦᱮᱢᱵᱨᱚᱢ ᱫᱚ ᱢᱤᱫᱴᱮᱱ ᱟᱵᱚ ᱡᱷᱟᱲᱠᱷᱚᱸᱰ ᱯᱚᱱᱚᱛ ᱨᱮᱱ ᱟᱹᱰᱤ ᱢᱟᱨᱟᱝ ᱥᱟᱪᱟ ᱵᱷᱚᱠᱛ ᱠᱟᱱᱟᱭ ᱟᱨ ᱯᱟᱨᱴᱤ ᱥᱚᱢᱚᱨᱯᱤᱛ ᱦᱚᱸ ᱠᱟᱱ ᱜᱮᱭᱟᱭ᱾ ᱟᱨ ᱤᱱᱤ ᱜᱮ ᱱᱤᱛ ᱦᱟᱹᱵᱤᱡ ᱦᱚᱸ ᱞᱚᱵᱤᱱ ᱦᱮᱢᱵᱨᱚᱢ ᱢᱤᱫᱴᱮᱱ ᱜᱮ ᱥᱴᱮᱴᱢᱮᱱᱴ ᱢᱮᱱᱟᱜᱼᱟ, "अगर हमारा कोई गुरु है तो हमारा गुरु ᱫᱤᱥᱚᱢ ᱜᱩᱨᱩ ᱥᱤᱵᱩ ᱥᱚᱨᱮᱱ है।" ᱟᱨ ᱤᱱᱤ ᱢᱟᱫᱽᱫᱷᱚᱢ ᱛᱮᱜᱮ ᱛᱮᱦᱮᱧ ᱯᱩᱨᱟᱹ ᱡᱷᱟᱲᱠᱷᱚᱸᱰ ᱯᱚᱱᱚᱛ ᱨᱮ ᱛᱮᱦᱮᱧ ᱤᱱᱤ ᱯᱟᱸᱪ ᱯᱟᱸᱪ ᱫᱷᱚᱢ, ᱵᱚᱞᱮ ᱠᱚᱢ ᱥᱮ ᱠᱚᱢ ᱵᱚ ᱢᱮᱱ ᱠᱮᱭᱟ ᱯᱟᱸᱪ ᱫᱷᱚᱢ ᱱᱚᱰᱮ ᱠᱷᱚᱱ ᱵᱤᱫᱷᱟᱭᱚᱠ ᱯᱨᱚᱛᱤᱱᱤᱫᱷᱤᱛᱣ ᱠᱮᱫᱟ᱾ ᱟᱨ ᱥᱟᱛ ᱥᱟᱛ ᱵᱚ ᱢᱮᱱ ᱠᱮᱭᱟ ᱛᱮᱦᱮᱧ ᱚᱠᱟᱴᱟᱜ ᱛᱮᱦᱮᱧ ᱨᱟᱡᱽᱯᱟᱞ ᱴᱷᱮᱱ ᱥᱤᱫᱷᱟ ᱥᱚᱨᱮᱱᱮ ᱪᱟᱞᱟᱣᱮᱱ, ᱟᱨ ᱪᱟᱞᱟᱣ ᱠᱟᱛᱮ ᱛᱮᱦᱮᱧ ᱚᱱᱮ ᱧᱟᱯᱟᱢ ᱠᱮᱫᱮ, ᱟᱨ ᱥᱟᱹᱨᱤᱱᱟᱜ ᱚᱠᱟᱴᱟᱜ ᱥᱴᱮᱴᱢᱮᱱᱴ ᱮ ᱮᱢ ᱠᱮᱫ, ᱛᱮᱦᱮᱧ ᱥᱤᱫᱷᱟ ᱥᱚᱨᱮᱱ ᱦᱚᱸ ᱢᱮᱱᱫᱟ ᱵᱚᱞᱮ ᱯᱩᱨᱮ ᱡᱷᱟᱲᱠᱷᱚᱸᱰ ᱢᱮ ᱞᱩᱴ ᱠᱷᱥᱚᱴ ᱢᱟᱪᱟ ᱦᱩᱣᱟ ᱦᱮ᱾ ᱟᱨ ᱥᱟᱹᱨᱤᱱᱟᱜ ᱱᱤᱭᱟᱹ ᱫᱚ ᱟᱹᱰᱤ ᱥᱟᱪᱟᱭ ᱢᱮᱱᱟᱜᱼᱟ ᱛᱮᱦᱮᱧ ᱱᱚᱰᱮ ᱡᱷᱟᱲᱠᱷᱚᱸᱰ ᱨᱮᱱᱟᱜ ᱤᱛᱤᱦᱟᱥ ᱨᱮ᱾ ᱛᱤᱱᱟᱹᱜ ᱜᱮ ᱨᱟᱡᱽ ᱥᱟᱛᱛᱟ ᱨᱮ ᱱᱮᱛᱟ ᱢᱮᱱᱟᱜ ᱠᱚ, ᱠᱷᱟᱥ ᱠᱟᱨ ᱵᱚᱱ ᱧᱮᱞ ᱠᱮᱭᱟ ᱡᱷᱟᱲᱠᱷᱚᱸᱰ ᱢᱩᱠᱛᱤ ᱢᱳᱨᱪᱟ ᱨᱮ ᱱᱮᱛᱟ ᱠᱚ, ᱱᱚᱰᱮᱱ ᱠᱚ ᱮᱢᱮᱞᱮ, ᱮᱢᱯᱤ ᱠᱚ, ᱱᱚᱰᱮᱱ ᱠᱚ ᱢᱚᱱᱛᱨᱤ ᱠᱚ, ᱢᱤᱱᱤᱥᱴᱟᱨ ᱠᱚ, ᱟᱨ ᱠᱷᱟᱥ ᱠᱟᱨ ᱵᱚᱱ ᱧᱮᱞ ᱠᱮᱭᱟ ᱱᱚᱰᱮ ᱠᱷᱟᱱᱤᱡᱽ ᱥᱚᱢᱯᱚᱫ ᱡᱚᱛᱚ ᱦᱚᱲ ᱠᱚ ᱦᱟᱹᱴᱤᱧ ᱪᱟᱵᱟᱣ ᱠᱮᱫᱟ᱾ तुम बालू लूटो, तुम कोयला लूटो, तुम लोहा लूटो, तुम अभ्रक लूटो, तुम यहाँ के खनिज संपदा को लूटने के लिए आजादी दिया गया है। ᱱᱚᱣᱟ ᱢᱟᱲᱟᱝ ᱨᱮᱱ ᱥᱚᱨᱠᱟᱨ ᱡᱟᱦᱟᱸᱭ ᱠᱚ ᱛᱟᱦᱮᱸ ᱠᱟᱱᱟ, ᱩᱱᱠᱩ ᱠᱚ ᱪᱮᱫ ᱠᱚ ᱞᱩᱴᱟᱹᱣᱮᱫ ᱛᱟᱦᱮᱱ ᱥᱮ ᱵᱟᱠᱚ ᱞᱩᱴᱟᱹᱣᱮᱫ ᱛᱟᱦᱮᱱ, ᱢᱤᱫᱴᱟᱝ ᱱᱚᱣᱟ ᱦᱚᱸᱛᱚ ᱠᱩᱠᱞᱤ ᱨᱟᱠᱟᱵ ᱠᱟᱱᱟ᱾ ᱱᱚᱣᱟ ᱢᱟᱲᱟᱝ ᱨᱮᱱ ᱡᱟᱦᱟᱸᱭ ᱥᱚᱨᱠᱟᱨ ᱠᱚ ᱛᱟᱦᱮᱸ ᱠᱟᱱ ᱛᱟᱦᱮᱸᱱ, ᱵᱤᱡᱮᱯᱤᱭᱟᱜ ᱥᱚᱨᱠᱟᱨ ᱛᱟᱦᱮᱸ ᱠᱟᱱᱟ, ᱩᱱᱠᱩ ᱟᱨ ᱱᱤᱛᱚᱜ ᱫᱷᱟᱹᱵᱤᱡ ᱛᱮ ᱡᱟᱦᱟᱸ ᱛᱤᱱᱟᱹᱜ ᱥᱚᱨᱠᱟᱨ ᱠᱚ ᱦᱮᱡ ᱟᱠᱟᱱᱟ, ᱪᱮᱫ ᱡᱷᱚᱛᱚ ᱦᱚᱲ ᱜᱮ ᱱᱚᱜᱼᱚᱭ ᱱᱚᱣᱟ ᱠᱟᱹᱢᱤ ᱨᱮ ᱥᱮᱞᱮᱫ ᱢᱮᱱᱟᱜ ᱠᱚᱣᱟ ᱟᱨ ᱵᱟᱝ ᱱᱤᱛᱚᱜ ᱫᱷᱟᱹᱵᱤᱡ ᱛᱮ ᱚᱱᱟ ᱫᱚ ᱩᱛᱱᱟᱹᱣ ᱵᱟᱝ ᱦᱩᱭ ᱠᱟᱱᱟ, ᱱᱚᱝᱠᱟᱱᱟᱜ ᱟᱨᱳᱯ ᱦᱤᱡᱩᱜ ᱠᱟᱱᱟ? ᱪᱚᱱᱫᱨᱚ ᱢᱳᱦᱚᱱ ᱜᱚᱢᱠᱮ᱾ ᱛᱮᱦᱮᱧ ᱚᱠᱟᱴᱟᱜ ᱵᱚᱱ ᱧᱮᱞᱮᱫ, ᱛᱮᱦᱮᱧ ᱚᱠᱟᱴᱟᱜ ᱠᱚᱱᱰᱤᱥᱚᱱ ᱢᱮᱱᱟᱜ ᱛᱮᱦᱮᱧ ᱡᱷᱟᱲᱠᱷᱚᱸᱰ ᱯᱚᱱᱚᱛ ᱨᱮᱱᱟᱜ, ᱟᱨ ᱚᱠᱟᱴᱟᱜ ᱛᱮᱦᱮᱧ ᱥᱤᱪᱩᱭᱮᱥᱚᱱ ᱧᱮᱞᱚᱜ ᱠᱟᱱ, ᱡᱚᱛᱚ ᱥᱛᱷᱤᱛᱤ ᱛᱮᱵᱚᱱ ᱧᱮᱞ ᱠᱮᱭᱟ, ᱚᱠᱟᱴᱟᱜ ᱛᱮᱦᱮᱧ ᱥᱛᱷᱤᱛᱤ ᱩᱛᱯᱚᱱ ᱠᱟᱱ, ᱚᱱᱟ ᱫᱚ ᱡᱷᱟᱲᱠᱷᱚᱸᱰ ᱥᱚᱨᱠᱟᱨ ᱠᱷᱩᱫ, ᱦᱮᱢᱚᱱᱛ ᱥᱚᱨᱠᱟᱨ ᱵᱮᱱᱟᱣ ᱞᱟᱦᱟᱨᱮ ᱠᱷᱩᱫ ᱮ ᱠᱚᱢᱤᱴᱢᱮᱱᱴ ᱞᱮᱫᱟ᱾ ᱟᱜᱟᱨ ᱚᱱᱟ ᱠᱚᱢᱤᱴᱢᱮᱱᱴ ᱯᱩᱨᱟᱹᱣ ᱞᱮᱱᱠᱷᱟᱱ ᱛᱮᱦᱮᱧ ᱡᱷᱟᱲᱠᱷᱚᱸᱰ ᱯᱨᱚᱛᱤ ᱛᱮ ᱛᱮᱦᱮᱧ ᱦᱚᱲ ᱦᱚᱯᱚᱱ ᱫᱚ ᱛᱮᱦᱮᱧ ᱟᱱᱫᱳᱞᱚᱱ ᱨᱮ ᱵᱟᱠᱚ ᱦᱮᱡ ᱠᱚᱜᱼᱟ᱾ ᱟᱨ ᱛᱮᱦᱮᱧ ᱚᱠᱟᱴᱟᱜ ᱛᱮᱦᱮᱧ ᱯᱩᱨᱟᱹ ᱵᱤᱨᱳᱫᱷ ᱯᱨᱚᱫᱚᱨᱥᱚᱱ ᱧᱮᱞᱚᱜ ᱠᱟᱱ, ᱯᱩᱨᱟᱹ ᱡᱷᱟᱲᱠᱷᱚᱸᱰ ᱯᱚᱱᱚᱛ ᱨᱮ ᱧᱮᱞᱚᱜ ᱠᱟᱱ, ᱟᱱᱫᱳᱞᱚᱱᱠᱟᱨᱤ ᱠᱚ ᱦᱤᱡᱩᱜ ᱠᱟᱱ ᱨᱳᱰ ᱨᱮ, ᱢᱤᱫᱴᱮᱱ ᱜᱮ ᱵᱟᱝ ᱢᱮᱱᱟᱜᱼᱟ ᱱᱚᱰᱮᱱᱟᱜ ᱦᱚᱠ ᱚᱫᱷᱤᱠᱟᱨ ᱦᱚᱲ ᱠᱚ ᱧᱮᱞ, ᱟᱨ ᱠᱷᱟᱥ ᱠᱟᱨ ᱡᱚᱞ ᱡᱚᱝᱜᱚᱞ ᱡᱚᱢᱤᱱ ᱨᱮᱱᱟᱜ ᱚᱠᱟᱴᱟᱜ ᱜᱩᱨᱩᱡᱤ ᱢᱮᱱ ᱠᱟᱜ, ᱚᱱᱟ ᱥᱟᱯᱱᱟ ᱯᱩᱨᱟᱹ, ᱚᱱᱟ ᱜᱮ ᱢᱤᱫᱴᱮᱱ ᱟᱹᱰᱤ ᱢᱟᱨᱟᱝ ᱥᱟᱸᱫᱮᱥ ᱠᱟᱱᱟ ᱛᱮᱦᱮᱧ ᱦᱚᱲ ᱦᱚᱯᱚᱱ ᱞᱟᱹᱜᱤᱫ, ᱟᱠᱚᱣᱟᱜ ᱡᱩᱢᱤ ᱡᱟᱭᱜᱟ ᱠᱚ ᱠᱷᱚᱡ ᱵᱟᱠᱚ ᱵᱮᱫᱚᱠᱷᱚᱞᱚᱜ, ᱱᱚᱰᱮ ᱠᱚ ᱯᱩᱱᱚᱨᱵᱟᱥ ᱱᱤᱛᱤ ᱠᱚᱢ ᱥᱮ ᱠᱚᱢ ᱞᱟᱹᱜᱩ᱾ ᱟᱨ ᱠᱷᱟᱥ ᱠᱟᱨ ᱵᱚᱱ ᱧᱮᱞ ᱠᱮᱭᱟ ᱱᱚᱰᱮ ᱟᱹᱰᱤ ᱢᱟᱨᱟᱝ ᱫᱩᱠ ᱟᱨ ᱨᱮᱱᱟᱜ ᱥᱛᱷᱤᱛᱤ, ᱦᱟᱣᱟᱭ ᱟᱰᱰᱟ, ᱚᱠᱚᱭ ᱫᱚ ᱱᱚᱰᱮᱱ ᱠᱚ ᱦᱚᱲ ᱦᱚᱯᱚᱱ ᱡᱩᱢᱤ ᱡᱟᱭᱜᱟ ᱢᱮᱱᱟᱜ ᱛᱟᱠᱚ, ᱱᱚᱰᱮ ᱟᱹᱰᱤ ᱢᱟᱨᱟᱝ ᱱᱚᱰᱮ ᱢᱮᱱᱟᱭᱟ, ᱚᱠᱚᱭ ᱫᱚ ᱵᱤᱫᱷᱟᱭᱚᱠ ᱯᱨᱚᱛᱤᱱᱤᱫᱷᱤ ᱠᱟᱱᱟᱭ ᱥᱮ ᱢᱩᱠᱷᱭᱚᱢᱚᱱᱛᱨᱤ ᱨᱮᱱ ᱯᱨᱚᱛᱤᱱᱤᱫᱷᱤ ᱠᱟᱱᱟᱭ ᱯᱚᱝᱠᱚᱡᱽ ᱢᱤᱥᱨᱟ᱾ ᱟᱨ ᱯᱚᱝᱠᱚᱡᱽ ᱢᱤᱥᱨᱟ ᱢᱟᱫᱷᱭᱚᱢ ᱛᱮ ᱱᱚᱰᱮ ᱟᱹᱰᱤ ᱢᱟᱨᱟᱝ ᱦᱤᱴᱞᱟᱨ ᱥᱟᱦᱤ ᱪᱟᱞᱟᱜ ᱠᱟᱱᱟ ᱯᱩᱨᱟᱹ ᱞᱳᱠᱥᱚᱵᱷᱟ ᱪᱷᱮᱛᱨᱚ, ᱵᱤᱫᱷᱟᱱᱥᱚᱵᱷᱟ ᱪᱷᱮᱛᱨᱚ ᱨᱮ᱾ ᱟᱨ ᱯᱩᱨᱟᱹ ᱱᱩᱭ ᱵᱟᱠᱚ ᱢᱮᱱᱟ ᱥᱮᱠᱮᱱᱰ ᱥᱤᱮᱢ ᱠᱮ ᱨᱩᱯ ᱨᱮ ᱱᱩᱭ ᱯᱩᱨᱟᱹ ᱡᱷᱟᱲᱠᱷᱚᱸᱰ ᱨᱮ ᱞᱩᱴ ᱠᱚ ᱢᱟᱪᱟᱣ ᱠᱟᱫᱟ᱾ ᱟᱨ ᱱᱚᱰᱮᱱ ᱠᱚ ᱦᱚᱲ ᱛᱮᱦᱮᱧ ᱱᱚᱰᱮ ᱛᱤᱱᱟᱹᱜ ᱵᱤᱨ ᱵᱩᱨᱩ ᱫᱤᱥᱚᱢ ᱠᱷᱚᱱ ᱠᱚ ᱦᱮᱡ ᱟᱠᱟᱱ, ᱥᱮ ᱠᱷᱟᱥ ᱠᱟᱨ ᱱᱚᱰᱮ ᱟᱹᱛᱩ ᱜᱟᱶᱛᱟ ᱠᱚ ᱦᱚᱲ ᱠᱚ ᱦᱮᱡ ᱟᱠᱟᱱ, ᱯᱩᱞᱤᱥ ᱯᱨᱚᱥᱟᱥᱚᱱ ᱯᱩᱨᱟᱹᱭ ᱢᱮᱛᱟᱜ ᱠᱚᱣᱟ, "ᱩᱱ ᱞᱳᱜ ᱠᱚ ᱨᱳᱠᱱᱟ ᱯᱟᱲᱮᱜᱟ, ᱨᱳᱠᱱᱟ ᱯᱟᱲᱮᱜᱟ", ᱞᱮᱠᱤᱱ ᱦᱚᱲ ᱦᱚᱯᱚᱱ ᱛᱮᱦᱮᱧ ᱯᱩᱨᱟᱹ ᱩᱱᱠᱩᱣᱟᱜ ᱵᱚᱛᱚᱨ, ᱯᱩᱞᱤᱥ ᱯᱨᱚᱥᱟᱥᱚᱱᱟᱜ ᱠᱚᱢ ᱥᱮ ᱠᱚᱢ ᱩᱱᱠᱩᱣᱟᱜ ᱵᱤᱨᱳᱫᱷ ᱠᱟᱛᱮ ᱛᱮᱦᱮᱧ ᱱᱚᱰᱮ ᱠᱚ ᱥᱟᱢᱤᱞ ᱮᱱᱟ᱾ ᱩᱱᱠᱩ ᱦᱚᱲ ᱦᱚᱯᱚᱱ ᱛᱮᱦᱮᱧ ᱢᱤᱫᱴᱮᱱ ᱜᱮ ᱢᱟᱝ ᱠᱟᱱ ᱛᱟᱠᱚᱣᱟ, ᱵᱟᱝ ᱟᱵᱚᱣᱟᱜ ᱦᱚᱠ ᱚᱫᱷᱤᱠᱟᱨ ᱞᱟᱹᱜᱤᱫ ᱡᱟᱦᱟᱸᱭ ᱠᱚ ᱨᱚᱠᱟ ᱵᱚᱱ, हम लोग जन आंदोलन के माध्यम से, प्रदर्शन के माध्यम से हमारी एक ही आवाज है, हमारा जल जंगल जमीन को मत लूटो, मत लूटो। ᱮᱠᱟᱞ, ᱟᱢ ᱡᱟᱦᱟᱸ ᱠᱟᱛᱷᱟ ᱢᱮᱱᱮᱜᱼᱟ, ᱚᱱᱮ ᱚᱱᱟ ᱨᱮᱦᱚᱸ ᱟᱹᱰᱤᱜᱟᱱ ᱥᱟᱹᱨᱤᱭᱟᱹᱛ ᱢᱮᱱᱟᱜ ᱞᱮᱠᱟ ᱦᱚᱸ ᱟᱹᱭᱠᱟᱹᱜᱼᱟ᱾ ᱪᱮᱫᱟᱜ ᱥᱮ ᱡᱟᱦᱟᱸ ᱞᱮᱠᱟ ᱦᱤᱥᱟᱹᱵ ᱛᱮ ᱦᱚᱲ ᱠᱚᱠᱚ ᱥᱮᱞᱮᱫ ᱟᱠᱟᱱᱟ, ᱱᱩᱱᱟᱹᱜ ᱰᱷᱮᱨ ᱦᱚᱲ ᱦᱮᱡ ᱠᱟᱛᱮ ᱚᱱᱟ ᱚᱠᱛᱚ ᱨᱮᱠᱚ ᱥᱮᱞᱮᱫ ᱟᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱟᱨ ᱦᱚᱲ ᱠᱚᱣᱟᱜ ᱡᱟᱦᱟᱸ ᱥᱚᱯᱚᱦᱚᱫ, ᱚᱱᱟ ᱮᱠᱟᱞ ᱜᱮ ᱧᱮᱞᱚᱜ ᱠᱟᱱᱟ᱾ ᱱᱤᱛᱚᱜ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ᱾ ᱡᱤᱨᱟᱹᱣ ᱛᱟᱭᱚᱢ ᱛᱮ ᱱᱚᱣᱟ ᱵᱟᱵᱚᱛ ᱛᱮ ᱜᱟᱞᱢᱟᱨᱟᱣ ᱦᱩᱭᱩᱜᱼᱟ᱾ ᱡᱤᱨᱟᱹᱣ ᱛᱟᱭᱚᱢ ᱛᱮᱜᱮ ᱱᱤᱨᱢᱚᱞ ᱢᱩᱨᱢᱩ ᱜᱚᱢᱠᱮ ᱴᱷᱮᱱ ᱢᱤᱫᱴᱟᱝ ᱠᱩᱠᱞᱤ ᱤᱧᱟᱹᱜ ᱛᱟᱦᱮᱱᱟ᱾ ᱟᱨ ᱚᱱᱟ ᱠᱩᱠᱞᱤ ᱨᱮᱱᱟᱜ ᱛᱮᱞᱟ ᱥᱟᱶ ᱥᱟᱶᱛᱮ ᱮᱴᱟᱜ ᱠᱩᱠᱞᱤ ᱠᱚᱦᱚᱸ ᱢᱮᱱᱟᱜᱼᱟ᱾ ᱱᱚᱣᱟ ᱵᱷᱤᱛᱤᱨ ᱨᱮ ᱢᱟᱨᱟᱝ ᱠᱩᱠᱞᱤ ᱠᱚ ᱤᱫᱤ ᱠᱟᱛᱮ ᱠᱟᱹᱡ ᱛᱟᱞᱟᱝ ᱱᱚᱣᱟ ᱞᱟᱦᱟ ᱨᱮᱜᱤᱧ ᱞᱟᱹᱭᱟ᱾ ᱡᱩᱫᱤ ᱧᱮᱞ ᱦᱩᱭᱩᱜ ᱠᱷᱟᱱ ᱫᱚ ᱱᱤᱛᱚᱜᱟᱜ ᱚᱠᱛᱚ ᱨᱮ ᱥᱚᱨᱠᱟᱨ ᱵᱤᱨᱳᱫᱷᱤ ᱠᱚ ᱢᱮᱱᱮᱜᱼᱟ ᱟᱨ ᱵᱤᱫᱷᱟᱭᱚᱠ ᱞᱮᱠᱟᱛᱮ ᱢᱮᱱᱟᱜ ᱟᱠᱟᱫᱮᱭᱟ, ᱡᱩᱫᱤ ᱵᱤᱫᱷᱟᱭᱚᱠ ᱞᱮᱠᱟᱛᱮ ᱟᱡᱟᱜ ᱦᱩᱫᱟᱹ ᱪᱮᱫ ᱛᱟᱦᱮᱱᱟ ᱥᱮ ᱵᱟᱝ ᱛᱟᱦᱮᱱᱟ, ᱫᱷᱤᱱᱟᱹᱝ ᱵᱤᱫᱟᱹᱞ ᱛᱮ ᱪᱮᱫ ᱱᱚᱣᱟ ᱠᱚ ᱮᱴᱠᱮᱴᱚᱬᱮ ᱦᱩᱭ ᱫᱟᱲᱮᱭᱟᱜᱼᱟ? ᱱᱚᱣᱟ ᱢᱤᱫᱴᱟᱝ ᱢᱟᱨᱟᱝ ᱠᱩᱠᱞᱤ ᱠᱟᱱᱟ᱾ ᱟᱨ ᱚᱱᱟ ᱥᱟᱶᱛᱮ ᱢᱟᱦᱟ ᱡᱩᱴᱟᱱ ᱨᱮᱱᱟᱜ ᱠᱟᱛᱷᱟ ᱠᱚ ᱞᱟᱹᱭᱮᱜᱼᱟ, ᱡᱟᱦᱟᱸ ᱦᱤᱥᱟᱹᱵ ᱛᱮ ᱮᱯᱨᱤᱞ 15 ᱛᱟᱹᱨᱤᱠᱷ ᱦᱤᱞᱳᱜ ᱪᱮᱫ ᱚᱱᱟ ᱠᱚ ᱦᱩᱭ ᱫᱟᱲᱮᱭᱟᱜᱼᱟ? ᱪᱮᱫᱟᱜ ᱥᱮ ᱥᱚᱨᱠᱟᱨ ᱱᱤᱛᱚᱜ ᱠᱷᱚᱱ ᱜᱮ ᱢᱤᱫ ᱞᱮᱠᱟᱛᱮ ᱱᱚᱣᱟ ᱠᱚ ᱪᱮᱫ ᱞᱮᱠᱟ ᱵᱟᱝ ᱦᱩᱭᱩᱜᱼᱟ, ᱚᱱᱟ ᱠᱷᱟᱹᱛᱤᱨ ᱛᱮ ᱟᱡ ᱯᱟᱥᱴᱟ ᱥᱮᱱ ᱠᱷᱚᱱ ᱦᱚᱸ ᱠᱩᱨᱩᱢᱩᱴᱩᱭ ᱫᱚᱦᱚ ᱟᱠᱟᱫᱼᱟ᱾ ᱦᱩᱰᱤᱧ ᱢᱟᱪᱷᱟ ᱡᱤᱨᱟᱹᱣ ᱫᱚᱨᱵᱟᱨ ᱨᱮ᱾ ᱡᱤᱨᱟᱹᱣ ᱛᱟᱭᱚᱢ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱡᱟᱦᱟᱸ ᱠᱩᱠᱞᱤ ᱛᱟᱦᱮᱸ ᱠᱟᱱᱟ, ᱚᱱᱟ ᱠᱩᱠᱞᱤ ᱤᱫᱤ ᱠᱟᱛᱮ ᱱᱤᱨᱢᱚᱞ ᱜᱚᱢᱠᱮ ᱴᱷᱮᱱ ᱪᱟᱞᱟᱜᱼᱟ᱾ ᱢᱮᱱᱠᱷᱟᱱ ᱫᱚ ᱡᱟᱦᱟᱸ ᱞᱮᱠᱟ ᱦᱤᱥᱟᱹᱵ ᱛᱮ ᱱᱚᱣᱟ ᱪᱤᱛᱟᱹᱨ ᱠᱚ ᱧᱮᱞᱚᱜ ᱠᱟᱱᱟ, ᱛᱤᱱᱟᱹᱜ ᱵᱚᱛᱚᱨᱟᱱᱟ ᱫᱷᱤᱱᱟᱹᱝ ᱵᱤᱫᱟᱹᱞ ᱞᱟᱹᱜᱤᱫ ᱛᱮ, ᱪᱮᱫ ᱱᱚᱣᱟ ᱯᱚᱨᱤᱵᱚᱨᱛᱚᱱ ᱨᱮᱱᱟᱜ ᱢᱤᱫᱴᱟᱝ ᱨᱟᱦᱟ ᱠᱟᱱᱟ? ᱱᱤᱛᱚᱜ ᱚᱠᱛᱚ ᱨᱮ ᱱᱚᱰᱮ ᱡᱩᱫᱤ ᱧᱮᱞ ᱦᱩᱭᱩᱜᱼᱟ, ᱱᱚᱵᱤᱱ ᱦᱮᱢᱵᱨᱚᱢ ᱜᱚᱢᱠᱮ ᱢᱮᱱᱟᱜ ᱟᱠᱟᱫᱮᱭᱟ ᱱᱤᱛᱚᱜ ᱟᱹᱜᱩᱣᱟᱹᱱ ᱞᱮᱠᱟᱛᱮ, ᱥᱟᱱᱟᱢᱟᱜ ᱟᱡᱟᱜ ᱟᱹᱜᱩᱣᱟᱹᱭ ᱛᱮᱜᱮ ᱦᱩᱭᱩᱜ ᱠᱟᱱᱟ᱾ ᱱᱤᱨᱢᱚᱞ ᱜᱚᱢᱠᱮ ᱴᱷᱮᱱ ᱠᱩᱠᱞᱤᱧ ᱫᱚᱦᱚᱭᱟ, ᱡᱟᱦᱟᱸ ᱞᱮᱠᱟ ᱦᱤᱥᱟᱹᱵ ᱛᱮ ᱱᱤᱛᱚᱜ ᱱᱚᱣᱟ ᱢᱤᱫᱴᱟᱝ ᱵᱚᱫᱚᱞ ᱦᱤᱡᱩᱜ ᱠᱟᱱᱟ, ᱵᱚᱫᱞᱟᱣ ᱨᱮᱱᱟᱜ ᱠᱟᱛᱷᱟ ᱠᱚ ᱞᱟᱹᱭᱮᱜᱼᱟ, ᱢᱚᱦᱟᱡᱩᱴᱟᱱ ᱤᱫᱤ ᱠᱟᱛᱮ ᱦᱚᱸ ᱠᱟᱛᱷᱟ ᱦᱩᱭ ᱠᱟᱱᱟ, ᱢᱮᱱᱠᱷᱟᱱ ᱱᱤᱛᱚᱜ ᱢᱤᱫᱴᱟᱝ ᱠᱩᱠᱞᱤ ᱦᱩᱭᱩᱜ ᱠᱟᱱᱟ, ᱟᱡᱟᱜ ᱦᱩᱫᱟᱹ ᱪᱮᱛᱟᱱ ᱨᱮᱦᱚᱸ ᱟᱯᱷᱚᱛ ᱦᱮᱡ ᱫᱟᱲᱮᱭᱟᱜᱼᱟ᱾ ᱦᱚᱲ ᱠᱚᱣᱟᱜ ᱥᱚᱯᱚᱦᱚᱫ ᱢᱟ ᱟᱭᱢᱟ ᱢᱮᱱᱟᱜ ᱟᱠᱟᱜᱼᱟ᱾ ᱱᱤᱨᱢᱚᱞ ᱜᱚᱢᱠᱮ, ᱦᱚᱲ ᱠᱚᱣᱟᱜ ᱥᱚᱯᱚᱦᱚᱫ ᱱᱩᱱᱟᱹᱜ ᱛᱟᱦᱮᱱ ᱛᱩᱞᱩᱡ ᱨᱮᱦᱚᱸ ᱢᱤᱫᱴᱟᱝ ᱢᱮᱱᱟᱜᱼᱟ, ᱥᱚᱨᱠᱟᱨ ᱡᱟᱦᱟᱸ ᱞᱮᱠᱟ ᱦᱤᱥᱟᱹᱵ ᱛᱮ ᱟᱡᱟᱜ ᱵᱤᱨᱳᱫᱷ ᱨᱮ ᱡᱟᱦᱟᱸ ᱠᱟᱹᱢᱤ ᱦᱩᱭᱩᱜ ᱠᱟᱱᱟ, ᱚᱱᱟ ᱚᱠᱟ ᱞᱮᱠᱟ ᱵᱟᱝ ᱚᱠᱟ ᱞᱮᱠᱟᱛᱮ ᱟᱴᱚᱠ ᱫᱟᱲᱮᱭᱟᱜᱼᱟ, ᱯᱟᱞᱮᱱ ᱟᱡᱟᱜ ᱡᱟᱦᱟᱸ ᱯᱟᱨᱴᱤ ᱨᱮᱱᱟᱜ ᱢᱮᱢᱵᱟᱨᱥᱤᱯ ᱢᱮᱱᱟᱜᱼᱟ, ᱚᱱᱟ ᱠᱷᱚᱱ ᱦᱚᱸ ᱯᱟᱞᱮᱱ ᱮ ᱚᱪᱚᱜ ᱫᱟᱲᱮᱭᱟᱜᱼᱟ᱾ ᱱᱚᱣᱟ ᱵᱚᱛᱚᱨ ᱠᱚᱢᱟ ᱢᱮᱱᱟᱜ ᱜᱮᱭᱟ᱾ ᱱᱤᱨᱢᱚᱞ ᱜᱚᱢᱠᱮ, ᱱᱚᱣᱟ ᱤᱫᱤ ᱠᱟᱛᱮᱫ ᱢᱟ ᱡᱩᱫᱤ ᱱᱚᱝᱠᱟ ᱦᱩᱭᱮᱱ ᱠᱷᱟᱱ ᱫᱚ ᱯᱟᱞᱮᱱ ᱡᱟᱦᱟᱸ ᱵᱚᱨᱚ ᱢᱮᱱᱟᱜᱼᱟ, ᱩᱱᱠᱩ ᱩᱭᱦᱟᱹᱨ ᱡᱟᱦᱟᱸ ᱢᱮᱱᱟᱜ ᱛᱟᱠᱚ, ᱥᱮ ᱢᱩᱠᱛᱤ ᱢᱳᱨᱪᱟ ᱦᱟᱜ ᱜᱮ ᱦᱟᱹᱱ ᱦᱩᱭᱩᱜᱼᱟ? ᱥᱞᱳᱜᱟᱱ ᱪᱟᱞᱟᱜ ᱠᱟᱱᱟ, ᱯᱟᱦᱞᱮ ᱢᱟᱴᱤ ᱯᱷᱤᱨ ᱯᱟᱨᱴᱤ᱾ ᱟᱨ ᱛᱮᱦᱮᱧ ᱫᱚ ᱡᱚᱛᱚ ᱠᱷᱚᱱ ᱞᱟᱦᱟᱨᱮ ᱟᱛᱳ, ᱥᱚᱢᱟᱡᱽ, ᱦᱟᱥᱟ, ᱡᱟᱭᱜᱟ ᱡᱚᱢᱤ ᱧᱮᱞ ᱞᱟᱦᱟᱭ ᱦᱩᱭᱩᱜᱼᱟ, ᱤᱱᱟᱹ ᱵᱟᱫ ᱯᱟᱨᱴᱤ᱾ ᱯᱟᱨᱴᱤ ᱛᱮᱦᱮᱧ ᱢᱮᱱᱟᱜᱼᱟ, ᱜᱟᱯᱟ ᱪᱟᱞᱟᱜᱼᱟ, ᱡᱟᱹᱨᱩᱲ ᱵᱟᱹᱱᱩᱜᱼᱟ᱾ ᱵᱚᱞᱮ ᱞᱟᱦᱟ ᱛᱮᱦᱚᱸ 1995 ᱨᱮ ᱴᱤᱠᱤᱴ ᱠᱚ ᱠᱟᱴᱟᱣ ᱠᱚ ᱞᱮᱫ ᱛᱟᱭᱟ, ᱩᱱ ᱡᱚᱠᱷᱚᱱ ᱢᱟ ᱪᱮᱫ ᱦᱚᱸ ᱵᱟᱭ ᱫᱳᱥ ᱞᱮᱫ᱾ ᱱᱤᱛᱚᱜ ᱢᱟ ᱵᱟᱦᱟᱱᱟ ᱟᱭᱢᱟ ᱠᱚ ᱧᱟᱢ, ᱢᱮᱱᱠᱷᱟᱱ ᱟᱡ ᱫᱚ ᱯᱟᱨᱴᱤ ᱵᱟᱭ ᱟᱲᱟᱜ ᱜᱤᱰᱤ ᱠᱟᱜ ᱛᱟᱦᱮᱱᱟ, ᱥᱮ ᱵᱟᱝ ᱫᱚ ᱵᱷᱟᱡᱽᱯᱟ ᱨᱮ ᱪᱟᱞᱟᱣ ᱞᱮᱱ᱾ ᱱᱤᱛᱚᱜ ᱦᱚᱸ ᱚᱱᱟ ᱤᱭᱟᱹᱛᱮ ᱯᱟᱨᱴᱤ ᱨᱮ ᱱᱩᱭ ᱴᱷᱮᱱ ᱮᱠᱥᱚᱱ ᱵᱟᱠᱚ ᱦᱟᱛᱟᱣ ᱮᱫᱟ, ᱛᱮ ᱱᱩᱭ ᱫᱚ ᱡᱚᱱᱢᱟᱱᱚᱥ ᱨᱮᱭᱟᱜ ᱟᱣᱟᱡᱽ ᱮ ᱨᱟᱠᱟᱵ ᱠᱟᱫᱟ ᱟᱨ ᱥᱟᱹᱨᱤᱭᱟᱜ ᱨᱮᱭᱟᱜ ᱟᱣᱟᱡᱽ ᱮ ᱨᱟᱠᱟᱵ ᱠᱟᱫᱟ᱾ ᱟᱨ ᱯᱟᱨᱴᱤ ᱡᱩᱫᱤ ᱱᱚᱣᱟ ᱠᱚ ᱢᱮᱱᱫᱟ, ᱯᱟᱨᱴᱤ ᱵᱤᱨᱳᱫᱷᱤ ᱜᱚᱛᱤᱵᱤᱫᱷᱤ ᱠᱟᱱᱟ, ᱱᱩᱭᱟᱜ ᱟᱭᱟᱜ ᱯᱚᱫ ᱨᱮ ᱟᱯᱷᱟᱛ ᱦᱩᱭ ᱫᱟᱲᱮᱭᱟᱜᱼᱟ᱾ ᱡᱟᱱᱛᱟ ᱨᱮᱱ ᱥᱮᱵᱚᱠᱟᱜ ᱯᱚᱫ ᱫᱚ ᱦᱟᱢᱮᱥᱟ ᱵᱚᱨᱠᱟᱨᱟᱨ ᱜᱮ ᱛᱟᱦᱮᱱᱟ᱾ ᱟᱨ ᱱᱩᱠᱩ ᱫᱚ ᱡᱟᱦᱟᱸᱭᱟᱜ ᱴᱤᱠᱤᱴ ᱨᱮᱱᱟᱜ ᱡᱟᱹᱨᱩᱲ ᱵᱟᱝ ᱯᱟᱲᱟᱣ ᱠᱚᱣᱟ᱾ ᱯᱟᱹᱦᱤᱞ ᱫᱚ ᱴᱤᱠᱤᱴ ᱵᱟᱠᱚ ᱮᱢᱟᱫᱮ, ᱱᱤᱨᱫᱚᱞᱤ ᱛᱮ ᱡᱤᱛᱟᱹᱣ ᱮᱱᱟ᱾ ᱛᱤᱦᱤᱧ ᱦᱚᱸ ᱡᱟᱱᱛᱟ ᱨᱮᱱ ᱥᱮᱵᱚᱠ ᱠᱟᱱᱟᱭ ᱟᱨ ᱱᱩᱭ ᱛᱤᱦᱤᱧ ᱦᱚᱸ ᱡᱟᱱᱛᱟ ᱨᱮᱱ ᱟᱣᱟᱡᱽ ᱠᱟᱱᱟᱭ᱾ ᱯᱟᱨᱴᱤ ᱠᱷᱚᱱ ᱴᱤᱠᱤᱴ ᱵᱟᱠᱚ ᱮᱢᱟᱭᱟ, ᱡᱟᱹᱨᱩᱲ ᱵᱟᱹᱱᱩᱜᱼᱟ᱾ ᱛᱤᱦᱤᱧ ᱦᱚᱸ ᱡᱤᱛᱟᱹᱜᱼᱟ, ᱛᱤᱦᱤᱧ ᱦᱚᱸ ᱡᱤᱛᱟᱹᱜᱼᱟ᱾ ᱚᱱᱟ ᱤᱭᱟᱹᱛᱮ ᱯᱟᱨᱴᱤ ᱨᱮᱱᱟᱜ ᱵᱚᱛᱚᱨ ᱫᱚ ᱵᱟᱝ ᱫᱚᱦᱚᱭ ᱦᱩᱭᱩᱜᱼᱟ᱾ ᱡᱚᱛᱚ ᱠᱷᱚᱱ ᱞᱟᱦᱟ ᱫᱚ ᱱᱚᱰᱮᱱᱟᱜ ᱦᱟᱥᱟ, ᱡᱟᱭᱜᱟ, ᱡᱚᱢᱤ ᱟᱨ ᱢᱟᱴᱤ ᱨᱮᱱᱟᱜ ᱵᱷᱟᱵᱽᱱᱟ ᱪᱤᱱᱛᱟᱹ ᱫᱚᱦᱚᱭ ᱦᱩᱭᱩᱜᱼᱟ, ᱤᱱᱟᱹ ᱵᱟᱫ ᱯᱟᱨᱴᱤ᱾ ᱥᱚᱨᱠᱟᱨ ᱨᱮ ᱛᱟᱦᱮᱱ ᱛᱩᱞᱩᱡ ᱪᱚᱱᱫᱨᱚ ᱢᱳᱦᱚᱱ ᱜᱚᱢᱠᱮ, ᱱᱚᱝᱠᱟᱱᱟᱜ ᱪᱮᱫ ᱦᱟᱞᱚᱛ ᱢᱮᱱᱟᱜ ᱟᱠᱟᱫ ᱡᱟᱦᱟᱸ ᱠᱷᱟᱹᱛᱤᱨ ᱛᱮ ᱟᱡ ᱟᱡᱟᱜ ᱠᱟᱛᱷᱟ ᱦᱚᱸ ᱵᱟᱭ ᱟᱸᱡᱚᱢ ᱦᱚᱪᱚ ᱫᱟᱲᱮᱭᱟᱠᱚ ᱠᱟᱱᱟ ᱭᱟ ᱯᱷᱤᱨ ᱥᱚᱨᱠᱟᱨ ᱵᱟᱭ ᱢᱟᱱᱟᱣ ᱵᱟᱛᱟᱣᱮᱜᱼᱟ? ᱪᱮᱫ ᱱᱚᱝᱠᱟᱱᱟᱜ ᱱᱤᱛᱚᱜ ᱦᱟᱞᱚᱛ ᱦᱩᱭ ᱜᱚᱫ ᱟᱠᱟᱱᱟ, ᱱᱚᱝᱠᱟᱱᱟᱜ ᱪᱮᱫ ᱢᱚᱡᱽᱵᱩᱨᱤ ᱵᱮᱱᱟᱣ ᱜᱚᱫ ᱟᱠᱟᱱᱟ ᱥᱚᱨᱠᱟᱨ ᱴᱷᱮᱱ ᱡᱟᱦᱟᱸ ᱠᱷᱟᱹᱛᱤᱨ ᱛᱮ ᱱᱤᱛᱚᱜ ᱱᱚᱣᱟ ᱠᱟᱹᱢᱤ ᱠᱚ ᱵᱟᱝ ᱦᱩᱭᱩᱜ ᱠᱟᱱᱟ, ᱡᱟᱦᱟᱸ ᱠᱚ ᱥᱚᱨᱠᱟᱨ ᱟᱡ ᱱᱤᱡᱮ ᱢᱮᱱ ᱞᱮᱫ ᱛᱟᱦᱮᱱ ᱵᱟᱪᱷᱱᱟᱣ ᱞᱟᱦᱟᱨᱮ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱥᱮᱱ ᱠᱷᱚᱱ ᱩᱪᱷᱟᱹᱱ ᱞᱮᱱ ᱛᱟᱦᱮᱸᱫ? ᱪᱮᱫ ᱱᱚᱝᱠᱟᱱᱟᱜ ᱮᱴᱠᱮᱴᱚᱬᱮ ᱢᱮᱱᱟᱜᱼᱟ, ᱚᱱᱟ ᱦᱚᱸ ᱠᱟᱹᱡ ᱛᱟᱞᱟᱝ ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱟ ᱪᱚᱱᱫᱨᱚ ᱢᱳᱦᱚᱱ ᱜᱚᱢᱠᱮ ᱴᱷᱮᱱ ᱠᱷᱚᱱ᱾ ᱛᱮᱦᱮᱧ ᱥᱚᱨᱠᱟᱨ ᱨᱮ ᱛᱟᱦᱮᱸ ᱠᱟᱛᱮ ᱦᱚᱸ ᱛᱮᱦᱮᱧ ᱢᱟᱱᱚᱱᱤᱭᱚ ᱵᱤᱫᱷᱟᱭᱚᱠ ᱮ ᱵᱤᱨᱳᱫᱷ ᱫᱟ᱾ ᱟᱨ ᱱᱤᱭᱟᱹ ᱟᱹᱰᱤ ᱢᱟᱨᱟᱝ ᱢᱮᱥᱮᱡᱽ ᱠᱟᱱᱟ ᱯᱩᱨᱟᱹ ᱡᱷᱟᱲᱠᱷᱚᱸᱰ ᱯᱚᱱᱚᱛ ᱞᱟᱹᱜᱤᱫ, ᱟᱨ ᱠᱷᱟᱥ ᱠᱟᱨ ᱱᱚᱰᱮ ᱠᱚ ᱨᱟᱡᱽᱱᱮᱛᱟ ᱞᱟᱹᱜᱤᱫ, ᱚᱠᱚᱭ ᱫᱚ ᱱᱚᱰᱮ ᱠᱷᱚᱱ ᱮᱢᱮᱞᱮ ᱮᱢᱯᱤ ᱠᱚ ᱵᱮᱱᱟᱜ ᱠᱟᱱ, ᱠᱷᱟᱥ ᱠᱟᱨ ᱢᱤᱫᱴᱮᱱ ᱜᱮ ᱢᱩᱫᱽᱫᱟ, ᱟᱨ ᱦᱚᱲ ᱠᱚᱢ ᱥᱮ ᱠᱚᱢ ᱱᱚᱰᱮᱱᱟᱜ ᱚᱠᱟᱴᱟᱜ ᱠᱷᱟᱥ ᱠᱟᱨ ᱡᱷᱟᱲᱠᱷᱚᱸᱰ ᱯᱚᱱᱚᱛ ᱨᱮᱱᱟᱜ ᱚᱠᱟᱴᱟᱜ ᱨᱟᱡᱽᱱᱤᱛᱤᱠ ᱥᱮ ᱥᱟᱢᱟᱡᱤᱠ ᱯᱚᱨᱤᱵᱮᱥ ᱠᱟᱱ, ᱚᱱᱟ ᱟᱫᱷᱟᱨ ᱛᱮ ᱢᱤᱫᱴᱮᱱ ᱮᱡᱮᱱᱰᱟ ᱵᱮᱱᱟᱜ ᱠᱟᱱᱟ᱾ ᱟᱨ ᱛᱮᱦᱮᱧ ᱮᱡᱮᱱᱰᱟ ᱵᱮᱱᱟᱣ ᱠᱟᱛᱮ ᱛᱮᱦᱮᱧ ᱱᱚᱰᱮᱱᱟᱜ ᱦᱚᱲ ᱢᱤᱫᱴᱮᱱ ᱵᱚᱞᱮ ᱤᱢᱳᱥᱚᱱᱟᱞ ᱵᱞᱮᱠᱢᱮᱞᱤᱝ ᱥᱮ ᱤᱢᱳᱥᱚᱱᱟᱞ ᱮᱴᱮᱪᱢᱮᱱᱴ ᱠᱟᱛᱮ ᱱᱩᱠᱩ ᱵᱟᱦᱨᱮ ᱠᱷᱚᱡ ᱦᱮᱡ ᱠᱟᱛᱮ, ᱠᱷᱟᱥ ᱠᱟᱨ ᱵᱚᱱ ᱧᱮᱞ ᱠᱮᱭᱟ ᱛᱮᱦᱮᱧ ᱡᱷᱟᱲᱠᱷᱚᱸᱰ ᱯᱚᱱᱚᱛ ᱨᱮᱱᱟᱜ ᱚᱠᱟᱴᱟᱜ ᱦᱟᱥᱟ ᱠᱟᱱ, ᱚᱱᱟ ᱫᱚ ᱢᱤᱫᱴᱮᱱ ᱩᱯᱱᱤᱵᱮᱥ ᱞᱮᱠᱟᱛᱮ ᱵᱮᱱᱟᱣ ᱠᱟᱱᱟ, ᱨᱟᱡᱽᱱᱤᱛᱤᱠ ᱩᱯᱱᱤᱵᱮᱥ᱾ ᱢᱮᱱ ᱠᱮᱭᱟ ᱵᱚᱱ ᱛᱮᱦᱮᱧ ᱱᱚᱰᱮ ᱡᱷᱟᱲᱠᱷᱚᱸᱰ ᱯᱚᱱᱚᱛ ᱨᱮ ᱛᱤᱱᱟᱹᱜ ᱮᱢᱮᱞᱮ ᱮᱢᱯᱤ ᱠᱚ ᱦᱩᱭᱩᱜ ᱠᱟᱱ, ᱠᱷᱟᱥ ᱠᱟᱨ ᱡᱷᱟᱲᱠᱷᱚᱸᱰ ᱢᱩᱠᱛᱤ ᱢᱳᱨᱪᱟ ᱨᱮᱵᱚᱱ ᱧᱮᱞ ᱠᱚ, ᱟᱨ ᱡᱷᱟᱲᱠᱷᱚᱸᱰ ᱢᱩᱠᱛᱤ ᱢᱳᱨᱪᱟ ᱨᱮ ᱵᱤᱥᱮᱥ ᱠᱟᱨ ᱵᱚᱱ ᱧᱮᱞ ᱠᱮᱭᱟ ᱦᱮᱢᱚᱱᱛ ᱥᱚᱨᱮᱱ, ᱚᱠᱚᱭ ᱫᱚ ᱥᱤᱨᱟᱹ ᱢᱚᱱᱛᱨᱤ ᱠᱟᱱᱟᱭ, ᱚᱠᱚᱭ ᱫᱚ ᱵᱟᱥᱚᱱᱛ ᱥᱚᱨᱮᱱ, ᱚᱠᱚᱭ ᱫᱚ ᱟᱨᱦᱚᱸ ᱥᱤᱛᱟ ᱥᱚᱨᱮᱱ ᱦᱚᱸ ᱢᱮᱱᱟᱭ ᱜᱮᱭᱟ᱾ ᱢᱮᱱ ᱠᱟᱛᱮ ᱵᱚᱱ ᱧᱮᱞ ᱠᱮᱭᱟ, ᱡᱚᱛᱚ ᱱᱩᱠᱩ ᱫᱚ ᱵᱟᱦᱨᱮ ᱠᱷᱚᱱ ᱠᱟᱱᱟ ᱠᱚ, ᱚᱠᱚᱭ ᱫᱚ ᱥᱟᱱᱛᱟᱲ ᱯᱟᱨᱜᱟᱱᱟ ᱫᱤᱥᱚᱢ ᱯᱚᱱᱚᱛ ᱨᱮᱫᱚ ᱵᱟᱝ ᱠᱟᱱᱟ ᱠᱚ᱾ ᱞᱮᱠᱤᱱ ᱱᱚᱰᱮᱱ ᱠᱚ ᱚᱠᱚᱭᱴᱟᱜ ᱞᱤᱰᱟᱨᱥᱤᱯ ᱠᱟᱱᱟ ᱠᱚ, ᱚᱠᱚᱭᱴᱟᱜ ᱱᱚᱰᱮ ᱠᱚ ᱛᱟᱠᱞᱤᱯ ᱠᱚ ᱧᱮᱞ ᱠᱟᱜ, ᱱᱚᱰᱮᱱ ᱦᱚᱲ ᱠᱚ ᱨᱮᱸᱜᱮᱡ ᱛᱮᱛᱟᱝ ᱠᱚ ᱧᱮᱞ ᱠᱟᱜ, ᱠᱷᱟᱥ ᱠᱟᱨ ᱞᱚᱵᱤᱱ ᱵᱟᱵᱟ ᱞᱮᱠᱟᱱ ᱵᱤᱫᱷᱟᱭᱚᱠ ᱱᱚᱰᱮ ᱠᱚᱢ ᱥᱮ ᱠᱚᱢ ᱥᱚᱨᱠᱟᱨ ᱨᱮ ᱛᱟᱦᱮᱸ ᱠᱟᱛᱮ ᱦᱚᱸ ᱛᱮᱦᱮᱧ ᱯᱷᱨᱚᱱᱴ ᱴᱮᱵᱚᱞ ᱥᱚᱫᱚᱱ ᱥᱮ ᱞᱮᱠᱮ ᱥᱚᱲᱚᱠ ᱛᱟᱠ ᱛᱮᱦᱮᱧ ᱟᱠᱚᱣᱟᱜ ᱟᱣᱟᱡᱽ ᱠᱚ ᱵᱩᱞᱚᱱᱫ ᱠᱟᱫᱟ᱾ ᱩᱱᱠᱩᱣᱟᱜ ᱫᱚ ᱢᱤᱫᱴᱮᱱ ᱱᱚᱰᱮ ᱚᱱᱠᱟ ᱢᱤᱫᱴᱮᱱ ᱢᱟᱝ ᱠᱟᱱ ᱛᱟᱠᱚᱣᱟ᱾ ᱟᱨ 1932 ᱠᱷᱟᱛᱤᱭᱟᱱ ᱱᱤᱭᱳᱡᱚᱱ ᱱᱤᱛᱤ ᱞᱟᱹᱜᱩ ᱥᱟᱶᱛᱮ ᱱᱚᱰᱮ ᱦᱚᱲ ᱠᱚ ᱨᱳᱡᱽᱜᱟᱨ, ᱛᱮᱦᱮᱧ 21 ᱥᱟᱞ, 22 ᱥᱟᱞ ᱦᱩᱭ ᱠᱟᱛᱮ ᱡᱩᱫᱤ ᱡᱷᱟᱲᱠᱷᱚᱸᱰ ᱯᱚᱱᱚᱛ ᱨᱮ ᱱᱚᱣᱟ ᱚᱵᱚᱥᱛᱷᱟ ᱢᱮᱱᱟᱜᱼᱟ, ᱡᱚᱵᱠᱤ ᱩᱛᱛᱚᱨᱟᱠᱷᱚᱸᱰ ᱟᱨ ᱪᱷᱚᱛᱤᱥᱜᱚᱲ ᱨᱟᱡᱽ ᱡᱷᱟᱲᱠᱷᱚᱸᱰ ᱯᱚᱱᱚᱛ ᱠᱷᱚᱱ ᱡᱟᱹᱥᱛᱤ ᱰᱮᱵᱷᱞᱚᱯᱢᱮᱱᱴ ᱮᱱᱟ᱾ ᱞᱮᱠᱤᱱ ᱛᱮᱦᱮᱧ ᱡᱷᱟᱲᱠᱷᱚᱸᱰ ᱯᱚᱱᱚᱛ ᱨᱮ 11ᱴᱤ ᱥᱚᱨᱠᱟᱨ ᱵᱮᱱᱟᱣ ᱮᱱᱟ, ᱨᱟᱥᱴᱨᱚᱯᱚᱛᱤ ᱥᱟᱥᱚᱱ ᱞᱟᱹᱜᱩ ᱮᱱᱟ, ᱮᱱᱦᱚᱸ ᱥᱛᱷᱤᱨᱛᱟ ᱵᱟᱹᱱᱩᱜᱼᱟ, ᱱᱚᱰᱮᱱᱟᱜ ᱵᱤᱠᱟᱥ ᱨᱮᱱᱟᱜ ᱠᱳᱭ ᱯᱮᱢᱟᱱᱟ ᱜᱮ ᱵᱟᱹᱱᱩᱜᱼᱟ᱾ ᱱᱚᱰᱮᱱ ᱠᱚ ᱦᱚᱲ ᱛᱮᱦᱮᱧ ᱦᱚᱸ ᱵᱮᱨᱳᱡᱽᱜᱟᱨ ᱜᱮᱭᱟ ᱠᱚ, ᱨᱳᱡᱽᱜᱟᱨ ᱞᱟᱹᱜᱤᱫ ᱮᱴᱟᱜ ᱫᱤᱥᱚᱢ ᱠᱚ ᱪᱟᱞᱟᱜ ᱠᱟᱱᱟ᱾ ᱟᱨ ᱠᱷᱟᱥ ᱠᱟᱨ ᱵᱚᱱ ᱧᱮᱞ ᱠᱮᱭᱟ ᱵᱮᱯᱟᱨᱤᱠ ᱛᱚᱱᱛᱨᱚ ᱛᱮᱦᱚᱸ ᱪᱮᱫ ᱞᱮᱠᱟ ᱱᱚᱰᱮ ᱵᱨᱤᱴᱤᱥ ᱦᱩᱠᱩᱢᱚᱛ ᱠᱚᱢ ᱥᱮ ᱠᱚᱢ ᱠᱚ ᱦᱮᱡ ᱞᱮᱱᱟ 1855, ᱠᱚᱢ ᱥᱮ ᱠᱚᱢ ᱱᱚᱰᱮ ᱵᱚᱱ ᱧᱮᱞ ᱠᱮᱭᱟ, ᱟᱨ ᱥᱤᱫᱩ ᱠᱟᱹᱱᱦᱩ ᱦᱩᱞ ᱢᱟᱫᱽᱫᱷᱚᱢ ᱛᱮ ᱚᱸᱰᱮ ᱠᱚ ᱞᱟᱜᱟ ᱠᱮᱫ ᱠᱚᱣᱟ ᱤᱝᱨᱮᱡᱽ᱾ ᱚᱱᱠᱟ ᱜᱮ ᱱᱚᱰᱮ ᱦᱚᱸ ᱠᱚᱢ ᱥᱮ ᱠᱚᱢ ᱥᱟᱱᱛᱟᱲ ᱯᱟᱨᱜᱟᱱᱟ ᱫᱤᱥᱚᱢ ᱨᱮ ᱨᱟᱡᱽᱱᱤᱛᱤᱠ ᱥᱮ ᱨᱟᱡᱽᱱᱮᱛᱟ ᱯᱟᱨᱴᱤ ᱨᱮᱱ ᱛᱤᱱᱟᱹᱜ ᱢᱮᱱᱟᱜ ᱠᱚ ᱱᱚᱰᱮ ᱠᱚ ᱱᱮᱛᱟ ᱠᱚ, ᱚᱠᱚᱭ ᱫᱚ ᱵᱤᱦᱟᱨᱤ ᱯᱨᱚᱫᱮᱥ ᱨᱮᱱ ᱠᱟᱱᱟ ᱠᱚ, ᱩᱱᱠᱩ ᱦᱚᱸ ᱱᱚᱰᱮ ᱦᱮᱡ ᱠᱟᱛᱮ ᱠᱚ ᱩᱯᱱᱤᱵᱮᱥ ᱠᱚ ᱵᱮᱱᱟᱣ ᱠᱟᱛᱮ ᱱᱮᱛᱟ ᱠᱚ ᱪᱮᱫ ᱞᱮᱠᱟ ᱛᱮᱠᱚ ᱫᱟᱲᱮᱭᱟᱜ ᱠᱟᱱᱟ? ᱵᱤᱦᱟᱨ ᱠᱷᱚᱱ ᱡᱩᱫᱤ ᱠᱚ ᱦᱮᱡ ᱟᱠᱟᱱᱟ, ᱡᱟᱦᱟᱸᱭ ᱦᱚᱲ ᱵᱟᱠᱚ ᱠᱩᱥᱤᱭᱟᱠᱚ ᱠᱟᱱᱟ, ᱪᱮᱫ ᱞᱮᱠᱟ ᱛᱮᱠᱚ ᱫᱟᱲᱮᱭᱟᱜ ᱠᱟᱱᱟ? ᱱᱤᱛᱚᱜ ᱫᱷᱟᱹᱵᱤᱡ ᱛᱮ ᱚᱱᱠᱟ ᱡᱩᱫᱤ ᱵᱚᱱ ᱢᱮᱱᱟ, ᱵᱟᱦᱨᱮ ᱨᱮᱱ ᱡᱟᱦᱟᱸ ᱛᱤᱱᱟᱹᱜ ᱢᱮᱱᱟᱜ ᱠᱚᱣᱟ ᱮᱢᱮᱞᱮ ᱠᱚ, ᱩᱱᱠᱩ ᱠᱚᱦᱚᱸ ᱠᱚ ᱛᱚ ᱫᱟᱲᱮ ᱟᱠᱟᱱᱟ ᱠᱚ᱾ ᱱᱚᱝᱠᱟ ᱦᱚᱸ ᱵᱟᱦᱨᱮ ᱵᱟᱦᱨᱮ ᱢᱮᱱ ᱠᱟᱛᱮ ᱨᱚᱜᱷᱩᱵᱚᱨ ᱫᱟᱥ ᱦᱚᱸ ᱛᱚ ᱥᱤᱨᱟᱹ ᱢᱚᱱᱛᱨᱤ ᱵᱮᱱᱟᱣ ᱞᱮᱱ ᱛᱟᱦᱮᱱᱮ᱾ ᱟᱨ ᱱᱤᱛᱚᱜ ᱛᱤᱱ ᱡᱚᱠᱷᱚᱱ ᱡᱮᱮᱢᱮᱢ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱜᱮ ᱥᱤᱨᱟᱹ ᱢᱚᱱᱛᱨᱤ ᱢᱮᱱᱟᱜ ᱟᱠᱟᱫᱮᱭᱟ, ᱚᱱᱟ ᱚᱠᱛᱚ ᱨᱮ ᱦᱚᱲ ᱠᱚ ᱟᱯᱷᱚᱛᱮᱜᱼᱟ ᱢᱮᱱᱛᱮ ᱦᱚᱸ ᱛᱚ ᱠᱟᱛᱷᱟ ᱨᱟᱠᱟᱵ ᱫᱟᱲᱮᱭᱟᱜᱼᱟ᱾ ᱡᱚᱛᱚ ᱠᱷᱚᱱ ᱢᱟᱨᱟᱝ ᱠᱟᱛᱷᱟ ᱠᱟᱱᱟ, ᱛᱮᱦᱮᱧ ᱫᱤᱥᱚᱢ ᱜᱩᱨᱩ ᱥᱤᱵᱩ ᱥᱚᱨᱮᱱ ᱚᱠᱟᱴᱟᱜ ᱛᱮᱦᱮᱧ ᱡᱚᱱ ᱟᱱᱫᱳᱞᱚᱱ ᱯᱩᱨᱟᱹ ᱡᱷᱟᱲᱠᱷᱚᱸᱰ ᱫᱤᱥᱚᱢ ᱨᱮ ᱞᱟᱜᱟᱣ ᱠᱮᱫ, ᱢᱟᱦᱟᱡᱚᱱᱤ ᱯᱨᱚᱛᱷᱟ ᱞᱟᱜᱟ ᱠᱮᱫ ᱠᱚ ᱱᱚᱰᱮ ᱡᱷᱟᱲᱠᱷᱚᱸᱰ ᱯᱚᱱᱚᱛ ᱨᱮ᱾ ᱟᱹᱰᱤ ᱢᱟᱨᱟᱝ ᱱᱩᱭᱟᱜ ᱢᱤᱫᱴᱮᱱ ᱡᱷᱟᱲᱠᱷᱚᱸᱰ ᱯᱨᱚᱛᱤ ᱛᱮ ᱥᱚᱢᱚᱨᱯᱤᱛ ᱵᱷᱟᱣᱱᱟ ᱛᱟᱦᱮᱸ ᱠᱟᱱ ᱛᱟᱭᱟ᱾ ᱞᱮᱠᱤᱱ ᱚᱠᱚᱭ ᱩᱱᱠᱤᱱ ᱵᱟᱱᱟᱨ ᱠᱚᱲᱟ ᱢᱮᱱᱟᱜ ᱠᱤᱱ ᱛᱮᱦᱮᱧ ᱞᱮᱠᱟ ᱫᱤᱱ ᱵᱚᱱ ᱧᱮᱞ ᱠᱮᱫ, ᱱᱩᱠᱤᱱ ᱫᱚ ᱢᱩᱠᱷᱭᱚ ᱥᱤᱫᱽᱫᱷᱟᱱᱛ, ᱚᱠᱟᱴᱟᱜ ᱯᱟᱨᱴᱤ ᱨᱮᱱᱟᱜ ᱥᱤᱫᱽᱫᱷᱟᱱᱛ ᱛᱟᱦᱮᱸ ᱠᱟᱱ, ᱵᱚᱞᱮ 1932 ᱠᱷᱟᱛᱤᱭᱟᱱ ᱥᱮ ᱱᱚᱰᱮᱱᱟᱜ ᱡᱚᱞ ᱡᱚᱝᱜᱚᱞ ᱡᱚᱢᱤᱱ, ᱚᱱᱟ ᱠᱷᱚᱱ ᱠᱤᱱ ᱵᱷᱟᱴᱠᱟᱣ ᱮᱱᱟ ᱛᱮᱦᱮᱧ ᱞᱮᱠᱟ ᱫᱤᱱ ᱨᱮ᱾ ᱟᱨ ᱠᱷᱟᱥ ᱠᱟᱨ ᱵᱚᱱ ᱧᱮᱞ ᱠᱮᱭᱟ, ᱱᱚᱰᱮ ᱨᱤᱱ ᱵᱚᱞᱮ ᱠᱷᱟᱥ ᱠᱟᱨ ᱱᱚᱰᱮ ᱠᱚ ᱵᱤᱫᱷᱟᱭᱚᱠ ᱟᱨᱦᱚᱸ ᱢᱮᱱᱟᱜ ᱠᱚᱣᱟ, ᱱᱚᱰᱮ ᱱᱚᱞᱤᱱ ᱥᱚᱨᱮᱱ ᱢᱮᱱᱟᱭᱟ, ᱱᱚᱰᱮ ᱟᱨ ᱥᱴᱮᱯᱷᱟᱱ ᱢᱟᱨᱟᱱᱰᱤ ᱢᱮᱱᱟᱭᱟ᱾ ᱱᱩᱠᱩ ᱡᱟᱵᱠᱤ ᱱᱚᱰᱮ ᱠᱚ ᱡᱷᱟᱲᱠᱷᱚᱸᱰ ᱢᱩᱠᱛᱤ ᱢᱳᱨᱪᱟ ᱨᱮ ᱱᱩᱠᱩ ᱮᱛᱚᱦᱚᱵ ᱱᱮᱛᱟ ᱟᱨ ᱮᱢᱮᱞᱮ ᱠᱚ ᱦᱩᱭᱱᱟ, ᱟᱨ ᱠᱚᱢ ᱥᱮ ᱠᱚᱢ ᱥᱴᱮᱯᱷᱟᱱ ᱢᱟᱨᱟᱱᱰᱤ ᱦᱚᱸ ᱱᱚᱰᱮ ᱠᱚᱢ ᱥᱮ ᱠᱚᱢ 45 ᱵᱚᱪᱷᱚᱨ ᱦᱟᱹᱵᱤᱡ ᱮ ᱛᱟᱦᱮᱸᱭᱮᱱᱟ, ᱰᱤᱯᱴᱤ ᱥᱤᱮᱢ ᱦᱟᱹᱵᱤᱡ ᱮ ᱛᱟᱦᱮᱸᱭᱮᱱᱟ᱾ ᱞᱮᱠᱤᱱ ᱠᱚᱢ ᱥᱮ ᱠᱚᱢ ᱩᱱᱤ ᱛᱮᱦᱮᱧ ᱢᱤᱫᱴᱮᱱ ᱠᱟᱴᱯᱩᱛᱞᱤ ᱵᱮᱱᱟᱣ ᱠᱟᱛᱮ, ᱢᱤᱫᱴᱮᱱ ᱩᱱᱤ ᱢᱤᱫᱴᱮᱱ ᱢᱚᱦᱨᱟ ᱵᱮᱱᱟᱣ ᱠᱟᱛᱮ ᱛᱮᱦᱮᱧ ᱥᱴᱮᱴᱢᱮᱱᱴ ᱠᱚ ᱮᱢ ᱦᱚᱪᱚᱭᱮᱫᱮᱭᱟ कि नहीं, लोबिन हेम्ब्रम गलत बोल रहे हैं, पार्टी विरोधी काम कर रहे हैं और ये बीजेपी के एजेंट है। ᱱᱤᱭᱟᱹ ᱫᱚ ᱟᱹᱰᱤ ᱥᱟᱨᱟᱥᱟᱨ ᱜᱟᱞᱟᱛ ᱟᱨᱳᱯ ᱠᱟᱱᱟ᱾ ᱢᱤᱫᱴᱮᱱ ᱚᱠᱚᱭᱴᱟᱜ ᱡᱷᱟᱲᱠᱷᱚᱸᱰᱤ ᱡᱚᱱᱢᱟᱱᱚᱥ ᱨᱮᱱᱟᱜ, ᱡᱷᱟᱲᱠᱷᱚᱸᱰᱤ ᱦᱚᱲ ᱦᱚᱯᱚᱱᱟᱜ ᱨᱮᱸᱜᱮᱡ ᱛᱮᱛᱟᱝ ᱮ ᱧᱮᱞ ᱠᱟᱜ, ᱢᱤᱫᱴᱮᱱ ᱦᱚᱲ ᱩᱱᱤ ᱟᱭᱟᱜ ᱚᱲᱟᱜ ᱵᱟᱹᱜᱤ ᱠᱟᱛᱮ ᱛᱮᱦᱮᱧ 5 ᱛᱟᱹᱨᱤᱠᱷ ᱠᱷᱚᱡ ᱱᱚᱰᱮ ᱱᱤ ᱞᱚᱵᱤᱱ ᱵᱤᱫᱷᱟᱭᱚᱠ, ᱞᱚᱵᱤᱱ ᱵᱟᱵᱟ 5 ᱛᱟᱹᱨᱤᱠᱷ ᱠᱷᱚᱡ ᱚᱲᱟᱜ ᱮ ᱵᱟᱹᱜᱤᱭᱟᱜ ᱠᱟᱱᱟ᱾ ᱟᱨ ᱢᱤᱫᱴᱮᱱ ᱜᱮ ᱱᱤᱭᱟᱹ ᱟᱣᱟᱡᱽ ᱢᱮᱱᱟᱜ ᱛᱟᱭᱟ, ᱡᱟᱵ ᱛᱟᱠ ᱱᱚᱰᱮ ᱥᱛᱷᱟᱱᱤᱭ ᱱᱤᱛᱤ ᱵᱟᱝ ᱞᱟᱹᱜᱩ, ᱱᱤᱭᱳᱡᱚᱱ ᱱᱤᱛᱤ ᱵᱟᱝ ᱞᱟᱹᱜᱩ, ᱱᱚᱰᱮᱱ ᱦᱚᱲ ᱨᱳᱡᱽᱜᱟᱨ ᱵᱟᱠᱚ ᱧᱟᱢ, ᱤᱱ ᱦᱟᱹᱵᱤᱡ ᱤᱧ ᱚᱲᱟᱜ ᱫᱤᱥᱚᱢ ᱛᱮ ᱵᱟᱹᱧ ᱦᱮᱡ ᱨᱩᱣᱟᱹᱲᱚᱜᱼᱟ᱾ ᱯᱩᱨᱟᱹ ᱡᱷᱟᱲᱠᱷᱚᱸᱰ ᱫᱤᱥᱚᱢ ᱨᱮ ᱤᱧ ᱟᱱᱫᱳᱞᱚᱱᱟ ᱟᱨ ᱤᱧ ᱠᱨᱟᱱᱛᱤᱠᱟᱨᱤ ᱱᱮᱛᱟ ᱨᱩᱯ ᱨᱮ ᱦᱚᱲᱤᱧ ᱡᱟᱜᱣᱟᱨ ᱠᱚᱣᱟ᱾ ᱮᱠᱟᱞ, ᱮᱠᱟᱞ, ᱱᱚᱣᱟ ᱱᱤᱨᱢᱚᱞ ᱜᱚᱢᱠᱮ, ᱯᱚᱞᱤᱴᱤᱠᱟᱞ ᱠᱚᱱᱥᱤᱠᱩᱭᱮᱱᱥᱮᱥ ᱢᱤᱫᱴᱟᱝ ᱱᱚᱰᱮ ᱧᱮᱞᱚᱜ ᱠᱟᱱᱟ, ᱢᱤᱫᱴᱟᱝ ᱢᱟᱨᱟᱝ ᱠᱨᱟᱭᱥᱤᱥ ᱦᱤᱡᱩᱜ ᱞᱮᱠᱟ ᱦᱚᱸ ᱥᱟᱢᱟᱝ ᱫᱤᱱ ᱨᱮ ᱧᱮᱞᱚᱜ ᱠᱟᱱᱟ᱾ ᱱᱚᱜᱼᱚᱭ ᱱᱚᱣᱟ ᱠᱚ ᱟᱹᱰᱤ ᱢᱟᱨᱟᱝ ᱢᱟᱨᱟᱝ ᱠᱩᱠᱞᱤ ᱠᱟᱱᱟ, ᱟᱢ ᱴᱷᱮᱱ ᱠᱷᱚᱱ ᱵᱩᱡᱷᱟᱹᱣ ᱥᱟᱱᱟᱧᱟ, ᱱᱚᱣᱟ ᱠᱚᱱᱥᱤᱠᱩᱭᱮᱱᱥᱮᱥ ᱪᱮᱫ ᱦᱩᱭ ᱫᱟᱲᱮᱭᱟᱜᱼᱟ ᱫᱷᱤᱱᱟᱹᱝ ᱵᱤᱫᱟᱹᱞ ᱛᱮ? ᱪᱮᱫ ᱪᱮᱫ ᱢᱟᱨᱟᱝ ᱢᱟᱨᱟᱝ ᱮᱴᱠᱮᱴᱚᱬᱮ ᱠᱚ ᱥᱤᱨᱡᱟᱹᱣ ᱫᱟᱲᱮᱭᱟᱜᱼᱟ ᱡᱩᱫᱤ ᱱᱤᱛᱚᱜ ᱱᱚᱝᱠᱟ ᱧᱮᱞᱚᱜ ᱠᱷᱟᱱ ᱫᱚ ᱟᱠᱚ ᱵᱷᱤᱛᱤᱨ ᱠᱷᱚᱱ ᱜᱮ ᱢᱤᱫ ᱦᱚᱲ ᱱᱚᱝᱠᱟᱱᱟᱜ ᱢᱟᱨᱟᱝ ᱠᱩᱨᱩᱢᱩᱴᱩᱭᱟ ᱢᱤᱫ ᱞᱮᱠᱟᱛᱮ, ᱡᱟᱦᱟᱸ ᱛᱤᱱᱟᱹᱜ ᱢᱚᱪᱟ ᱨᱮ ᱢᱮᱱᱚᱜ ᱨᱮᱦᱚᱸ, ᱠᱤᱱᱛᱩ ᱧᱮᱞᱚᱜ ᱠᱟᱱᱟ, ᱡᱟᱦᱟᱸᱭ ᱡᱩᱫᱤ ᱯᱟᱨᱴᱤ ᱨᱮ ᱛᱟᱦᱮᱸ ᱠᱚᱜᱼᱟ, ᱥᱚᱨᱠᱟᱨ ᱨᱮ ᱛᱟᱦᱮᱸ ᱠᱚᱜᱼᱟ, ᱩᱱᱤ ᱦᱚᱸᱭ ᱢᱮᱱᱟ ᱱᱚᱣᱟ ᱫᱚ ᱥᱚᱨᱠᱟᱨ ᱵᱤᱨᱳᱫᱷᱤ ᱟᱨ ᱵᱟᱝ ᱯᱟᱨᱴᱤ ᱵᱤᱨᱳᱫᱷᱤ ᱠᱟᱹᱢᱤ ᱠᱟᱱᱟ᱾ ᱛᱚ ᱯᱚᱞᱤᱴᱤᱠᱟᱞ ᱠᱚᱱᱥᱤᱠᱩᱭᱮᱱᱥᱮᱥ ᱪᱮᱫ ᱞᱮᱠᱟ ᱧᱮᱞᱚᱜ ᱠᱟᱱᱟ ᱱᱤᱛᱚᱜ, ᱱᱤᱨᱢᱚᱞ ᱜᱚᱢᱠᱮ? ᱟᱱᱢᱤᱭᱩᱴ ᱵᱤᱱ ᱡᱚᱛᱚ ᱠᱷᱚᱱ ᱯᱩᱭᱞᱩ ᱨᱮ᱾ ᱦᱮᱸ, ᱦᱮᱸ, ᱦᱮᱸ᱾ ᱛᱮᱦᱮᱧᱟᱜ ᱫᱤᱱ ᱨᱮᱢ ᱧᱮᱞ ᱞᱮᱠᱷᱟᱡ, ᱯᱟᱨᱴᱤ ᱨᱮᱱ ᱛᱤᱱᱟᱹᱜ ᱵᱤᱫᱷᱟᱭᱚᱠ ᱢᱮᱱᱟᱜ ᱠᱚᱣᱟ, ᱞᱟᱜᱽᱵᱷᱟᱜᱽ ᱡᱚᱛᱚ ᱠᱚ ᱱᱟᱨᱟᱡᱽ ᱜᱮᱭᱟ ᱡᱮᱮᱢᱮᱢ ᱯᱟᱨᱴᱤ ᱨᱮᱱ᱾ ᱚᱱᱟ ᱤᱭᱟᱹ ᱛᱮᱠᱚ ᱱᱟᱨᱟᱡᱽ ᱜᱮᱭᱟ, ᱚᱠᱚᱭ ᱫᱚ ᱱᱚᱰᱮᱱᱟᱜ ᱦᱟᱥᱟ ᱞᱟᱹᱜᱤᱫ ᱠᱚ ᱞᱟᱹᱲᱦᱟᱹᱭ ᱞᱮᱱ, ᱵᱷᱟᱥᱟ ᱞᱟᱹᱜᱤᱫ ᱠᱚ ᱞᱟᱹᱲᱦᱟᱹᱭ ᱞᱮᱱ, ᱥᱮ ᱟᱞᱟᱜᱽ ᱡᱷᱟᱲᱠᱷᱚᱸᱰ ᱨᱟᱡᱽ ᱞᱟᱹᱜᱤᱫ ᱠᱚ ᱞᱟᱹᱲᱦᱟᱹᱭ ᱞᱮᱱ, ᱩᱱᱠᱩ ᱫᱚ ᱱᱚᱰᱮᱱᱟᱜ ᱨᱩᱣᱟᱹ ᱦᱟᱹᱥᱩ ᱥᱮ ᱱᱚᱰᱮᱱᱟᱜ ᱫᱩᱠ ᱛᱟᱠᱞᱤᱯ ᱠᱚ ᱵᱟᱰᱟᱭᱟ᱾ ᱢᱮᱱᱠᱷᱟᱱ ᱦᱚᱞᱟ ᱢᱟᱦᱱᱫᱮᱨ ᱦᱚᱲ, ᱚᱠᱚᱭ ᱫᱚ ᱢᱟᱱᱚᱛᱟᱱ ᱦᱮᱢᱚᱱᱛ ᱥᱚᱨᱮᱱ ᱞᱮᱠᱟ, ᱱᱩᱭ ᱫᱚ ᱡᱷᱟᱲᱠᱷᱚᱸᱰ ᱟᱞᱟᱜᱽ ᱨᱮᱱᱟᱜ ᱞᱟᱹᱲᱦᱟᱹᱭ ᱫᱚ ᱵᱟᱭ ᱛᱟᱦᱮᱸ ᱠᱟᱱᱟ᱾ ᱡᱷᱟᱲᱠᱷᱚᱸᱰ ᱨᱮᱱᱟᱜ ᱚᱠᱟ ᱵᱟᱹᱲᱤᱡ ᱢᱟᱞᱮ ᱦᱟᱞᱚᱛ ᱛᱟᱦᱮᱸ ᱠᱟᱱᱟ, ᱚᱱᱟ ᱫᱚ ᱵᱟᱭ ᱛᱟᱦᱮᱸ ᱠᱟᱱᱟ᱾ ᱩᱱᱤ ᱫᱚ ᱵᱟᱭ ᱧᱮᱞ ᱮᱫᱟ ᱨᱮᱸᱜᱮᱡ ᱱᱟᱪᱟᱨ, ᱚᱱᱟ ᱤᱭᱟᱹᱛᱮ ᱩᱱᱤ ᱫᱚ ᱱᱚᱣᱟ ᱫᱩᱠ ᱫᱚ ᱵᱟᱭ ᱵᱩᱡᱷᱟᱹᱣ ᱴᱷᱤᱠᱟ᱾ ᱢᱟᱱᱚᱛᱟᱱ ᱞᱚᱵᱤᱱ ᱦᱮᱢᱵᱨᱚᱢ ᱞᱮᱠᱟᱱ ᱦᱚᱲ ᱱᱚᱣᱟ ᱠᱚ ᱞᱟᱹᱲᱦᱟᱹᱭ ᱠᱟᱱᱟ, ᱚᱱᱟ ᱤᱭᱟᱹᱛᱮ ᱫᱩᱠ ᱠᱚ ᱵᱩᱡᱷᱟᱹᱣ ᱫᱟᱲᱮᱭᱟᱜᱼᱟ᱾ ᱟᱨ ᱱᱩᱭᱟᱜ ᱚᱠᱛᱮ ᱨᱮᱱ ᱡᱚᱛᱚ ᱮᱢᱮᱞᱮ ᱠᱚ ᱵᱟᱰᱟᱭ ᱠᱟᱱᱟ, ᱛᱮᱦᱮᱧᱟᱜ ᱫᱤᱱ ᱨᱮ ᱞᱚᱵᱤᱱᱟᱜ ᱚᱠᱟ ᱟᱣᱟᱡᱽ ᱠᱟᱱᱟ, ᱱᱚᱣᱟ ᱫᱚ ᱢᱚᱡᱽ ᱟᱨ ᱥᱟᱹᱨᱤᱭᱟᱜ ᱟᱣᱟᱡᱽ ᱠᱟᱱᱟ᱾ ᱢᱮᱱᱠᱷᱟᱱ ᱡᱚᱛᱚ ᱦᱚᱲ ᱱᱚᱣᱟ ᱤᱭᱟᱹᱛᱮ ᱵᱟᱠᱚ ᱨᱚᱲ ᱮᱫᱟ, ᱟᱫᱚᱢ ᱦᱚᱲ ᱠᱚ ᱢᱮᱱᱫᱟ ᱤᱧᱟᱹᱜ ᱴᱤᱠᱤᱴ ᱠᱟᱴᱟᱜᱼᱟ᱾ ᱟᱫᱚ ᱩᱱᱠᱩ ᱱᱚᱣᱟ ᱵᱟᱰᱟᱭ ᱦᱚᱪᱚ ᱡᱟᱹᱨᱩᱲ ᱠᱟᱱᱟ, ᱴᱤᱠᱤᱴ ᱫᱚ ᱵᱟᱝ ᱞᱟᱹᱴᱩᱜᱼᱟ, ᱱᱚᱰᱮᱱᱟᱜ ᱦᱟᱥᱟ ᱟᱨ ᱱᱚᱰᱮᱱᱟᱜ ᱡᱩᱢᱤ ᱞᱟᱹᱴᱩᱜᱼᱟ᱾ ᱛᱤᱨᱮ ᱩᱱ ᱦᱟᱹᱵᱤᱡ ᱜᱮ ᱠᱩᱞ ᱫᱚ ᱵᱤᱨ ᱨᱮᱱ ᱨᱟᱡᱟᱭ ᱛᱟᱦᱮᱱᱟ, ᱛᱤᱱ ᱦᱟᱹᱵᱤᱡ ᱫᱚ ᱵᱤᱨ ᱛᱟᱦᱮᱱᱟ᱾ ᱡᱩᱫᱤ ᱵᱤᱨ ᱜᱮ ᱞᱚ ᱯᱩᱴᱩᱨ ᱱᱟ, ᱩᱡᱟᱹᱲ ᱱᱟ, ᱛᱚᱵᱮ ᱚᱠᱟᱨᱮᱢ ᱨᱟᱡᱚᱜᱼᱟ ᱦᱳ? ᱛᱮᱦᱮᱧ ᱫᱚ ᱱᱚᱜᱼᱚ ᱱᱚᱣᱟ ᱫᱤᱱ ᱛᱮ ᱦᱮᱡ ᱠᱟᱱᱟ᱾ ᱟᱵᱚ ᱵᱚ ᱧᱮᱞ ᱞᱮᱠᱷᱟᱡ ᱦᱮᱢᱚᱱᱛ ᱥᱚᱨᱮᱱ ᱨᱮᱱ ᱵᱤᱫᱷᱟᱭᱚᱠ ᱯᱨᱚᱛᱤᱱᱤᱫᱷᱤ ᱠᱟᱱᱟᱭ ᱚᱠᱚᱭ? ᱯᱚᱝᱠᱚᱡᱽ ᱢᱤᱥᱨᱟ᱾ ᱟᱫᱚ ᱯᱚᱝᱠᱚᱡᱽ ᱢᱤᱥᱨᱟ ᱫᱚ ᱱᱚᱰᱮ ᱦᱚᱸ ᱵᱟᱝ ᱠᱟᱱᱟᱭ, ᱵᱤᱦᱟᱨ ᱨᱮᱱ ᱠᱟᱱᱟᱭ᱾ ᱥᱮ ᱯᱚᱝᱠᱚᱡᱽ ᱢᱤᱥᱨᱟ ᱨᱮᱱ ᱜᱚᱲᱚᱢ ᱛᱮᱫ ᱦᱟᱲᱟᱢ ᱡᱟᱭ ᱫᱟᱫᱟ ᱛᱟᱠᱚ ᱱᱚᱰᱮ ᱟᱞᱟᱜᱽ ᱡᱷᱟᱲᱠᱷᱚᱸᱰ ᱨᱟᱡᱽ ᱞᱟᱹᱜᱤᱫ ᱠᱚ ᱞᱟᱹᱲᱦᱟᱹᱭᱱᱟ, ᱩᱞᱴᱟᱹ ᱱᱩᱠᱩ ᱢᱟ ᱱᱚᱰᱮᱱ ᱠᱚ ᱦᱚᱲ ᱠᱚ ᱮᱜᱮᱨ ᱞᱮᱫ ᱠᱚ᱾ ᱦᱮᱢᱚᱱᱛ ᱥᱚᱨᱮᱱ ᱥᱟᱶ ᱚᱠᱚᱭ ᱛᱟᱦᱮᱸ ᱠᱟᱱᱟ? ᱯᱤᱱᱴᱩ, ᱩᱱᱤ ᱦᱚᱸ ᱱᱚᱰᱮᱱᱤᱡ ᱵᱟᱝ ᱠᱟᱱᱟ᱾ ᱥᱩᱯᱨᱤᱭᱟ ᱵᱷᱟᱴᱟᱪᱟᱨᱭᱚ, ᱩᱱᱤ ᱦᱚᱸ ᱱᱚᱰᱮᱱᱤᱡ ᱵᱟᱝ ᱠᱟᱱᱟ᱾ ᱟᱫᱚ ᱢᱮᱱ ᱞᱮᱠᱷᱟᱡ ᱛᱤᱦᱤᱧ ᱨᱮᱭᱟᱜ ᱫᱤᱱ ᱨᱮ ᱥᱚᱨᱠᱟᱨ ᱫᱚ ᱮᱴᱟᱜ ᱦᱚᱲ ᱠᱚ ᱪᱟᱞᱟᱣ ᱮᱫᱟ᱾ ᱮᱠᱮᱱ ᱢᱟᱱᱚᱛᱟᱱ ᱦᱮᱢᱚᱱᱛ ᱥᱚᱨᱮᱱ ᱫᱚ ᱥᱤᱮᱢ ᱨᱮᱱᱟᱜ ᱠᱩᱨᱥᱤ ᱨᱮ ᱢᱮᱱᱟᱭᱟ, ᱢᱤᱫᱴᱮᱱ ᱢᱚᱦᱨᱟ ᱠᱚ ᱵᱮᱱᱟᱣ ᱠᱟᱫᱮᱭᱟ᱾ ᱟᱨ ᱱᱩᱠᱩ ᱵᱟᱨᱦᱮ ᱠᱷᱚᱡ ᱦᱮᱡ ᱦᱚᱲ ᱫᱚ ᱛᱤᱥ ᱦᱚᱸ ᱵᱟᱠᱚ ᱠᱷᱚᱡᱚᱜᱼᱟ ᱡᱮ ᱢᱮᱱᱛᱮ ᱱᱚᱰᱮ 1932 ᱨᱮᱭᱟᱜ ᱠᱷᱟᱛᱟᱱ ᱞᱟᱹᱜᱩ᱾ ᱮᱱᱛᱮ ᱥᱟᱞᱟᱦᱠᱟᱨ ᱡᱟᱦᱟᱸ ᱢᱚᱱᱰᱚᱞᱤ ᱢᱮᱱᱟᱜᱼᱟ, ᱡᱟᱦᱟᱸ ᱥᱟᱞᱟᱦᱠᱟᱨ ᱢᱚᱱᱰᱚᱞᱤ ᱢᱮᱱᱟᱜᱼᱟ, ᱡᱟᱦᱟᱸᱭ ᱵᱩᱫᱽᱫᱷᱤ ᱫᱤᱥᱟᱹ ᱠᱚ ᱩᱫᱩᱜ ᱟᱭ ᱠᱟᱱᱟ, ᱟᱡ ᱥᱩᱨ ᱥᱩᱯᱩᱨ ᱡᱟᱦᱟᱸ ᱛᱤᱱᱟᱹᱜ ᱵᱚᱱ ᱢᱮᱱᱮᱜᱼᱟ ᱟᱹᱠᱤᱞᱟᱱ ᱦᱚᱲ ᱢᱮᱱᱟᱜ ᱠᱚᱣᱟ, ᱜᱚᱢᱠᱮ, ᱟᱢ ᱚᱱᱟ ᱟᱯᱚᱛᱮᱢ ᱢᱮᱱᱮᱜᱼᱟ ᱫᱚ, ᱟᱢ ᱯᱟᱥᱴᱟ ᱥᱮᱱ ᱠᱷᱚᱱ ᱱᱚᱣᱟ ᱟᱨᱳᱯ ᱛᱟᱦᱮᱱ ᱠᱟᱱᱟ, ᱩᱱᱠᱩ ᱠᱚ ᱵᱚᱫᱚᱞ ᱞᱟᱹᱠᱛᱤᱜ ᱠᱟᱱᱟ ᱡᱚᱛᱚ ᱠᱷᱚᱱ ᱯᱩᱭᱞᱩ ᱨᱮ᱾ ᱩᱱᱠᱩ ᱠᱚᱜᱮ ᱵᱟᱠᱚ ᱪᱟᱦᱟᱣᱟ ᱫᱚ ᱱᱚᱣᱟ ᱦᱩᱭᱩᱜ ᱢᱟ ᱢᱮᱱᱛᱮ᱾ ᱠᱟᱛᱷᱟ ᱱᱚᱣᱟ ᱢᱤᱫᱴᱟᱝ ᱦᱩᱭᱱᱟ᱾ ᱟᱨ ᱢᱤᱫᱴᱟᱝ ᱫᱚᱥᱟᱨ ᱠᱟᱛᱷᱟ ᱦᱩᱭᱱᱟ, ᱢᱤᱫᱴᱟᱝ ᱢᱟᱨᱟᱝ ᱠᱩᱠᱞᱤ ᱦᱚᱸ ᱨᱟᱠᱟᱵ ᱠᱟᱱᱟ ᱱᱚᱰᱮ᱾ ᱫᱤᱥᱚᱢ ᱜᱩᱨᱩ ᱥᱤᱵᱩ ᱥᱚᱨᱮᱱ ᱡᱟᱦᱟᱸᱭ ᱯᱟᱨᱥᱮᱛ ᱟᱨ ᱱᱤᱛᱚᱜ ᱨᱮᱱᱟᱜ ᱠᱟᱹᱢᱤ ᱛᱚᱨᱟᱣᱤᱡ ᱯᱟᱨᱥᱮᱛ, ᱡᱟᱦᱟᱸᱭ ᱠᱟᱹᱢᱤ ᱱᱤᱛᱚᱜ ᱮ ᱛᱚᱨᱟᱣ ᱤᱫᱤᱭᱮᱜᱼᱟ, ᱛᱚ ᱱᱚᱣᱟ ᱵᱷᱤᱛᱤᱨ ᱨᱮ ᱪᱮᱫ ᱮᱴᱠᱮᱴᱚᱬᱮ ᱢᱮᱱᱟᱜ ᱟᱠᱟᱫ? ᱦᱮᱢᱚᱱᱛ ᱥᱚᱨᱮᱱ ᱟᱨ ᱡᱟᱦᱟᱸ ᱞᱮᱠᱟ ᱦᱤᱥᱟᱹᱵ ᱛᱮ ᱫᱤᱥᱚᱢ ᱜᱩᱨᱩ ᱥᱤᱵᱩ ᱥᱚᱨᱮᱱ, ᱢᱤᱫ ᱦᱚᱲ ᱡᱟᱦᱟᱸᱭ ᱢᱮᱱᱮᱜᱼᱟ ᱵᱟᱭ ᱢᱮᱱᱮᱜᱼᱟ, ᱱᱚᱣᱟ ᱤᱫᱤ ᱠᱟᱛᱮ ᱡᱟᱦᱟᱸ ᱪᱮᱫ ᱮᱯᱮᱨ ᱦᱮᱸᱰᱮᱡ ᱢᱟ ᱱᱤᱛᱚᱜ ᱫᱷᱟᱹᱵᱤᱡ ᱛᱮ ᱵᱟᱝ ᱧᱮᱞ ᱟᱠᱟᱱᱟ᱾ ᱱᱚᱛᱮ ᱞᱚᱵᱤᱱ ᱦᱮᱢᱵᱨᱚᱢ ᱜᱚᱢᱠᱮ ᱢᱮᱱᱮᱜᱼᱟᱭ, ᱢᱟᱲᱟᱝ ᱦᱚᱸᱭ ᱢᱮᱱ ᱟᱠᱟᱫ ᱛᱟᱦᱮᱱ ᱥᱤᱵᱩ ᱥᱚᱨᱮᱱ ᱟᱡᱤᱡ ᱱᱮᱛᱟ ᱠᱟᱱᱟᱭ, ᱢᱮᱱᱠᱷᱟᱱ ᱦᱮᱢᱚᱱᱛ ᱥᱚᱨᱮᱱ ᱵᱟᱝ ᱠᱟᱱᱟᱭ᱾ ᱢᱮᱱᱠᱷᱟᱱ ᱱᱤᱛᱚᱜ ᱢᱟ ᱟᱠᱚ ᱫᱚᱞ ᱨᱤᱱᱤᱡ ᱩᱱᱤᱜᱮ ᱱᱮᱛᱟ ᱠᱟᱱᱟᱭ, ᱩᱱᱤᱜᱮ ᱥᱤᱨᱟᱹ ᱢᱚᱱᱛᱨᱤ ᱠᱟᱱᱟᱭ᱾ ᱛᱚ ᱱᱚᱣᱟ ᱮᱯᱮᱨ ᱦᱮᱸᱰᱮᱡ ᱱᱤᱛᱚᱜ ᱛᱤᱱᱟᱹᱜ ᱢᱟᱨᱟᱝ ᱮᱴᱠᱮᱴᱚᱬᱮ ᱥᱤᱨᱡᱟᱹᱣᱟᱭ ᱫᱷᱤᱱᱟᱹᱝ ᱵᱤᱫᱟᱹᱞ ᱛᱮ? ᱪᱮᱫᱟᱜ ᱥᱮ ᱱᱤᱛᱚᱜ ᱫᱷᱟᱹᱵᱤᱡ ᱛᱮ ᱧᱮᱞᱚᱜ ᱠᱷᱟᱱ ᱫᱚ ᱱᱚᱣᱟ ᱢᱟ ᱥᱚᱨᱠᱟᱨ ᱵᱤᱨᱳᱫᱷᱤ ᱞᱮᱠᱟᱱᱟᱜ ᱠᱟᱛᱷᱟ ᱠᱟᱱ ᱜᱮᱭᱟ᱾ ᱥᱟᱯᱷᱟ ᱥᱟᱹᱯᱷᱤ ᱠᱟᱛᱷᱟ ᱠᱟᱱᱟ, ᱡᱟᱦᱟᱸᱭ ᱦᱚᱲ ᱡᱩᱫᱤ ᱱᱮᱛᱟ ᱞᱟᱭᱚᱠ ᱠᱟᱱ ᱠᱷᱟᱡ, ᱡᱩᱫᱤ ᱤᱧ ᱦᱚᱸ ᱡᱟᱦᱟᱸ ᱨᱮᱱ ᱵᱚᱭᱦᱟ ᱠᱟᱱ ᱠᱷᱟᱡ, ᱵᱚᱭᱦᱟ ᱞᱟᱭᱚᱠ ᱤᱧᱟᱹᱜ ᱜᱩᱱ ᱢᱮᱱᱟᱜ ᱠᱷᱟᱡ ᱫᱚ ᱴᱷᱤᱠ ᱜᱮᱭᱟ, ᱵᱚᱭᱦᱟ ᱠᱟᱹᱱᱟᱹᱧ᱾ ᱡᱩᱫᱤ ᱵᱚᱭᱦᱟ ᱞᱟᱭᱚᱠ ᱜᱩᱱ ᱜᱮ ᱵᱟᱹᱱᱩᱜ ᱠᱷᱟᱡ, ᱤᱧ ᱫᱚ ᱵᱚᱭᱦᱟ ᱦᱚᱸᱧ ᱵᱟᱝ ᱠᱟᱱᱟ, ᱥᱟᱯᱷᱟ ᱠᱟᱛᱷᱟ ᱠᱟᱱᱟ᱾ ᱛᱮᱦᱮᱧ ᱫᱤᱥᱚᱢ ᱜᱩᱨᱩ ᱚᱠᱟ ᱢᱮᱱ ᱠᱟᱛᱮ ᱱᱚᱣᱟ ᱡᱮᱮᱢᱮᱢ ᱯᱟᱨᱴᱤ ᱵᱮᱨᱮᱫ ᱞᱮᱫ, ᱚᱠᱟ ᱢᱮᱱ ᱠᱟᱛᱮ ᱡᱷᱟᱲᱠᱷᱚᱸᱰ ᱮ ᱟᱞᱟᱜᱽ ᱞᱮᱫ, ᱟᱨ ᱚᱠᱟᱴᱟᱜ ᱱᱤᱛᱤ ᱥᱤᱫᱷᱟᱱᱛ ᱱᱚᱰᱮᱱᱟᱜ ᱵᱮᱱᱟᱣ ᱟᱠᱟᱫ, ᱛᱮᱦᱮᱧ ᱢᱟᱱᱚᱛᱟᱱ ᱦᱮᱢᱚᱱᱛ ᱥᱚᱨᱮᱱ ᱫᱚ ᱚᱱᱟᱨᱮ ᱵᱟᱭ ᱪᱟᱞᱟᱜ ᱠᱟᱱᱟ᱾ ᱟᱨ ᱫᱤᱥᱚᱢ ᱜᱩᱨᱩᱭᱟᱜ ᱚᱠᱟ ᱠᱩᱠᱢᱩ ᱛᱟᱦᱮᱸ ᱠᱟᱱᱟ, ᱚᱱᱟ ᱫᱚ ᱵᱟᱝ ᱯᱩᱨᱟᱹᱜ ᱠᱟᱱᱟ᱾ ᱠᱷᱩᱫ ᱫᱤᱥᱚᱢ ᱜᱩᱨᱩᱣᱟᱜ ᱢᱮᱱ ᱠᱟᱱᱟ, ᱩᱱᱤᱭᱟᱜ ᱥᱴᱮᱴᱢᱮᱱᱴ ᱠᱟᱱᱟ, ᱭᱟᱦᱟᱸ 1932 ᱠᱟ ᱠᱷᱟᱛᱤᱭᱟᱱ ᱞᱟᱜᱩ ᱦᱳᱜᱟ᱾ ᱚᱠᱚᱭᱟᱜ ᱠᱟᱱᱟ? ᱫᱤᱥᱚᱢ ᱜᱩᱨᱩᱣᱟᱜ ᱠᱟᱱᱟ, ᱭᱟᱦᱟᱸ 1932 ᱠᱟ ᱠᱷᱟᱛᱤᱭᱟᱱ ᱞᱟᱜᱩ ᱦᱳᱜᱟ᱾ ᱟᱨ ᱢᱟᱱᱚᱛᱟᱱ ᱦᱮᱢᱚᱱᱛ ᱥᱚᱨᱮᱱ ᱫᱚ ᱪᱮᱫ ᱮ ᱢᱮᱱᱫᱟ? 32 भी लागू होगा, 36 भी लागू होगा या 64 लागू होगा, हम जानते हैं। अरे, दिसम गुरु बोल दिया है कि 1932 का खतियान लागू होगा। आप दिसम गुरु से बड़े तो नहीं ना है। ᱟᱢ ᱫᱚ ᱫᱤᱥᱚᱢ ᱜᱩᱨᱩ ᱠᱷᱚᱱ ᱫᱚ ᱵᱟᱝ ᱞᱟᱹᱴᱩᱣᱟ᱾ ᱟᱫᱚ ᱠᱟᱛᱷᱟ ᱫᱚ ᱛᱮᱦᱮᱧ ᱱᱚᱣᱟ ᱢᱮᱱᱟᱜᱼᱟ, ᱫᱤᱥᱚᱢ ᱜᱩᱨᱩ ᱫᱚ ᱛᱮᱦᱮᱧ ᱯᱚᱞᱤᱴᱤᱠᱟᱞ ᱞᱮᱠᱟᱛᱮ ᱢᱟᱱᱚᱛᱟᱱ ᱦᱮᱢᱚᱱᱛ ᱥᱚᱨᱮᱱ ᱟᱨ ᱯᱟᱨᱴᱤ ᱨᱮᱱ ᱠᱚ ᱤᱭᱩᱡᱽ ᱠᱟᱱᱟ, ᱩᱯᱭᱳᱜᱽ ᱫᱮ ᱠᱟᱱᱟ ᱠᱚ᱾ ᱟᱨ ᱫᱤᱥᱚᱢ ᱜᱩᱨᱩ ᱚᱠᱟ ᱦᱚᱨᱮ ᱩᱫᱩᱜ ᱟᱠᱟᱫ, ᱚᱱᱟ ᱫᱚ ᱵᱟᱠᱚ ᱪᱟᱞᱟᱜ ᱠᱟᱱᱟ᱾ ᱟᱢ ᱫᱚ ᱫᱤᱥᱚᱢ ᱜᱩᱨᱩ ᱧᱩᱛᱩᱢ ᱛᱮ ᱵᱷᱳᱴ ᱮᱢ ᱠᱚᱠᱚᱭᱟ, ᱟᱨ ᱫᱤᱥᱚᱢ ᱜᱩᱨᱩ ᱚᱠᱟᱭ ᱢᱮᱱᱟ, ᱚᱱᱟ ᱦᱚᱨ ᱨᱮᱫᱚ ᱵᱟᱢ ᱪᱟᱞᱟᱜᱼᱟ᱾ ᱟᱫᱚ ᱴᱷᱤᱠ ᱜᱮ, ᱚᱱᱟᱛᱮ ᱢᱟᱱᱚᱛᱟᱱ ᱞᱚᱵᱤᱱ ᱵᱟᱵᱟᱭ ᱢᱮᱱᱫᱟ, ᱤᱧ ᱨᱮᱱ ᱱᱮᱛᱟ ᱫᱚᱭ ᱫᱤᱥᱚᱢ ᱜᱩᱨᱩ ᱠᱟᱱᱟ, ᱢᱟᱱᱚᱛᱟᱱ ᱦᱮᱢᱚᱱᱛ ᱥᱚᱨᱮᱱ ᱫᱚᱭ ᱵᱟᱝ ᱠᱟᱱᱟ᱾ ᱱᱤᱛᱚᱜ ᱱᱚᱰᱮ ᱦᱚᱸᱵᱚᱱ ᱧᱮᱞ ᱫᱟᱲᱮᱭᱟᱜᱼᱟ, ᱱᱚᱰᱮ ᱦᱚᱸᱵᱚᱱ ᱧᱮᱞ ᱫᱟᱲᱮᱭᱟᱜᱼᱟ, ᱫᱤᱥᱚᱢ ᱜᱩᱨᱩ ᱥᱤᱵᱩ ᱥᱚᱨᱮᱱᱟᱜ ᱪᱤᱛᱟᱹᱨ ᱦᱚᱸ ᱢᱮᱱᱟᱜ ᱟᱠᱟᱫᱼᱟ᱾ ᱪᱚᱱᱫᱨᱚ ᱢᱳᱦᱚᱱ ᱜᱚᱢᱠᱮ, ᱱᱚᱣᱟ ᱢᱤᱫᱴᱟᱝ, ᱱᱚᱣᱟ ᱮᱯᱮᱨᱦᱮᱸᱰᱮᱡ ᱢᱟ ᱢᱮᱱᱟᱜ ᱟᱠᱟᱫ ᱜᱮᱭᱟ, ᱢᱮᱱᱠᱷᱟᱱ ᱱᱤᱛᱚᱜ ᱵᱮᱲᱟ ᱨᱮ ᱡᱩᱫᱤ ᱧᱮᱞ ᱦᱩᱭᱩᱜ ᱠᱷᱟᱱ ᱫᱚ, ᱵᱟᱦᱮᱨᱤᱭᱟᱹ ᱵᱟᱦᱮᱨᱤᱭᱟᱹ ᱢᱮᱱ ᱦᱩᱭᱩᱜ ᱠᱟᱱᱟ, ᱱᱩᱭ ᱱᱮᱛᱟ ᱫᱚ ᱱᱚᱰᱮᱱᱤᱡ ᱵᱟᱝ ᱠᱟᱱᱟᱭ, ᱱᱩᱭ ᱱᱮᱛᱟ ᱱᱚᱰᱮᱱᱤᱡ ᱵᱟᱝ ᱠᱟᱱᱟᱭ, ᱢᱮᱱᱠᱷᱟᱱ ᱪᱮᱫ ᱞᱮᱠᱟᱨᱮ ᱵᱟᱪᱷᱱᱟᱣ ᱡᱚᱠᱷᱚᱱ ᱫᱚᱠᱚ ᱫᱟᱲᱮᱜ ᱠᱟᱱᱟ ᱠᱚ? ᱡᱟᱦᱟᱸᱭ ᱡᱩᱫᱤ ᱩᱱᱟᱹᱜ ᱜᱮ ᱦᱚᱲ ᱠᱚᱣᱟᱜ ᱟᱹᱲᱤᱥ ᱢᱮᱱᱟᱜᱼᱟ ᱟᱠᱚ ᱪᱮᱛᱟᱱ ᱨᱮ, ᱤᱱᱟᱹ ᱨᱮᱦᱚᱸ ᱪᱮᱠᱟ ᱛᱮᱠᱚ ᱫᱟᱲᱮᱜ ᱠᱟᱱᱟ ᱠᱚ? ᱱᱚᱣᱟ ᱦᱚᱸᱛᱚ ᱢᱤᱫᱴᱟᱝ ᱢᱟᱨᱟᱝ ᱠᱩᱠᱞᱤ ᱨᱮᱱᱟᱜ ᱠᱟᱛᱷᱟ ᱠᱟᱱ ᱜᱮᱭᱟ᱾ ᱪᱮᱫ ᱱᱚᱝᱠᱟᱱᱟᱜ ᱦᱟᱞᱚᱛ ᱦᱤᱡᱩᱜ ᱠᱟᱱᱟ ᱫᱚ ᱡᱟᱦᱟᱸ ᱠᱷᱟᱹᱛᱤᱨ ᱵᱟᱦᱨᱮ ᱨᱮᱱ ᱠᱚ ᱫᱟᱲᱮᱜ ᱠᱟᱱᱟ ᱠᱚ? ᱚᱱᱠᱟ ᱠᱷᱟᱱ ᱫᱚ ᱡᱟᱦᱟᱸᱭ ᱡᱷᱟᱲᱠᱷᱚᱸᱰᱤ ᱠᱟᱱᱟ ᱠᱚ, ᱩᱱᱠᱩ ᱥᱩᱢᱩᱝ ᱜᱮᱠᱚ ᱫᱟᱲᱮ ᱠᱚᱜᱼᱟ᱾ ᱱᱚᱣᱟ ᱨᱮ ᱪᱮᱫ ᱢᱟᱨᱟᱝ ᱮᱴᱠᱮᱴᱚᱬᱮ ᱢᱮᱱᱟᱜᱼᱟ? ᱪᱮᱫ ᱞᱮᱠᱟᱱᱟᱜ ᱞᱮᱠᱷᱟ ᱡᱚᱠᱷᱟ ᱨᱟᱡᱽᱟᱹᱨᱤ ᱨᱮᱱᱟᱜ ᱢᱮᱱᱟᱜ ᱟᱠᱟᱫᱼᱟ? ᱪᱚᱱᱫᱨᱚ ᱢᱳᱦᱚᱱ ᱜᱚᱢᱠᱮ᱾ ᱡᱚᱛᱚ ᱠᱷᱚᱱ ᱢᱟᱨᱟᱝ ᱛᱮᱦᱮᱧ ᱚᱠᱟᱴᱟᱜ ᱛᱮᱦᱮᱧ ᱵᱤᱥᱚᱭ ᱵᱚᱥᱛᱩ ᱟᱨ ᱡᱷᱟᱲᱠᱷᱚᱸᱰ ᱵᱮᱱᱟᱣ 15 ᱱᱚᱵᱷᱮᱢᱵᱚᱨ 2000 ᱠᱚᱨᱮ ᱡᱷᱟᱲᱠᱷᱚᱸᱰ ᱵᱷᱮᱜᱟᱨ ᱮᱱᱟ᱾ ᱤᱱ ᱡᱚᱠᱷᱚᱱ ᱜᱮ ᱢᱤᱫᱴᱟᱝ ᱯᱩᱨᱵᱚ ᱢᱩᱠᱷᱭᱚᱢᱚᱱᱛᱨᱤ ᱵᱟᱵᱩᱞᱟᱞ ᱢᱟᱨᱰᱤ ᱛᱟᱦᱮᱸ ᱠᱟᱱᱟ, ᱤᱱᱤ ᱦᱚᱸᱭ ᱢᱮᱱ ᱞᱮᱫᱟ ᱰᱚᱢᱤᱥᱟᱭᱤᱞ ᱱᱤᱛᱤ ᱞᱟᱜᱩ ᱦᱳᱱᱟ ᱪᱟᱦᱤᱭᱮ᱾ ᱟᱨ ᱩᱱ ᱠᱷᱚᱡ ᱜᱮ ᱠᱚᱢ ᱥᱮ ᱠᱚᱢ ᱚᱱᱟ ᱟᱣᱟᱡᱽ ᱩᱱ ᱠᱷᱚᱡ ᱜᱮ ᱵᱩᱞᱚᱱᱫ ᱢᱮᱱᱟᱜᱼᱟ, ᱞᱮᱠᱤᱱ ᱥᱚᱨᱠᱟᱨ ᱢᱤᱫᱴᱮᱱ ᱯᱟᱹᱛᱭᱟᱹᱣ ᱛᱟᱦᱮᱸ ᱠᱟᱱ ᱛᱟᱭᱟ, ᱠᱟᱨᱮᱜᱟ ᱛᱚ ᱠᱚᱱ ᱠᱟᱨᱮᱜᱟ ᱛᱮᱦᱮᱧ ᱞᱮᱠᱟ ᱫᱤᱱ ᱨᱮ, ᱞᱮᱠᱤᱱ ᱢᱤᱫᱴᱮᱱ ᱯᱟᱹᱛᱭᱟᱹᱣ ᱟᱨ ᱢᱤᱫᱴᱮᱱ ᱵᱤᱥᱣᱟᱥ ᱛᱮᱦᱮᱧ ᱵᱷᱤᱛᱨᱤ ᱵᱟᱦᱨᱮ ᱨᱮᱱᱟᱜ ᱚᱠᱟᱴᱟᱜ ᱛᱮᱦᱮᱧ ᱠᱟᱛᱷᱟ ᱨᱟᱠᱟᱵᱚᱜ ᱠᱟᱱ ᱯᱩᱨᱟᱹ ᱡᱷᱟᱲᱠᱷᱚᱸᱰ ᱯᱚᱱᱚᱛ ᱨᱮ, ᱛᱮᱦᱮᱧ ᱚᱱᱟ ᱚᱠᱛᱮ ᱨᱮᱜᱮ ᱠᱚᱢ ᱥᱮ ᱠᱚᱢ ᱵᱚᱞᱮ ᱩᱛᱛᱚᱨᱟᱠᱷᱚᱸᱰ ᱵᱚᱱ ᱧᱮᱞ ᱠᱮᱭᱟ ᱥᱮ ᱪᱷᱚᱛᱤᱥᱜᱚᱲ ᱵᱚᱱ ᱧᱮᱞ ᱠᱮᱭᱟ, ᱡᱚᱵᱠᱤ ᱚᱸᱰᱮᱱᱟᱜ ᱥᱛᱷᱟᱱᱤᱭᱚ ᱱᱤᱛᱤ ᱯᱚᱨᱤᱵᱷᱟᱥᱤᱛ ᱜᱮᱭᱟ, ᱞᱮᱠᱤᱱ ᱱᱚᱰᱮᱱᱟᱜ ᱨᱟᱡᱽᱱᱤᱛᱤᱠ ᱫᱷᱨᱩᱵᱤᱠᱚᱨᱚᱱ ᱚᱠᱟᱴᱟᱜ ᱦᱩᱭᱮᱱ, ᱛᱮᱦᱮᱧ ᱨᱟᱡᱽᱱᱤᱛᱤᱠ ᱨᱩᱯ ᱛᱮ ᱚᱠᱟᱴᱟᱜ ᱡᱚᱱ ᱪᱮᱛᱱᱟ ᱛᱟᱦᱮᱸ ᱠᱟᱱ ᱱᱚᱰᱮ, ᱚᱱᱟ ᱵᱟᱝ ᱵᱤᱠᱥᱤᱛ ᱫᱟᱲᱮᱭᱟᱫᱟ᱾ ᱛᱮᱦᱮᱧ ᱚᱸᱰᱮᱱᱟᱜ ᱨᱟᱡᱽᱱᱤᱛᱤ ᱩᱯᱱᱤᱵᱮᱥ ᱵᱮᱱᱟᱣ ᱮᱱᱛᱮ, ᱠᱷᱟᱥ ᱠᱟᱨ ᱵᱟᱦᱨᱤ ᱦᱚᱲᱟᱜ ᱥᱟᱥᱚᱱ ᱥᱟᱛᱛᱟ ᱨᱮ ᱠᱚᱢ ᱥᱮ ᱠᱚᱢ ᱤᱱᱵᱷᱟᱭᱨᱚᱱᱢᱮᱱᱴ ᱥᱮ ᱚᱠᱟᱴᱟᱜ ᱯᱨᱮᱥᱟᱨ ᱛᱟᱦᱮᱸ ᱠᱟᱱ, ᱛᱮᱦᱮᱧ ᱚᱱᱟ ᱯᱩᱨᱟᱹ ᱵᱟᱦᱨᱤ ᱦᱚᱲᱟᱜ ᱚᱠᱟᱴᱟᱜ ᱵᱟᱦᱨᱤ ᱦᱚᱲ ᱠᱟᱱ ᱠᱚ, ᱚᱠᱟᱴᱟᱜ ᱱᱤᱨᱢᱚᱞ ᱜᱚᱢᱠᱮ ᱢᱮᱱ ᱠᱮᱭᱟ, ᱵᱟᱦᱨᱤ ᱦᱚᱲᱟᱜ ᱡᱚᱱ ᱵᱷᱟᱣᱱᱟ, ᱩᱱᱠᱩ ᱫᱚ ᱡᱷᱟᱲᱠᱷᱚᱸᱰ ᱯᱚᱱᱚᱛ ᱯᱨᱚᱛᱤ ᱫᱚ ᱵᱟᱹᱱᱩᱜ ᱛᱟᱠᱚᱣᱟ᱾ ᱚᱱᱟ ᱛᱩᱨᱟᱹᱱᱛ ᱠᱚᱢ ᱥᱮ ᱠᱚᱢ ᱡᱟᱦᱟᱱᱟᱜ ᱜᱮ ᱥᱚᱨᱠᱟᱨ ᱵᱮᱱᱟᱣ ᱮᱱ, ᱛᱮᱦᱮᱧ ᱞᱮᱠᱟ ᱫᱤᱱ ᱨᱮ ᱚᱠᱟᱴᱟᱜ ᱛᱮᱦᱮᱧ ᱦᱮᱢᱚᱱᱛ ᱥᱚᱨᱠᱟᱨ ᱦᱚᱸ ᱢᱮᱱᱟᱜ, ᱩᱱᱠᱩ ᱫᱚ ᱢᱟᱨᱜᱚᱫᱚᱨᱥᱚᱠ ᱨᱩᱯ ᱛᱮ ᱛᱮᱦᱮᱧ ᱢᱮᱱᱟᱜ ᱠᱚᱣᱟ, ᱦᱮᱢᱚᱱᱛ ᱥᱚᱨᱠᱟᱨ ᱟᱜᱟᱞ ᱵᱟᱜᱟᱞ ᱨᱮ ᱢᱮᱱᱟᱜ ᱠᱚᱣᱟ᱾ ᱟᱨ ᱚᱠᱚᱭ ᱫᱚ ᱚᱠᱚᱭ ᱵᱟᱦᱨᱤ ᱦᱚᱲ ᱠᱟᱱᱟ ᱠᱚ᱾ ᱛᱮᱦᱮᱧ ᱡᱷᱟᱲᱠᱷᱚᱸᱰ ᱯᱚᱱᱚᱛ ᱨᱮ ᱟᱜᱟᱨ ᱥᱟᱹᱦᱤ ᱡᱷᱟᱲᱠᱷᱚᱸᱰ ᱡᱚᱱᱢᱟᱱᱚᱥ, ᱱᱚᱰᱮᱱ ᱠᱚ ᱡᱚᱞ ᱡᱚᱝᱜᱚᱞ ᱡᱚᱢᱤᱱ ᱨᱮᱱ ᱦᱚᱲ ᱠᱚ ᱛᱟᱦᱮᱱ ᱠᱷᱟᱡ, ᱛᱚ ᱠᱚᱢ ᱥᱮ ᱠᱚᱢ ᱢᱟᱱᱚᱱᱤᱭᱚ ᱥᱤᱨᱟᱹ ᱢᱚᱱᱛᱨᱤ ᱦᱚᱸ ᱥᱟᱡᱮᱥᱚᱱ ᱠᱚ ᱮᱢ ᱠᱮᱭᱟ, ᱱᱟᱦᱤ, ᱦᱟᱢᱟᱨᱤ ᱟᱢ ᱟᱣᱟᱢ ᱭᱟᱦᱟᱸ ᱠᱮ ᱡᱷᱟᱲᱠᱷᱚᱸᱰᱤ ᱠᱤ ᱮᱠ ᱦᱤ ᱟᱣᱟᱡ, 1932 ᱠᱷᱟᱛᱤᱭᱟᱱ ᱱᱤᱭᱳᱡᱚᱱ ᱱᱤᱛᱤ ᱦᱳᱱᱟ ᱪᱟᱦᱤᱭᱮ, ᱨᱳᱡᱽᱜᱟᱨ ᱦᱳᱱᱟ ᱪᱟᱦᱤᱭᱮ᱾ ᱞᱮᱠᱤᱱ ᱛᱮᱦᱮᱧ ᱵᱚᱱ ᱧᱮᱞ ᱠᱮᱭᱟ, 5 ᱞᱟᱠᱷ ᱦᱚᱲ ᱛᱮᱦᱮᱧ 5 ᱞᱟᱠᱷ ᱦᱚᱲ ᱛᱤᱦᱤᱧ ᱟᱣᱩᱴᱥᱳᱨᱥᱤᱝ ᱛᱮ ᱛᱤᱦᱤᱧ ᱱᱚᱰᱮ ᱠᱚ ᱱᱚᱠᱨᱤ ᱠᱟᱱᱟ᱾ ᱛᱤᱦᱤᱧ ᱱᱚᱰᱮ ᱵᱚᱱ ᱧᱮᱞ ᱠᱮᱭᱟ ᱠᱳᱢᱯᱟᱱᱤ, ᱚᱠᱚᱭ ᱫᱚ ᱡᱤᱭᱳ ᱠᱳᱢᱯᱟᱱᱤ ᱠᱟᱱ ᱠᱚ, ᱠᱚᱢ ᱥᱮ ᱠᱚᱢ ᱱᱮᱴᱣᱟᱨᱠᱤᱝ ᱠᱳᱢᱯᱟᱱᱤ, ᱚᱱᱟ ᱠᱳᱢᱯᱟᱱᱤ ᱨᱮᱦᱚᱸ ᱠᱚᱢ ᱥᱮ ᱠᱚᱢ ᱡᱷᱟᱲᱠᱷᱚᱸᱰ ᱯᱚᱱᱚᱛ ᱨᱮᱱ ᱦᱚᱲ ᱫᱚ ᱵᱟᱹᱱᱩᱜ ᱠᱚᱣᱟ᱾ 80% ᱦᱚᱲ ᱠᱚᱢ ᱥᱮ ᱠᱚᱢ ᱡᱷᱟᱲᱠᱷᱚᱸᱰ ᱯᱚᱱᱚᱛ ᱠᱷᱚᱱ ᱵᱟᱦᱨᱮ, ᱭᱩᱯᱤ, ᱢᱚᱦᱟᱨᱟᱥᱴᱨᱟ, ᱵᱤᱦᱟᱨ ᱠᱷᱚᱱ ᱦᱚᱲ ᱠᱚ ᱱᱚᱰᱮ ᱠᱚ ᱱᱚᱠᱨᱤ ᱠᱟᱱᱟ ᱡᱷᱟᱲᱠᱷᱚᱸᱰ ᱯᱚᱱᱚᱛ ᱨᱮ᱾ ᱟᱨ ᱥᱟᱶ ᱥᱟᱶᱛᱮ ᱱᱤᱭᱳᱡᱚᱱ ᱱᱤᱛᱤ ᱟᱜᱟᱨ ᱞᱟᱹᱜᱩ ᱞᱮᱱᱠᱷᱟᱱ ᱛᱤᱦᱤᱧ ᱱᱚᱰᱮᱱ ᱠᱚ ᱚᱠᱚᱭᱴᱟᱜ ᱦᱚᱲ ᱠᱟᱱᱟ ᱠᱚ ᱛᱤᱦᱤᱧ ᱩᱱᱠᱩ ᱨᱳᱡᱽᱜᱟᱨ ᱠᱚ ᱧᱟᱢᱟ᱾ ᱟᱨ ᱠᱷᱟᱱᱤᱡᱽ ᱥᱚᱢᱯᱚᱫ ᱛᱤᱦᱤᱧ ᱚᱠᱟᱴᱟᱜ ᱞᱩᱴ ᱠᱷᱚᱥᱚᱴ ᱢᱮᱱᱟᱜ, ᱛᱤᱦᱤᱧ ᱚᱠᱟᱴᱟᱜ ᱥᱤᱛᱟ ᱥᱚᱨᱮᱱ ᱦᱚᱸᱭ ᱢᱮᱱᱫᱟ, ᱡᱚᱵᱠᱤ ᱩᱱᱤ ᱛᱤᱦᱤᱧ ᱥᱤᱛᱟ ᱥᱚᱨᱮᱱ ᱡᱟᱢᱟ ᱵᱤᱫᱷᱟᱭᱚᱠ ᱠᱟᱱᱟᱭ ᱟᱨ ᱥᱤᱨᱟᱹ ᱢᱚᱱᱛᱨᱤ ᱨᱮᱱ ᱢᱤᱫᱴᱮᱱ ᱦᱤᱞᱤ ᱦᱚᱸ ᱠᱟᱱᱟᱭ, ᱩᱱᱤ ᱠᱷᱩᱫ ᱮ ᱢᱮᱱᱫᱟ᱾ ᱟᱨ ᱱᱤᱛ ᱠᱷᱚᱡ ᱫᱚ ᱵᱟᱭ ᱢᱮᱱᱫᱟ, ᱞᱟᱦᱟ ᱠᱷᱚᱡ ᱜᱮ ᱢᱮᱱᱫᱟ, ᱥᱚᱨᱠᱟᱨ ᱢᱮ ᱜᱟᱞᱟᱛ ᱦᱳ ᱨᱟᱦᱟ ᱦᱮ᱾ ᱟᱨ ᱛᱤᱦᱤᱧ ᱞᱮᱠᱟᱛᱮ ᱜᱟᱞᱟᱛ ᱫᱚ ᱚᱠᱟᱴᱟᱜ ᱠᱟᱱᱟ? ᱛᱤᱦᱤᱧ ᱱᱚᱰᱮᱱᱟᱜ ᱠᱷᱟᱱᱤᱡᱽ ᱥᱚᱢᱯᱚᱫᱟ ᱨᱩᱯ ᱛᱮ ᱨᱟᱡᱚᱥᱣᱚ ᱨᱮᱱᱟᱜ ᱪᱷᱟᱹᱛᱤ ᱦᱩᱭᱩᱜ ᱠᱟᱱᱟ᱾ ᱟᱨ ᱛᱤᱦᱤᱧ ᱚᱠᱟᱴᱟᱜ ᱨᱮᱵᱷᱤᱱᱤᱭᱩ ᱠᱟᱱ, ᱚᱱᱟ ᱨᱮᱵᱷᱤᱱᱤᱭᱩ ᱥᱚᱨᱠᱟᱨ ᱵᱟᱭ ᱵᱟᱧᱪᱟᱣ ᱫᱟᱲᱮᱭᱟᱜ ᱠᱟᱱᱛᱮ ᱛᱤᱦᱤᱧ ᱱᱚᱣᱟ ᱵᱤᱠᱟᱥ ᱨᱮᱱᱟᱜ ᱚᱠᱟᱴᱟᱜ ᱟᱫᱷᱟᱨ ᱠᱟᱱ, ᱛᱤᱦᱤᱧ ᱥᱤᱠᱪᱷᱟ ᱵᱚᱱ ᱧᱮᱞ ᱠᱮᱱ, ᱥᱣᱟᱥᱛᱷ ᱵᱚᱱ ᱧᱮᱞ ᱠᱮᱱ, ᱫᱟᱜ ᱨᱮᱱᱟᱜ ᱵᱮᱵᱚᱥᱛᱷᱟ ᱵᱚᱱ ᱧᱮᱞ ᱠᱮᱱ, ᱡᱟᱥ ᱠᱟ ᱛᱟᱥ ᱯᱟᱲᱟᱣ ᱢᱮᱱᱟᱜᱼᱟ, ᱨᱳᱰ ᱠᱟ ᱵᱮᱵᱚᱥᱛᱷᱟ ᱡᱟᱥ ᱠᱟ ᱛᱟᱥ ᱯᱟᱲᱟᱣ ᱢᱮᱱᱟᱜᱼᱟ᱾ ᱞᱮᱠᱤᱱ ᱞᱟᱹᱴᱩ ᱞᱟᱹᱴᱩ ᱵᱮᱱᱟᱨ ᱦᱳᱨᱰᱤᱝ ᱚᱠᱟᱴᱟᱜ ᱵᱟᱡᱟᱨ ᱨᱮᱵᱚᱱ ᱧᱮᱞᱮᱫ, ᱚᱠᱟᱴᱟᱜ ᱢᱟᱦᱟᱱᱚᱜᱚᱨ ᱨᱮᱵᱚᱱ ᱧᱮᱞᱮᱫ, ᱢᱤᱫᱴᱮᱱ ᱫᱚ ᱱᱚᱝᱠᱟ ᱧᱮᱞᱚᱜ ᱠᱟᱱᱟ, ᱠᱚᱢ ᱥᱮ ᱠᱚᱢ ᱡᱷᱟᱲᱠᱷᱚᱸᱰ ᱦᱚᱲ ᱫᱚ ᱠᱷᱟᱹᱞᱤ ᱦᱳᱨᱰᱤᱝ ᱠᱚ ᱧᱮᱞ ᱮᱫᱟ᱾ ᱟᱨ ᱚᱠᱟ ᱫᱚ ᱦᱮᱢᱚᱱᱛ ᱥᱚᱨᱠᱟᱨ ᱛᱮᱦᱮᱧ ᱮ ᱢᱮᱱᱮ, ᱦᱟᱢᱱᱮ ᱭᱟᱦᱟᱸ ᱠᱮ ᱞᱳᱜᱳ ᱠᱚ ᱯᱮᱱᱥᱚᱱ ᱫᱮ ᱨᱟᱦᱟ ᱦᱟᱭ, ᱭᱩᱱᱤᱵᱷᱟᱨᱥᱟᱞ ᱯᱮᱱᱥᱚᱱ ᱫᱮ ᱨᱟᱦᱟ ᱦᱟᱭ᱾ ᱞᱮᱠᱤᱱ ᱫᱩᱠ ᱟᱨ ᱵᱷᱟᱵᱽᱱᱟ ᱨᱮᱱᱟᱜ ᱠᱟᱛᱷᱟ ᱱᱤᱭᱟᱹ ᱦᱚᱸ ᱠᱟᱱᱟ, ᱛᱮᱦᱮᱧ ᱟᱭᱢᱟ ᱦᱚᱲ 6 ᱢᱟᱹᱦᱱᱟᱹ ᱠᱷᱚᱱ, ᱚᱠᱚᱭ ᱫᱚ 3 ᱢᱟᱹᱦᱱᱟᱹ ᱠᱷᱚᱱ ᱯᱮᱱᱥᱚᱱ ᱵᱟᱠᱚ ᱧᱟᱢ ᱠᱟᱫᱟ᱾ ᱟᱨ ᱥᱟᱶ ᱥᱟᱶᱛᱮ ᱚᱠᱚᱭᱴᱟᱜ ᱨᱳᱰ ᱨᱮᱱᱟᱜ ᱠᱚ ᱢᱮᱱᱫᱟ, ᱭᱟᱦᱟᱸ ᱠᱟ ᱢᱟᱠᱲ ᱡᱟᱞ ᱠᱮ ᱛᱚᱨᱟ ᱨᱳᱰ ᱠᱚ ᱵᱤᱪᱷᱟᱭᱟ ᱡᱟ ᱨᱟᱦᱟ ᱦᱟᱭ᱾ ᱟᱭᱢᱟ ᱡᱷᱟᱲᱠᱷᱚᱸᱰ ᱫᱤᱥᱚᱢ ᱨᱮ ᱱᱚᱝᱠᱟ ᱟᱹᱛᱩ ᱢᱮᱱᱟᱜᱼᱟ, ᱛᱤᱱ ᱦᱟᱹᱵᱤᱡ ᱛᱮ ᱨᱳᱰ ᱨᱮᱱᱟᱜ ᱵᱮᱵᱚᱥᱛᱷᱟ ᱵᱟᱹᱱᱩᱜᱼᱟ, ᱫᱟᱜ ᱧᱩ ᱨᱮᱱᱟᱜ ᱵᱮᱵᱚᱥᱛᱷᱟ ᱵᱟᱹᱱᱩᱜᱼᱟ᱾ ᱛᱚ ᱡᱷᱟᱲᱠᱷᱚᱸᱰ ᱵᱮᱱᱟᱣ ᱠᱟᱛᱮ ᱛᱮᱦᱮᱧ ᱚᱠᱟᱴᱟᱜ ᱵᱚᱱ ᱠᱩᱠᱢᱩᱭᱮᱫ ᱛᱮᱦᱮᱧ, ᱟᱨ ᱚᱠᱟᱴᱟᱜ ᱛᱮᱦᱮᱧ ᱦᱩᱫᱤᱥ ᱵᱤᱪᱟᱹᱨ ᱛᱟᱦᱮᱸ ᱠᱟᱱ ᱛᱮᱦᱮᱧ, ᱟᱨ ᱱᱚᱰᱮᱱᱟᱜ ᱥᱤᱨᱟᱹ ᱢᱚᱱᱛᱨᱤ ᱯᱨᱚᱛᱤ ᱛᱮ ᱯᱟᱹᱛᱭᱟᱹᱣ ᱛᱟᱦᱮᱸ ᱠᱟᱱ, ᱱᱚᱰᱮᱱᱟᱜ ᱦᱚᱲ ᱫᱚ ᱠᱩᱠᱢᱩ ᱫᱚ ᱪᱟᱠᱷᱱᱟ ᱪᱩᱨ ᱪᱟᱵᱟᱭᱮᱱ ᱛᱟᱠᱚᱣᱟ ᱛᱮᱦᱮᱧ ᱞᱮᱠᱟ ᱫᱤᱱ ᱨᱮ᱾ ᱮᱠᱟᱞ, ᱮᱠᱟᱞ᱾ ᱢᱤᱫᱴᱟᱝ ᱱᱚᱣᱟ ᱠᱟᱛᱷᱟ ᱢᱮᱱ ᱠᱮᱫ, ᱱᱚᱣᱟ ᱠᱟᱛᱷᱟ ᱤᱫᱤ ᱠᱟᱛᱮ ᱟᱨ ᱠᱤᱪᱷᱩ ᱜᱟᱱ ᱚᱠᱛᱚ ᱢᱮᱱᱟᱜᱼᱟ, ᱤᱧ ᱱᱤᱨᱢᱚᱞ ᱜᱚᱢᱠᱮ ᱴᱷᱮᱱᱤᱧ ᱪᱟᱞᱟᱜᱼᱟ᱾ ᱡᱟᱦᱟᱸ ᱞᱮᱠᱟ ᱦᱤᱥᱟᱹᱵ ᱛᱮ ᱪᱚᱱᱫᱨᱚ ᱢᱳᱦᱚᱱ ᱜᱚᱢᱠᱮ ᱢᱮᱱᱮᱫᱼᱟ, ᱡᱚᱛᱚ ᱡᱟᱦᱟᱸ ᱛᱤᱱᱟᱹᱜ ᱦᱚᱲ ᱠᱚᱣᱟᱜ ᱠᱩᱠᱢᱩ ᱛᱟᱦᱮᱸ ᱠᱟᱱᱟ, ᱚᱱᱟ ᱵᱟᱝ ᱯᱩᱨᱟᱹᱣ ᱞᱮᱱᱟ᱾ ᱢᱤᱫᱴᱟᱝ ᱠᱟᱛᱷᱟ ᱦᱚᱸ ᱨᱟᱠᱟᱵᱼᱟ, ᱢᱟᱲᱟᱝ ᱦᱚᱸ ᱦᱚᱲ ᱠᱚ ᱩᱱᱟᱹᱜ ᱵᱟᱠᱚ ᱪᱤᱨᱜᱟᱹᱞ ᱞᱮᱱᱟ ᱯᱟᱞᱮᱱ᱾ ᱪᱮᱫᱟᱜ ᱥᱮ ᱱᱤᱭᱟᱹ ᱫᱷᱟᱣ ᱜᱮ ᱱᱚᱣᱟ ᱦᱩᱞᱥᱟᱹᱭ ᱨᱮᱱᱟᱜ ᱠᱟᱛᱷᱟ ᱦᱚᱸ ᱡᱟᱹᱥᱛᱤ ᱦᱤᱡᱩᱜ ᱠᱟᱱᱟ᱾ ᱛᱤᱦᱤᱧ ᱡᱚᱠᱷᱚᱱ ᱵᱤᱨᱳᱫᱷᱤ ᱫᱚᱞ ᱞᱮ ᱛᱟᱦᱮᱸ ᱠᱟᱱᱟ, ᱩᱱᱟᱹᱜ ᱠᱮᱴᱮᱡ ᱥᱟᱺᱦᱤᱡ ᱛᱮ ᱠᱟᱛᱷᱟ ᱵᱟᱠᱚ ᱨᱟᱠᱟᱵ ᱫᱟᱲᱮᱭᱟᱜ ᱛᱟᱦᱮᱸᱱ᱾ ᱱᱤᱛᱚᱜ ᱥᱚᱨᱠᱟᱨ ᱨᱮ ᱛᱟᱦᱮᱸ ᱠᱟᱛᱮ ᱥᱚᱨᱠᱟᱨ ᱡᱟᱦᱟᱸᱭ ᱢᱮᱱᱮᱫᱼᱟ, ᱢᱤᱫ ᱦᱤᱥᱟᱹᱵ ᱛᱮ, ᱡᱟᱦᱟᱸ ᱞᱮᱠᱟ ᱦᱤᱥᱟᱹᱵ ᱛᱮ ᱵᱟᱡᱮᱴ ᱫᱩᱯᱲᱩᱵ ᱨᱮ ᱟᱸᱥ ᱛᱟᱦᱮᱸ ᱠᱟᱱ ᱛᱟᱦᱮᱸᱱ, ᱚᱱᱟ ᱢᱟ ᱵᱟᱝ ᱦᱩᱭ ᱫᱟᱲᱮ ᱟᱠᱟᱫ᱾ ᱵᱟᱡᱮᱴ ᱫᱩᱯᱲᱩᱵ ᱨᱮ ᱛᱤᱱ ᱡᱚᱠᱷᱚᱱ ᱵᱟᱝ ᱦᱩᱭ ᱫᱟᱲᱮᱭᱟᱜᱼᱟ, ᱤᱱᱟᱹ ᱛᱟᱭᱚᱢ ᱛᱮ ᱱᱚᱝᱠᱟᱱᱟᱜ ᱠᱟᱛᱷᱟ ᱠᱩᱠᱞᱤ ᱠᱚ ᱟᱨᱦᱚᱸ ᱨᱟᱠᱟᱵ ᱟᱠᱟᱱᱟ, ᱡᱷᱚᱛᱚ ᱦᱚᱲᱟᱜ ᱟᱸᱥ ᱚᱱᱟᱨᱮ ᱛᱟᱦᱮᱸ ᱠᱟᱱ ᱛᱟᱦᱮᱸᱱ᱾ ᱢᱮᱱᱠᱷᱟᱱ ᱱᱤᱨᱢᱚᱞ ᱜᱚᱢᱠᱮ, ᱱᱤᱛᱚᱜᱟᱜ ᱱᱚᱣᱟ ᱰᱟᱦᱟᱨ ᱫᱚ ᱚᱠᱟ ᱥᱮᱱ ᱪᱟᱞᱟᱜ ᱠᱟᱱᱟ? ᱢᱤᱢᱤᱫ ᱫᱷᱟᱣ ᱱᱚᱝᱠᱟ ᱦᱚᱸ ᱵᱚᱨᱚ ᱵᱩᱡᱷᱟᱹᱜᱼᱟ, ᱦᱚᱲ ᱠᱚ ᱡᱟᱦᱟᱸ ᱛᱤᱱᱟᱹᱜ ᱢᱮᱱᱟᱜ ᱠᱚᱣᱟ ᱡᱷᱟᱲᱠᱷᱚᱸᱰ ᱨᱮᱱ, ᱯᱟᱞᱮᱱ ᱚᱸᱰᱮ ᱡᱟᱦᱟᱸᱭ ᱥᱚᱨᱠᱟᱨ ᱨᱮ ᱢᱮᱱᱟᱜ ᱠᱚᱣᱟ, ᱩᱱᱠᱩ ᱦᱚᱸᱠᱚ ᱢᱮᱱᱮᱫᱼᱟ ᱱᱚᱣᱟ ᱱᱚᱝᱠᱟᱱᱟᱜ ᱦᱟᱞᱚᱛ ᱟᱞᱚ ᱦᱤᱡᱩᱜ ᱢᱟ, ᱟᱨ ᱢᱤᱫ ᱫᱷᱟᱣ ᱛᱮ ᱱᱚᱣᱟ ᱥᱚᱨᱠᱟᱨ ᱨᱟᱹᱯᱩᱫᱚᱜ ᱢᱟ, ᱨᱟᱥᱴᱨᱚᱯᱚᱛᱤ ᱥᱟᱥᱚᱱ ᱠᱚ ᱞᱟᱹᱜᱩᱜ ᱢᱟ᱾ ᱱᱚᱜᱼᱚᱭ ᱱᱚᱣᱟ ᱢᱤᱫᱴᱟᱝ ᱟᱹᱰᱤ ᱵᱚᱛᱚᱨᱟᱱ ᱦᱟᱞᱚᱛ ᱦᱤᱡᱩᱜ ᱠᱟᱱᱟ᱾ ᱱᱚᱣᱟ ᱤᱫᱤ ᱠᱟᱛᱮ ᱟᱢᱟᱜ ᱩᱭᱦᱟᱹᱨ ᱪᱮᱫ ᱞᱮᱠᱟ ᱢᱮᱱᱟᱜ ᱟᱠᱟᱫ? ᱪᱮᱫᱟᱜ ᱥᱮ ᱱᱤᱛᱚᱜᱟᱜ ᱦᱟᱞᱚᱛ ᱫᱚ ᱟᱹᱰᱤ ᱵᱚᱛᱚᱨᱟᱱᱟ ᱟᱨ ᱟᱹᱰᱤ ᱵᱚᱱ ᱢᱮᱱ ᱫᱟᱲᱮᱭᱟᱜᱼᱟ ᱟᱹᱰᱤ ᱱᱟᱡᱩᱠ ᱜᱮᱭᱟ᱾ ᱦᱮᱸ, ᱱᱚᱣᱟ ᱟᱣᱟᱡᱽ ᱫᱚ ᱛᱮᱦᱮᱧ ᱞᱟᱹᱜᱤᱫ, ᱥᱚᱨᱠᱟᱨ ᱞᱟᱹᱜᱤᱫ ᱵᱚᱛᱚᱨ ᱨᱮᱱᱟᱜ ᱟᱣᱟᱡᱽ ᱠᱟᱱᱟ᱾ ᱟᱨ ᱥᱚᱨᱠᱟᱨ ᱱᱩᱱᱟᱹᱜ ᱵᱚᱛᱚᱨ ᱨᱮᱱᱟᱜ ᱛᱮᱦᱮᱧᱟᱜ ᱨᱮᱞᱤ ᱨᱮᱜᱮ, ᱨᱮᱞᱤ ᱵᱟᱝ ᱦᱩᱭ ᱦᱚᱪᱚᱣᱟᱜ ᱞᱟᱹᱜᱤᱫ, ᱟᱠᱚᱴ ᱞᱟᱹᱜᱤᱫ ᱛᱤᱱᱟᱹᱜ ᱠᱩᱨᱩᱢᱩᱴᱩ ᱠᱮᱫᱟ, ᱚᱱᱟ ᱵᱚᱱ ᱧᱮᱞ ᱠᱮᱫᱟ᱾ ᱟᱫᱚ ᱱᱚᱝᱠᱟᱱ ᱠᱟᱛᱷᱟ ᱫᱚ ᱵᱟᱝ ᱠᱟᱱᱟ᱾ ᱛᱮᱦᱮᱧᱟᱜ ᱞᱟᱹᱲᱦᱟᱹᱭ ᱫᱚ ᱚᱠᱟ ᱟᱞᱟᱜᱽ ᱡᱷᱟᱲᱠᱷᱚᱸᱰ ᱨᱮᱱᱟᱜ ᱞᱟᱹᱲᱦᱟᱹᱭ ᱛᱟᱦᱮᱸ ᱠᱟᱱᱟ, ᱚᱱᱟ ᱨᱮᱱᱟᱜ ᱛᱟᱡᱽ ᱨᱮᱜᱮ ᱟᱨᱦᱚᱸ ᱢᱤᱫᱴᱮᱱ ᱞᱟᱹᱲᱦᱟᱹᱭ ᱦᱩᱭᱩᱜ ᱠᱟᱱᱟ᱾ ᱱᱚᱣᱟ ᱫᱚ ᱱᱟᱣᱟᱱᱟᱜ ᱡᱷᱟᱲᱠᱷᱚᱸᱰ ᱨᱮᱭᱟᱜ ᱞᱟᱹᱲᱦᱟᱹᱭ ᱠᱟᱱᱟ᱾ ᱮᱱᱛᱮᱫ ᱮᱠᱮᱱ ᱚᱲᱟᱜ ᱵᱮᱱᱟᱣ ᱫᱚ ᱠᱟᱯᱷᱤ ᱫᱚ ᱵᱟᱝ ᱠᱟᱱᱟ᱾ ᱟᱢ ᱚᱲᱟᱜ ᱮᱢ ᱵᱮᱱᱟᱣ ᱠᱮᱫᱟ, ᱚᱱᱟ ᱫᱚ ᱞᱟᱹᱴᱩ ᱠᱟᱛᱷᱟ ᱫᱚ ᱵᱟᱝ ᱠᱟᱱᱟ᱾ ᱟᱢ ᱚᱲᱟᱜ ᱨᱮ ᱪᱮᱫ ᱞᱮᱠᱟᱛᱮᱢ ᱛᱟᱦᱮᱸ ᱴᱤᱠᱟᱹᱜ, ᱚᱱᱟ ᱠᱟᱱᱟ ᱡᱚᱛᱚ ᱠᱷᱚᱱ ᱢᱟᱨᱟᱝ ᱠᱟᱛᱷᱟ ᱫᱚ᱾ ᱡᱷᱟᱲᱠᱷᱚᱸᱰ 2000 ᱤᱥᱣᱤ ᱨᱮ ᱵᱮᱱᱟᱣ ᱮᱱᱟ, ᱵᱮᱱᱟᱣ ᱮᱱᱟ, ᱢᱮᱱᱠᱷᱟᱱ ᱛᱮᱦᱮᱧ ᱱᱚᱰᱮᱱ ᱠᱚ ᱦᱚᱲ ᱴᱤᱠᱟᱹᱜ ᱞᱟᱹᱜᱤᱫ ᱱᱚᱰᱮᱱᱟᱜ ᱢᱤᱫᱴᱮᱱ ᱠᱮᱴᱮᱡ ᱟᱹᱱ ᱟᱨ ᱠᱟᱹᱱᱩᱱ ᱡᱟᱹᱨᱩᱲᱟ᱾ ᱛᱮᱦᱮᱧ ᱱᱚᱰᱮᱱ ᱠᱚ ᱦᱚᱲ ᱯᱚᱨᱤᱵᱷᱟᱥᱤᱛᱚᱜ ᱡᱟᱹᱨᱩᱲᱟ᱾ ᱛᱮᱦᱮᱧ ᱡᱷᱟᱲᱠᱷᱚᱸᱰ ᱵᱮᱱᱟᱣ ᱠᱟᱛᱮ ᱱᱚᱰᱮᱢ ᱧᱮᱞ ᱞᱮᱠᱷᱟᱱ ᱟᱭᱢᱟ ᱰᱷᱮᱨ ᱵᱟᱨᱦᱮ ᱨᱮᱱ ᱦᱚᱲ ᱟᱵᱮᱫ ᱵᱷᱳᱴᱟᱨ ᱠᱟᱨᱰ ᱵᱮᱱᱟᱣ ᱮᱱ ᱛᱟᱠᱚᱣᱟ, ᱟᱵᱮᱫ ᱟᱫᱷᱟᱨ ᱠᱟᱨᱰ ᱵᱮᱱᱟᱣ ᱮᱱ ᱛᱟᱠᱚᱣᱟ, ᱱᱩᱠᱩ ᱱᱚᱰᱮ ᱠᱚ ᱵᱟᱥᱟᱭᱮᱱᱟ᱾ ᱟᱫᱚ ᱛᱮᱦᱮᱧ ᱡᱩᱫᱤ ᱱᱚᱣᱟ ᱫᱤᱱ ᱜᱮ ᱞᱟᱜᱟᱛᱟᱨ ᱛᱟᱦᱮᱸ ᱞᱮᱱ ᱠᱷᱟᱡ, ᱞᱟᱜᱟᱛᱟᱨ ᱛᱟᱦᱮᱸ ᱞᱮᱱ ᱠᱷᱟᱡ ᱱᱚᱣᱟ ᱡᱤᱱᱤᱥ, ᱱᱚᱰᱮᱱ ᱠᱚ ᱦᱚᱲ ᱡᱟᱭᱜᱟ ᱡᱚᱢᱤ ᱠᱚ ᱨᱮᱡ ᱦᱚᱪᱚᱜᱼᱟ, ᱵᱟᱨᱦᱮ ᱨᱮᱱ ᱠᱚ ᱦᱮᱡ ᱰᱷᱮᱨᱚᱜᱼᱟ, ᱯᱚᱞᱤᱴᱤᱠᱟᱞ ᱨᱮ ᱵᱟᱨᱦᱮ ᱨᱮᱱ ᱦᱚᱲ ᱠᱚ ᱠᱟᱵᱽᱡᱟᱭᱟ, ᱱᱚᱰᱮᱱᱟᱜ ᱥᱟᱥᱚᱱ ᱯᱨᱚᱥᱟᱥᱚᱱ ᱨᱮ ᱵᱟᱨᱦᱮ ᱨᱮᱱ ᱦᱚᱲ ᱠᱚ ᱠᱟᱵᱽᱡᱟᱭᱟ, ᱟᱨ ᱚᱱᱠᱟ ᱞᱮᱠᱟᱛᱮ ᱚᱠᱟᱴᱟᱜ ᱚᱲᱟᱜ ᱠᱚ ᱵᱮᱱᱟᱣᱟᱱ ᱛᱟᱦᱮᱱᱟ ᱡᱷᱟᱲᱠᱷᱚᱸᱰ, ᱱᱚᱰᱮ ᱠᱷᱚᱱ ᱦᱚᱸᱠᱚ ᱞᱟᱜᱟ ᱦᱚᱪᱚᱜᱼᱟ᱾ ᱟᱫᱚ ᱚᱱᱟ ᱤᱭᱟᱹᱛᱮ ᱛᱮᱦᱮᱧᱟᱜ ᱞᱟᱹᱲᱦᱟᱹᱭ ᱫᱚ ᱢᱤᱫᱴᱮᱱ ᱱᱟᱣᱟ ᱡᱷᱟᱲᱠᱷᱚᱸᱰ ᱨᱮᱭᱟᱜ ᱞᱟᱹᱲᱦᱟᱹᱭ ᱠᱟᱱᱟ᱾ ᱟᱨ ᱞᱚᱵᱤᱱ ᱵᱟᱵᱟ ᱱᱚᱣᱟ ᱞᱟᱹᱲᱦᱟᱹᱭ ᱮ ᱥᱟᱨᱜᱟᱣ ᱠᱟᱫᱟ᱾ ᱟᱨ ᱥᱟᱢᱱᱮ ᱵᱟᱞᱟ ᱚᱠᱚᱭ ᱠᱟᱱᱟᱭ ᱵᱟᱝ ᱠᱟᱱᱟ, ᱚᱱᱟ ᱥᱟᱶ ᱢᱚᱛᱞᱚᱵ ᱫᱚ ᱵᱟᱹᱱᱩᱜᱼᱟ᱾ ᱱᱚᱣᱟ ᱞᱟᱹᱲᱦᱟᱹᱭ ᱮᱠᱫᱚᱢ ᱥᱚᱯᱷᱚᱞᱛᱟ ᱦᱟᱹᱵᱤᱡ ᱱᱚᱣᱟ ᱫᱚ ᱡᱷᱟᱲᱠᱷᱚᱸᱰ ᱨᱤᱱ ᱥᱟᱱᱟᱢ ᱦᱚᱲᱟᱜ ᱞᱟᱹᱲᱦᱟᱹᱭ ᱠᱟᱱᱟ ᱟᱨ ᱡᱷᱟᱲᱠᱷᱚᱸᱰ ᱨᱤᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱟᱠᱚᱣᱟᱜ ᱦᱚᱠ ᱟᱹᱭᱫᱟᱹᱨ ᱞᱟᱹᱜᱤᱫ ᱠᱚ ᱞᱟᱹᱲᱦᱟᱹᱭ ᱠᱟᱱᱟ᱾ ᱟᱨ ᱱᱚᱰᱮ ᱞᱚᱵᱤᱱ ᱦᱮᱢᱵᱨᱚᱢ ᱢᱤᱫᱴᱟᱝ ᱢᱟᱨᱟᱝ ᱟᱹᱜᱩᱣᱟᱹᱱ ᱞᱮᱠᱟᱛᱮ ᱢᱮᱱᱟᱜ ᱟᱠᱟᱫᱮᱭᱟ, ᱩᱱᱤ ᱦᱟᱸᱜ ᱟᱹᱜᱩᱣᱟᱹᱭ ᱛᱮᱜᱮ ᱱᱚᱣᱟ ᱞᱟᱹᱲᱦᱟᱹᱭ ᱦᱩᱭᱩᱜ ᱠᱟᱱᱟ ᱟᱨ ᱱᱟᱣᱟ ᱡᱷᱟᱲᱠᱷᱚᱸᱰ ᱢᱮᱱ ᱦᱩᱭᱩᱜ ᱠᱟᱱᱟ᱾ ᱧᱮᱞ ᱜᱮ ᱱᱚᱣᱟ ᱤᱫᱤ ᱠᱟᱛᱮ ᱪᱮᱫ ᱞᱮᱠᱟᱱᱟᱜ ᱛᱤᱱᱟᱹᱜ ᱵᱚᱫᱚᱞ ᱦᱤᱡᱩᱜ ᱠᱟᱱᱟ, ᱚᱱᱟ ᱢᱟ ᱫᱷᱤᱱᱟᱹᱝ ᱵᱤᱫᱟᱹᱞ ᱛᱮ ᱞᱟᱹᱭᱟᱭ, ᱢᱮᱱᱠᱷᱟᱱ ᱟᱹᱵᱤᱱ ᱥᱟᱞᱟᱜ ᱦᱚᱸ ᱫᱷᱤᱱᱟᱹᱝ ᱵᱤᱫᱟᱹᱞ ᱛᱮ ᱜᱟᱯᱟᱞᱢᱟᱨᱟᱣ ᱦᱩᱭᱩᱜᱼᱟ᱾ ᱚᱠᱛᱚ ᱱᱤᱱᱟᱹᱜ ᱜᱮᱭᱟ᱾ ᱱᱤᱨᱢᱚᱞ ᱢᱩᱨᱢᱩ ᱜᱚᱢᱠᱮ, ᱟᱭᱢᱟ ᱥᱟᱨᱦᱟᱣ ᱡᱚᱯᱲᱟᱣ ᱞᱟᱹᱜᱤᱫ, ᱚᱱᱟ ᱥᱟᱶᱛᱮ ᱪᱚᱱᱫᱨᱚ ᱢᱳᱦᱚᱱ ᱦᱟᱸᱥᱫᱟ ᱜᱚᱢᱠᱮ, ᱟᱭᱢᱟ ᱥᱟᱨᱦᱟᱣ ᱵᱟᱱᱟ ᱦᱚᱲ ᱜᱮ ᱟᱹᱵᱤᱱᱟᱜ ᱞᱟᱹᱠᱛᱤᱭᱟᱱ ᱠᱟᱛᱷᱟ ᱟᱨ ᱞᱟᱹᱠᱛᱤᱭᱟᱱ ᱥᱚᱢᱚᱭ ᱮᱢ ᱞᱟᱹᱜᱤᱫ ᱛᱮ᱾ ᱡᱚᱦᱟᱨ᱾ ᱡᱚᱦᱟᱨ᱾ ᱱᱤᱛᱚᱜᱟᱜ ᱡᱟᱦᱟᱸ ᱱᱟᱣᱟ ᱡᱷᱟᱲᱠᱷᱚᱸᱰ ᱢᱮᱱ ᱦᱩᱭᱩᱜ ᱠᱟᱱᱟ, ᱱᱟᱣᱟ ᱡᱷᱟᱲᱠᱷᱚᱸᱰ ᱨᱮᱱᱟᱜ ᱪᱮᱫ ᱦᱩᱭᱩᱜᱼᱟ ᱰᱮᱯᱷᱤᱱᱮᱥᱚᱱ ᱵᱚᱱ ᱢᱮᱱᱟ, ᱪᱮᱫ ᱞᱮᱠᱟᱱᱟᱜ ᱡᱷᱟᱲᱠᱷᱚᱸᱰ ᱨᱮᱱᱟᱜ ᱠᱷᱚᱡᱽ ᱢᱮᱱᱟᱜ ᱟᱠᱟᱫ? ᱱᱤᱛᱚᱜ ᱪᱮᱫ ᱡᱟᱦᱟᱸ ᱦᱚᱠ ᱟᱹᱭᱫᱟᱹᱨ ᱠᱟᱛᱷᱟ ᱢᱮᱱᱟᱜᱼᱟ, ᱥᱟᱱᱟᱢᱟᱜ ᱦᱚᱠ ᱟᱹᱭᱫᱟᱹᱨ ᱧᱟᱢᱚᱜᱼᱟ? ᱥᱚᱨᱠᱟᱨ ᱪᱮᱫ ᱢᱟᱱᱟᱣ ᱵᱟᱛᱟᱣᱟᱭ? ᱡᱟᱦᱟᱸ ᱞᱮᱠᱟ ᱦᱤᱥᱟᱹᱵ ᱛᱮ ᱛᱮᱦᱮᱧ ᱮ ᱠᱩᱨᱩᱢᱩᱴᱩ ᱞᱮᱫ ᱛᱟᱦᱮᱱ, ᱢᱮᱱᱮᱫᱼᱟ ᱠᱚ ᱚᱱᱟ ᱡᱟᱸᱜᱮ ᱫᱟᱨᱟᱢ ᱞᱟᱹᱜᱤᱫ, ᱚᱱᱟ ᱡᱟᱦᱟᱸ ᱞᱮᱠᱟᱛᱮ ᱟᱠᱚᱴ ᱫᱚᱦᱚᱭ ᱞᱟᱹᱜᱤᱫ, ᱚᱱᱟ ᱢᱟ ᱵᱟᱝ ᱦᱩᱭ ᱫᱟᱲᱮ ᱟᱠᱟᱫᱼᱟ᱾ ᱫᱷᱤᱱᱟᱹᱝ ᱵᱤᱫᱟᱹᱞ ᱛᱮ ᱟᱨᱦᱚᱸ ᱢᱟᱨᱟᱝ ᱢᱟᱨᱟᱝ ᱦᱩᱞᱥᱟᱹᱭ ᱠᱚ ᱦᱤᱡᱩᱜ ᱠᱟᱱᱟ᱾ ᱪᱮᱫ ᱞᱮᱠᱟ ᱦᱤᱥᱟᱹᱵ ᱛᱮ ᱥᱚᱨᱠᱟᱨ ᱥᱟᱯᱲᱟᱣ ᱢᱮᱱᱟᱭᱟ? ᱪᱮᱫ ᱱᱚᱣᱟ ᱠᱚ ᱤᱫᱤ ᱠᱟᱛᱮ ᱜᱟᱯᱟᱞᱢᱟᱨᱟᱣ ᱛᱟᱞᱟᱢᱟᱞᱟ ᱨᱮ ᱦᱩᱭᱩᱜᱼᱟ? ᱪᱮᱫ ᱞᱚᱵᱤᱱ ᱦᱮᱢᱵᱨᱚᱢ MLA ᱞᱮᱠᱟ ᱛᱮᱜᱮ ᱟᱡᱟᱜ ᱡᱟᱦᱟᱸ ᱯᱟᱨᱴᱤ ᱨᱤᱱᱤᱡ ᱠᱟᱹᱢᱤᱭᱟᱹᱨ ᱞᱮᱠᱟ ᱛᱮᱜᱮ ᱛᱟᱦᱮᱸ ᱫᱚᱦᱚᱜᱼᱟᱭ? ᱪᱮᱫ ᱱᱚᱣᱟ ᱨᱮ ᱥᱤᱵᱩ ᱥᱚᱨᱮᱱ ᱱᱚᱣᱟ ᱤᱫᱤ ᱠᱟᱛᱮ ᱡᱟᱦᱟᱸ ᱪᱮᱫ ᱮ ᱞᱟᱹᱭᱟ, ᱥᱮ ᱥᱤᱨᱟᱹ ᱢᱚᱱᱛᱨᱤ ᱯᱟᱦᱴᱟ ᱥᱮᱱ ᱠᱷᱚᱱ ᱜᱮ ᱡᱟᱦᱟᱸ ᱞᱮᱠᱟᱱᱟᱜ ᱯᱟᱹᱣᱲᱤ ᱞᱟᱦᱟᱜᱼᱟ? ᱟᱹᱰᱤ ᱢᱟᱨᱟᱝ ᱠᱩᱠᱞᱤ ᱢᱮᱱᱟᱜ ᱟᱠᱟᱫᱼᱟ, ᱢᱮᱱᱠᱷᱟᱱ ᱫᱚ ᱦᱚᱲ ᱠᱚᱣᱟᱜ ᱢᱤᱫᱴᱟᱝ ᱢᱚᱱᱮ, ᱢᱤᱫᱴᱟᱝ ᱡᱤᱫ ᱱᱤᱛᱚᱜ ᱢᱮᱱᱟᱜ ᱟᱠᱟᱫᱼᱟ, ᱟᱠᱚᱣᱟᱜ ᱦᱚᱠ ᱟᱨ ᱟᱹᱭᱫᱟᱹᱨ᱾ ᱫᱚᱨᱵᱟᱨ ᱱᱚᱰᱮ ᱜᱤᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾